Tribe Brand, sponsored by Nature Pure, rice bran oil and mustard oil, 100% natural, 100% healthy. Co-sponsored by Kalyani Fish Feed, faster growth and maximum farming profits. ᱡᱚᱦᱟᱨ, ᱤᱧ ᱞᱚᱫᱚ ᱢᱩᱨᱢᱩ᱾ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱢᱮᱱᱫᱚ ᱛᱤᱦᱤᱧ ᱵᱚᱱ ᱜᱟᱞᱢᱟᱨᱟᱣᱟ ᱥᱟᱶᱛᱟ ᱨᱮᱱᱟᱜ ᱱᱟᱜᱟᱢ, ᱡᱟᱦᱟᱸ ᱥᱟᱶᱛᱟ ᱨᱮᱱᱟᱜ ᱱᱟᱜᱟᱢ ᱵᱟᱵᱚᱫ ᱛᱮ ᱞᱟᱦᱟ ᱢᱤᱫᱴᱟᱝ ᱮᱯᱤᱥᱳᱰ ᱦᱩᱭ ᱟᱠᱟᱱ ᱛᱟᱦᱮᱸᱫ, ᱜᱟᱞᱢᱟᱨᱟᱣ ᱦᱩᱭ ᱟᱠᱟᱱ ᱛᱟᱦᱮᱸᱫ, ᱚᱱᱟ ᱨᱮᱱᱟᱜ ᱜᱮ ᱫᱚᱥᱟᱨ ᱦᱟᱹᱴᱤᱧ ᱛᱤᱦᱤᱧ ᱵᱚᱱ ᱜᱟᱞᱢᱟᱨᱟᱣᱟ᱾ ᱟᱨ ᱛᱤᱦᱤᱧ ᱞᱮᱠᱟᱱ ᱫᱤᱱ ᱨᱮ, ᱢᱮᱱᱫᱚ ᱛᱤᱦᱤᱧ ᱫᱚ ᱦᱩᱭᱩᱜ ᱠᱟᱱᱟ ᱰᱚᱠᱴᱚᱨ ᱵᱷᱤᱢᱨᱟᱣ ᱟᱢᱵᱮᱫᱠᱚᱨᱟᱜ ᱛᱤᱦᱤᱧ ᱫᱚ ᱜᱩᱨ ᱢᱟᱦᱟ ᱠᱟᱱ ᱛᱟᱭᱟ᱾ ᱟᱨ ᱱᱚᱣᱟ ᱜᱩᱨ ᱢᱟᱦᱟ ᱞᱟᱥᱟᱲᱦᱮᱫ ᱛᱮ ᱛᱤᱦᱤᱧ ᱡᱩᱫᱤ ᱟᱵᱚ ᱵᱚᱱ ᱩᱭᱦᱟᱹᱨᱟ, ᱫᱤᱥᱟᱹᱭᱟᱵᱚᱱ ᱡᱮ ᱡᱟᱦᱟᱸ ᱥᱚᱝᱵᱤᱫᱷᱟᱱ ᱦᱚᱛᱮᱡ ᱛᱮ ᱟᱵᱚᱣᱟᱜ ᱛᱤᱦᱤᱧ ᱞᱮᱠᱟᱱ ᱫᱤᱱ ᱨᱮ ᱟᱹᱰᱤ ᱠᱤᱪᱷᱩ ᱨᱟᱭᱤᱴᱥ ᱧᱟᱢ ᱟᱠᱟᱱᱟ, ᱚᱱᱟ ᱥᱚᱝᱵᱤᱫᱷᱟᱱ ᱨᱮᱱᱟᱜ, ᱚᱱᱟ ᱥᱚᱝᱵᱤᱫᱷᱟᱱ ᱵᱮᱱᱟᱣ ᱨᱮ ᱡᱟᱦᱟᱸᱭᱟᱜ ᱚᱥᱟᱢᱵᱷᱮᱲ ᱮᱱᱮᱢ ᱢᱮᱱᱟᱜ ᱟᱠᱟᱫ ᱛᱟᱭᱟ, ᱩᱱᱤ ᱫᱚ ᱦᱩᱭᱩᱜ ᱠᱟᱱᱟ ᱰᱚᱠᱴᱚᱨ ᱵᱷᱤᱢᱨᱟᱣ ᱟᱢᱵᱮᱫᱠᱚᱨ, ᱡᱟᱦᱟᱸᱭ ᱟᱡ ᱱᱤᱡᱮ ᱦᱚᱸ ᱟᱭᱟᱜ ᱯᱟᱹᱴᱷᱩᱣᱟᱹ ᱡᱤᱭᱚᱱ ᱨᱮ ᱟᱭᱢᱟ ᱞᱮᱠᱟᱱ ᱟᱱᱟᱴ ᱮᱴᱠᱮᱴᱚᱬᱮ ᱛᱟᱞᱟᱛᱮ ᱡᱤᱭᱚᱱᱮ ᱠᱷᱟᱸᱰᱟᱣ ᱟᱠᱟᱫ ᱛᱟᱭᱟ᱾ ᱟᱭᱢᱟ ᱞᱮᱠᱟᱱᱟᱜ ᱟᱱᱟᱴ ᱩᱱᱤ ᱴᱷᱮᱱ ᱥᱤᱨᱡᱟᱹᱣ ᱟᱠᱟᱱᱟ᱾ ᱛᱤᱦᱤᱧ ᱞᱮᱠᱟᱱ ᱫᱤᱱ ᱨᱮ ᱦᱚᱭᱛᱳ ᱚᱠᱚᱭ ᱩᱭᱦᱟᱹᱨ ᱦᱚᱸ ᱵᱟᱭ ᱩᱭᱦᱟᱹᱨ ᱫᱟᱲᱮᱭᱟᱜᱼᱟ᱾ ᱟᱨ ᱢᱮᱱᱠᱷᱟᱱ ᱮᱱ ᱨᱮᱦᱚᱸ ᱩᱱᱤ ᱰᱚᱠᱴᱚᱨ ᱵᱷᱤᱢᱨᱟᱣ ᱟᱢᱵᱮᱫᱠᱚᱨᱟᱜ ᱡᱟᱦᱟᱸ ᱠᱚ ᱠᱟᱛᱷᱟ ᱛᱟᱦᱮᱸ ᱠᱟᱱ ᱛᱟᱭᱟ, ᱚᱱᱟ ᱠᱚ ᱢᱩᱫᱽᱨᱮ ᱥᱤᱠᱷᱱᱟᱹᱛᱚᱜ ᱢᱮ, ᱥᱤᱠᱷᱱᱟᱹᱛᱚᱜ ᱢᱮ, ᱡᱩᱢᱤᱫᱚᱜ ᱢᱮ ᱟᱨ ᱞᱟᱹᱲᱦᱟᱹᱭ ᱢᱮ᱾ ᱦᱚᱸᱜᱼᱚ ᱱᱚᱝᱠᱟᱱᱟᱜ ᱢᱤᱫᱴᱟᱝ ᱢᱤᱫᱴᱟᱝ ᱠᱟᱛᱷᱟ ᱢᱟᱹᱱᱢᱤ ᱠᱚ ᱡᱤᱭᱚᱱ ᱨᱮ ᱩᱫᱽᱜᱟᱹᱣ ᱮ ᱮᱢᱟᱣᱟᱠᱚᱣᱟ ᱟᱯᱱᱟᱨᱟᱜ ᱦᱚᱠ ᱦᱟᱛᱟᱣ ᱞᱟᱹᱜᱤᱫ ᱛᱮ᱾ ᱩᱱᱤ ᱰᱚᱠᱴᱚᱨ ᱵᱷᱤᱢᱨᱟᱣ ᱟᱢᱵᱮᱫᱠᱚᱨ ᱵᱟᱵᱚᱫ ᱛᱮ ᱧᱮᱞᱟᱵᱚᱱ ᱢᱤᱫᱴᱟᱝ ᱦᱩᱰᱤᱧ ᱢᱟᱪᱷᱟ ᱨᱮᱛᱮᱫ᱾ ᱛᱮᱦᱮᱧ ᱫᱚ ᱰᱚᱠᱴᱚᱨ ᱵᱷᱤᱢᱨᱟᱣ ᱨᱟᱢᱡᱤ ᱟᱢᱵᱮᱫᱠᱚᱨᱟᱜ ᱜᱚᱡ ᱜᱩᱨ ᱢᱟᱦᱟ᱾ ᱩᱱᱤ ᱵᱷᱤᱢᱨᱟᱣ ᱟᱢᱵᱮᱫᱠᱚᱨ ᱡᱟᱦᱟᱸᱭ ᱡᱩᱨᱤᱥᱴ, ᱤᱠᱳᱱᱚᱢᱤᱥᱴ ᱟᱨ ᱥᱳᱥᱟᱞ ᱨᱤᱯᱷᱚᱨᱢᱟᱨ ᱦᱚᱸᱭ ᱛᱟᱦᱮᱸ ᱠᱟᱱᱟ, ᱡᱟᱦᱟᱸᱭ ᱟᱹᱫᱤᱵᱟᱹᱥᱤ ᱫᱚᱞᱤᱛ ᱦᱩᱭ ᱠᱟᱛᱮ ᱞᱟᱹᱲᱦᱟᱹᱭ ᱞᱮᱫᱟᱭ, ᱵᱨᱟᱦᱢᱚᱱ ᱥᱚᱢᱟᱡᱟᱜ ᱤᱠᱳᱱᱚᱢᱤᱠ ᱟᱨ ᱥᱳᱥᱟᱞ ᱵᱷᱮᱫᱵᱷᱟᱣ ᱵᱤᱨᱩᱫᱽ ᱨᱮ ᱛᱤᱸᱜᱩ ᱞᱮᱱᱟᱭ᱾ ᱤᱱᱰᱤᱭᱟ ᱫᱤᱥᱚᱢ ᱨᱮ ᱡᱟᱦᱟᱸ ᱟᱭᱤᱱ ᱵᱮᱱᱟᱣ ᱟᱠᱟᱱᱟ, ᱚᱱᱟ ᱵᱮᱱᱟᱣ ᱨᱮ ᱡᱷᱚᱛᱚ ᱠᱷᱚᱱ ᱢᱟᱨᱟᱝ ᱡᱳᱜᱽᱫᱟᱱ ᱛᱟᱦᱮᱸ ᱠᱟᱱ ᱛᱟᱭᱟ ᱱᱩᱭ ᱵᱤ ᱟᱨ ᱟᱢᱵᱮᱫᱠᱚᱨᱟᱜ ᱜᱮ᱾ ᱩᱱᱤ ᱫᱚ ᱰᱨᱟᱯᱷᱴᱤᱝ ᱠᱚᱢᱤᱴᱤ ᱨᱮᱱ ᱪᱮᱭᱟᱨᱢᱮᱱ ᱛᱟᱦᱮᱸ ᱠᱟᱱᱟᱭ᱾ ᱢᱮᱱᱫᱚ ᱟᱭᱤᱱ ᱨᱮᱱᱟᱜ ᱚᱠᱟ ᱡᱤᱱᱤᱥ ᱠᱚᱱᱥᱴᱤᱴᱤᱭᱩᱥᱚᱱ ᱨᱮ ᱥᱮᱞᱮᱫ ᱦᱩᱭᱩᱜᱼᱟ, ᱚᱠᱟ ᱡᱤᱱᱤᱥ ᱵᱟᱝ ᱥᱮᱞᱮᱫ ᱦᱩᱭᱩᱜᱼᱟ, ᱚᱱᱟ ᱫᱟᱭᱵᱷᱟᱨ ᱟᱡ ᱪᱮᱛᱟᱱ ᱜᱮ ᱛᱟᱦᱮᱸ ᱠᱟᱱᱟ᱾ 1947 ᱠᱷᱚᱱ 1951 ᱫᱷᱟᱹᱵᱤᱡ ᱡᱚᱣᱟᱦᱚᱨᱞᱟᱞ ᱱᱮᱦᱨᱩᱣᱟᱜ ᱯᱷᱟᱨᱥᱴ ᱠᱮᱵᱤᱱᱮᱴ ᱨᱮ Minister of Law and Justice ᱦᱚᱸᱭ ᱛᱟᱦᱮᱸ ᱠᱟᱱᱟ ᱵᱤ ᱟᱨ ᱟᱢᱵᱮᱫᱠᱟᱨ᱾ 1952 ᱠᱷᱚᱱ 56 ᱫᱷᱟᱹᱵᱤᱡ ᱵᱚᱢᱵᱮ ᱥᱴᱮᱴ ᱠᱷᱚᱱ ᱨᱟᱡᱽᱡᱚᱥᱚᱵᱷᱟ ᱨᱮᱱ ᱮᱢᱯᱤ ᱦᱚᱸᱭ ᱛᱟᱦᱮᱸ ᱠᱟᱱᱟ᱾ ᱵᱨᱤᱴᱤᱥ ᱨᱟᱡᱽ ᱚᱠᱛᱚ ᱨᱮ ᱵᱷᱤᱥᱠᱟᱩᱱᱴ ᱣᱮᱵᱷᱮᱞ ᱡᱚᱠᱷᱚᱡ ᱜᱚᱵᱷᱚᱨᱱᱚᱨ ᱡᱮᱱᱟᱨᱮᱞ ᱛᱟᱦᱮᱸ ᱠᱟᱱᱟᱭ, ᱩᱱ ᱡᱚᱠᱷᱚᱡ ᱢᱤᱱᱤᱥᱴᱟᱨ ᱚᱯᱷ ᱞᱮᱵᱚᱨ ᱦᱚᱸᱠᱚ ᱵᱮᱱᱟᱣ ᱞᱮᱫᱮᱭᱟ ᱟᱢᱵᱮᱫᱠᱟᱨ᱾ 1937 ᱠᱷᱚᱱ 1942 ᱫᱷᱟᱹᱵᱤᱡ ᱵᱚᱢᱵᱮ ᱞᱮᱡᱤᱥᱞᱮᱴᱤᱵᱷ ᱮᱥᱮᱢᱵᱞᱤ ᱨᱮᱱ ᱞᱤᱰᱟᱨ ᱚᱯᱷ ᱚᱯᱳᱡᱤᱥᱚᱱ ᱦᱚᱸᱭ ᱵᱮᱱᱟᱣ ᱞᱮᱱᱟ᱾ ᱩᱱᱤᱭᱟᱜ ᱡᱟᱱᱟᱢ ᱦᱩᱭ ᱞᱮᱱᱟ ᱢᱚᱫᱷᱭᱚ ᱯᱨᱚᱫᱮᱥ ᱯᱚᱱᱚᱛ ᱤᱱᱰᱳᱨ ᱦᱚᱱᱚᱛ ᱨᱮᱱᱟᱜ ᱢᱚᱣ ᱴᱚᱴᱷᱟ ᱨᱮ᱾ 6 ᱰᱤᱥᱮᱢᱵᱚᱨ 1956 ᱨᱮ ᱵᱚᱸᱜᱟ ᱛᱟᱞᱟ ᱞᱮᱱᱟᱭ ᱱᱤᱭᱩ ᱫᱤᱞᱞᱤ ᱨᱮ᱾ Independent Labour Party, Scheduled Caste Federation, Republican Party of India ᱨᱮᱦᱚᱸ ᱢᱮᱢᱵᱟᱨ ᱮ ᱛᱟᱦᱮᱸ ᱠᱟᱱᱟᱭ ᱟᱢᱵᱮᱫᱠᱟᱨ᱾ ᱤᱭᱩᱱᱤᱵᱷᱟᱨᱥᱤᱴᱤ ᱚᱯᱷ ᱢᱩᱢᱵᱟᱭ ᱠᱷᱚᱱ ᱵᱤᱮ ᱮᱢᱮ ᱠᱚᱢᱯᱞᱤᱴ ᱞᱮᱫᱟ᱾ ᱤᱱᱟᱹ ᱛᱟᱭᱚᱢ ᱠᱚᱞᱟᱢᱵᱤᱭᱟ ᱤᱭᱩᱱᱤᱵᱷᱟᱨᱥᱤᱴᱤ ᱠᱷᱚᱱ ᱮᱢᱮ ᱟᱨ ᱯᱤᱮᱭᱤᱪᱰᱤ ᱠᱚᱨᱟᱣ ᱞᱮᱫᱟ᱾ ᱤᱱᱟᱹ ᱛᱟᱭᱚᱢ ᱞᱚᱱᱰᱚᱱ ᱥᱠᱩᱞ ᱚᱯᱷ ᱤᱠᱳᱱᱚᱢᱤᱠᱥ ᱠᱷᱚᱱ ᱮᱢᱮᱥᱥᱤ ᱟᱨ ᱰᱤᱮᱥᱥᱤ ᱰᱤᱜᱽᱨᱤ ᱦᱚᱸᱭ ᱦᱟᱢᱮᱴ ᱞᱮᱫᱟ᱾ ᱜᱨᱮᱥ ᱤᱱ ᱠᱷᱚᱱ ᱵᱮᱨᱤᱥᱴᱟᱨ ᱮᱴ ᱞᱚ ᱦᱚᱸᱭ ᱯᱟᱲᱦᱟᱣ ᱞᱮᱱᱟ ᱵᱤ ᱟᱨ ᱟᱢᱵᱮᱫᱠᱟᱨ᱾ ᱵᱟᱭ ᱯᱨᱚᱯᱷᱮᱥᱚᱱ ᱩᱱᱤ ᱫᱚ jurist, economist, academic, politician, social reformer, anthropologist ᱟᱨ ᱨᱟᱭᱴᱟᱨ ᱢᱮᱱᱫᱚ ᱚᱱᱚᱞᱤᱭᱟᱹ ᱦᱚᱸᱭ ᱛᱟᱦᱮᱸ ᱠᱟᱱᱟ᱾ 1990 ᱨᱮ ᱵᱷᱟᱨᱚᱛ ᱨᱚᱛᱱᱚ ᱥᱤᱨᱯᱟᱹ ᱛᱮᱠᱚ ᱥᱚᱢᱢᱟᱱ ᱞᱮᱫᱮᱭᱟ ᱵᱤ ᱟᱨ ᱟᱢᱵᱮᱫᱠᱟᱨ᱾ ᱵᱤ ᱟᱨ ᱟᱢᱵᱮᱫᱠᱟᱨᱟᱜ ᱜᱚᱡ ᱜᱩᱨ ᱢᱟᱦᱟ ᱨᱮ ᱫᱤᱞᱞᱤ ᱨᱮᱱ ᱥᱤᱨᱟᱹ ᱢᱚᱱᱛᱨᱤ ᱟᱨ ᱟᱢ ᱟᱫᱢᱤ ᱯᱟᱨᱴᱤ ᱨᱮᱱ ᱞᱤᱰᱟᱨ ᱚᱨᱵᱤᱱᱫ ᱠᱮᱡᱨᱤᱣᱟᱞ ᱞᱟᱹᱭ ᱟᱠᱟᱫᱟᱭ, 2022 ᱥᱮᱨᱢᱟ ᱨᱮᱱᱟᱜ ᱡᱟᱱᱩᱣᱟᱨᱤ 5 ᱢᱟᱹᱦᱤᱛ ᱨᱮ ᱰᱚᱠᱴᱚᱨ ᱵᱷᱤᱢᱨᱟᱣ ᱟᱢᱵᱮᱫᱠᱟᱨᱟᱜ ᱡᱤᱣᱤ ᱤᱫᱤ ᱠᱟᱛᱮ ᱟᱹᱰᱤ ᱢᱟᱨᱟᱝ ᱢᱤᱫ ᱱᱟᱴᱚᱠ ᱠᱚ ᱚᱨᱜᱟᱱᱟᱭᱤᱡᱽ ᱞᱟᱹᱜᱤᱫᱼᱟ, ᱡᱟᱦᱟᱸ ᱫᱚ ᱵᱷᱟᱨᱚᱛ ᱫᱤᱥᱚᱢ ᱨᱮᱱ ᱚᱠᱚᱭ ᱥᱚᱨᱠᱟᱨ ᱦᱚᱸ ᱯᱩᱭᱞᱩ ᱵᱟᱝ ᱠᱚ ᱠᱚᱨᱟᱣ ᱟᱠᱟᱫᱟ᱾ ᱞᱟᱹᱭ ᱟᱠᱟᱫᱟᱭ, ᱡᱷᱚᱛᱚ ᱠᱚᱛᱮ 50 ᱞᱮᱠᱟ ᱥᱳ ᱦᱩᱭᱩᱜᱼᱟ ᱟᱨ ᱥᱟᱱᱟᱢ ᱯᱟᱵᱽᱞᱤᱠ ᱞᱟᱹᱜᱤᱫ ᱱᱚᱣᱟ ᱥᱳ ᱫᱚ ᱯᱷᱨᱤ ᱛᱮ ᱦᱩᱭᱩᱜᱼᱟ᱾ ᱫᱤᱞᱞᱤ ᱨᱮᱱᱟᱜ ᱡᱚᱣᱟᱦᱚᱨᱞᱟᱞ ᱱᱮᱦᱨᱩ ᱥᱴᱮᱰᱤᱭᱟᱢ ᱨᱮ ᱱᱚᱣᱟ ᱥᱳ ᱠᱚᱨᱟᱣ ᱨᱮᱱᱟᱜ ᱠᱩᱨᱩᱢᱩᱴᱩ ᱨᱮ ᱢᱮᱱᱟᱜ ᱠᱚᱣᱟ ᱫᱤᱞᱞᱤ ᱥᱚᱨᱠᱟᱨ᱾ हम 75वां साल मना रहे हैं आज़ादी का, 75th year of independence, और इस मौके पे मैं एक बहुत बड़ा ऐलान करने जा रहा हूँ कि बाबा साहब अंबेडकर के जीवन को बच्चे बच्चे तक पहुँचाने के लिए दिल्ली सरकार उनके जीवन पे एक बहुत भव्य नाटक तैयार कर रही है, बहुत बड़े स्केल के ऊपर। जवाहरलाल नेहरू स्टेडियम में दिखाया जाएगा, 5 जनवरी से दिखाया जाएगा। उनके पूरे जीवन के ऊपर होगा, उनके विचारों के ऊपर होगा। इसमें नामचीन लोग इसके साथ जुड़े हुए हैं, इसके डायरेक्शन में, इसके आर्ट डायरेक्शन में, इसके क्रिएटिव में। 100 फुट बड़ा स्टेज बनाया गया है। बहुत ही भव्य नाटक बाबा साहब अम्बेडकर के जीवन पे बनाया जा रहा है। 5 जनवरी को ये शुरू होगा और 50 शोज़ इसके कराए जाएंगे। जनता के लिए फ्री होगा, कोई भी आके देख सकता है। अंतर्राष्ट्रीय स्तर का इसका प्रोडक्शन है और शायद भारत देश में पहली कोई सरकार है जो बाबा साहब अम्बेडकर के जीवन को बच्चे बच्चे तक पहुंचाने के लिए इस किस्म का प्रयास कर रही है। ᱥᱚᱝᱵᱤᱫᱷᱟᱱ ᱨᱚᱪᱚᱭᱤᱛᱟ ᱰᱚᱠᱴᱚᱨ ᱵᱤ ᱟᱨ ᱟᱢᱵᱮᱫᱠᱟᱨᱟᱜ 65 ᱟᱱᱟᱜ ᱜᱚᱡ ᱜᱩᱨ ᱢᱟᱦᱟ ᱧᱩᱢ ᱦᱟᱞᱟᱝ ᱠᱮᱫᱟᱭ ᱵᱟᱦᱩᱡᱚᱱ ᱥᱚᱢᱟᱡᱽ ᱯᱟᱨᱴᱤ ᱨᱮᱱ ᱪᱤᱯ ᱢᱟᱭᱟᱵᱚᱛᱤ᱾ ᱢᱟᱭᱟᱵᱚᱛᱤ ᱞᱟᱹᱭ ᱟᱠᱟᱫᱟᱭ, ᱟᱢᱵᱮᱫᱠᱟᱨ ᱫᱚ ᱫᱚᱞᱤᱛ ᱥᱚᱢᱟᱡᱽ ᱞᱟᱹᱜᱤᱫ ᱥᱚᱢᱯᱩᱨᱱᱚ ᱡᱤᱣᱤ ᱮᱢ ᱞᱮᱫ ᱛᱟᱭᱟᱭ, ᱡᱟᱛᱮ ᱫᱚᱞᱤᱛ ᱥᱳᱥᱤᱛ ᱦᱚᱲ ᱞᱟᱦᱟᱱᱛᱤ ᱰᱟᱦᱟᱨ ᱥᱮᱫ ᱠᱚ ᱪᱟᱞᱟᱣ ᱫᱟᱲᱮᱭᱟᱜ ᱢᱟ᱾ देश के करोड़ों दलितों, आदिवासियों, पिछड़े वर्गों, अक़लियतों व उपेक्षित वर्गों के मसीहा एवं भारतीय संविधान के मूल निर्माता परम पूज्य बाबा साहब डॉक्टर भीमराव अंबेडकर जी की पुण्यतिथि है। अर्थात आज के ही दिन दिनांक 6 दिसंबर सन 1956 को इनका देहांत हुआ था। और आज इस मौके पर सबसे पहले मैंने अपने निवास स्थान पर इनको हार्दिक दिल से अपने पूरी जिंदगी कष्ट झेल कर नहीं भारतीय संविधान इन्होंने वर्गों के लोगों को हर स्तर पर अपने पर खड़ा करने के लिए कानूनी अधिकार भी। ᱟᱡ ᱟᱭᱢᱟ ᱵᱳᱭᱮ ᱚᱞ ᱟᱠᱟᱫᱟᱭ᱾ ᱟᱡ ᱡᱟᱦᱟᱸ ᱵᱳᱭ ᱠᱚᱭ ᱚᱞ ᱠᱟᱫᱟ ᱟᱨ ᱟᱭᱟᱜ ᱧᱩᱛᱩᱢ ᱛᱮ ᱡᱟᱦᱟᱸ ᱵᱳᱭ ᱠᱚ ᱚᱞ ᱟᱠᱟᱱᱟ, ᱚᱱᱟ ᱠᱚᱫᱚ Caste in India, Their Mechanism, Genesis and Development, Ambedkar in the Bombay Legislature, Philosophy of Hinduism, Riddles in Hinduism, Essays on Untouchables and Untouchability, The Evolution of Provincial Finance in British India, The Untouchables, Who Were They and Why They Became Untouchables. The Annihilation of Caste, Pakistan or the Partition of India, What Congress and Gandhi Have Done to the Untouchables, Ambedkar as Member of the Governor General's Executive Council, The Buddha and His Dhamma, Ambedkar as the Principal Architect of the Constitution of India, Ambedkar as Free India's First Law Minister and Member of Opposition in Indian Parliament, The Pali Grammar, Ambedkar and His Egalitarian Revolution. ᱚᱱᱠᱟᱜᱮ ᱟᱨᱦᱚᱸ ᱟᱭᱢᱟ ᱵᱳᱭ ᱚᱞ ᱟᱠᱟᱱᱟ ᱟᱭᱟᱜ ᱧᱩᱛᱩᱢ ᱛᱮ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱛᱮᱦᱮᱧᱟᱜ ᱱᱚᱣᱟ ᱢᱟᱦᱟ ᱨᱮ, ᱢᱮᱱᱫᱚ ᱛᱮᱦᱮᱧ ᱞᱮᱠᱟᱱ ᱫᱤᱱ ᱨᱮ ᱰᱚᱠᱴᱚᱨ ᱵᱷᱤᱢᱨᱟᱣ ᱟᱢᱵᱮᱫᱠᱚᱨᱟᱜ ᱱᱚᱣᱟ ᱜᱩᱨ ᱢᱟᱦᱟ, ᱡᱟᱦᱟᱸ ᱫᱚᱠᱚ ᱢᱮᱛᱟᱣᱟᱜ ᱠᱟᱱᱟ ᱟᱢᱵᱮᱫᱠᱚᱨ ᱱᱤᱨᱵᱟᱱᱟ ᱫᱤᱵᱚᱥ᱾ ᱟᱨ ᱦᱚᱸᱜᱼᱚᱭ ᱱᱚᱣᱟ ᱢᱟᱦᱟ 65 ᱟᱱᱟᱜ ᱠᱟᱱ ᱛᱟᱭᱟ᱾ ᱟᱨ ᱱᱚᱣᱟ ᱥᱟᱱᱟᱢ ᱡᱟᱭᱜᱟ ᱨᱮᱜᱮ ᱢᱟᱱᱟᱣ ᱵᱟᱛᱟᱣ ᱟᱠᱟᱱᱟ᱾ ᱟᱨ ᱚᱱᱟ ᱥᱟᱶ ᱥᱟᱶᱛᱮ ᱥᱟᱱᱛᱟᱲ ᱥᱟᱶᱛᱟ ᱨᱮᱱᱟᱜ ᱱᱟᱜᱟᱢ, ᱱᱚᱣᱟ ᱵᱟᱱᱟᱨ ᱢᱮᱥᱟ ᱠᱟᱛᱮ ᱜᱮ ᱛᱮᱦᱮᱧᱟᱜ ᱱᱚᱣᱟ ᱜᱟᱯᱟᱞᱢᱟᱨᱟᱣ᱾ ᱟᱨ ᱱᱚᱣᱟ ᱜᱟᱯᱟᱞᱢᱟᱨᱟᱣ ᱟᱠᱷᱲᱟ ᱨᱮ ᱡᱚᱯᱲᱟᱣ ᱠᱟᱛᱮ ᱢᱮᱱᱟᱜ ᱟᱠᱟᱫ ᱠᱤᱱᱟᱹ, ᱢᱮᱱᱟᱭ ᱠᱟᱫᱮᱭᱟ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱢᱮᱱᱟᱭ ᱠᱟᱫᱮᱭᱟ, ᱟᱨ ᱢᱮᱱᱟᱭ ᱠᱟᱫᱮᱭᱟ ᱮᱥᱮᱠᱟ ᱣᱮᱥᱴ ᱵᱮᱝᱜᱚᱞ ᱵᱨᱟᱧᱪ ᱨᱮᱱ ᱡᱮᱱᱟᱨᱮᱞ ᱥᱮᱠᱨᱮᱴᱟᱨᱤ ᱥᱟᱶᱛᱮ ᱥᱟᱹᱨᱤ ᱫᱷᱚᱨᱚᱢ ᱠᱳᱨ ᱠᱚᱢᱤᱴᱤ ᱨᱮᱱ ᱠᱚᱱᱵᱷᱮᱱᱟᱨ ᱥᱩᱵᱳᱫᱷ ᱦᱟᱸᱥᱫᱟ᱾ ᱵᱟᱱᱟᱨ ᱜᱚᱢᱠᱮ ᱜᱮ ᱥᱟᱹᱜᱩᱱ ᱫᱟᱨᱟᱢ ᱟᱨ ᱡᱚᱦᱟᱨ᱾ ᱦᱮᱸ, ᱡᱚᱦᱟᱨ ᱜᱮ ᱥᱟᱱᱟᱢ ᱠᱚ᱾ ᱮᱱᱛᱮ ᱠᱟᱱᱟ, ᱛᱤᱦᱤᱧ ᱞᱮᱠᱟᱱᱟᱜ ᱫᱤᱱ ᱨᱮᱫᱚ ᱟᱢᱵᱮᱫᱠᱚᱨᱟᱜ ᱡᱟᱦᱟᱸ ᱠᱷᱟᱹᱛᱤᱨ ᱜᱩᱨ ᱢᱟᱦᱟ ᱦᱚᱸ ᱠᱟᱱ ᱛᱟᱭᱟ, ᱚᱱᱟ ᱠᱷᱟᱹᱛᱤᱨ ᱯᱳᱭᱞᱳ ᱨᱮᱜᱮ ᱤᱧ ᱥᱩᱵᱳᱫᱷ ᱜᱚᱢᱠᱮ ᱴᱷᱮᱱ ᱢᱤᱫᱴᱟᱝ ᱠᱩᱠᱞᱤ ᱟᱛᱮᱧ ᱪᱟᱞᱟᱜᱼᱟ᱾ ᱰᱚᱠᱴᱚᱨ ᱵᱷᱤᱢᱨᱟᱣ ᱟᱢᱵᱮᱫᱠᱚᱨᱟᱜ ᱡᱟᱦᱟᱸ ᱢᱮᱱ ᱠᱚ ᱛᱟᱦᱮᱸ ᱠᱟᱱ ᱛᱟᱭᱟ, ᱚᱱᱟ ᱢᱩᱫᱽ ᱨᱮ ᱛᱟᱦᱮᱸ ᱠᱟᱱ ᱛᱟᱭᱟ ᱮᱰᱩᱠᱮᱴ, ᱮᱡᱤᱴᱮᱴ ᱟᱨ ᱚᱨᱜᱟᱱᱟᱭᱤᱡᱽ᱾ ᱦᱚᱸᱜᱼᱚᱭ ᱱᱚᱣᱟ ᱵᱟᱵᱚᱫ ᱛᱮ ᱱᱟᱥᱮᱱᱟᱜ ᱵᱤᱪᱷᱱᱟᱹᱣ ᱛᱮ ᱠᱟᱹᱴᱤᱡ ᱡᱩᱫᱤ ᱥᱩᱵᱳᱫᱷ ᱜᱚᱢᱠᱮᱢ ᱞᱟᱹᱭᱟ, ᱱᱟᱯᱟᱭᱚᱜᱼᱟ᱾ ᱥᱟᱱᱟᱢ ᱠᱚ ᱡᱚᱦᱟᱨ᱾ ᱟᱢᱵᱮᱫᱠᱚᱨ ᱥᱟᱦᱮᱵᱽ ᱫᱚ ᱡᱟᱦᱟᱸᱭ ᱞᱟᱹᱭ ᱟᱠᱟᱫ ᱵᱚᱱᱟ, ᱱᱚᱣᱟ ᱢᱟ ᱡᱷᱚᱛᱚ ᱜᱮᱵᱚᱱ ᱵᱟᱰᱟᱭᱟ᱾ ᱩᱱᱤ ᱯᱳᱭᱞᱳ ᱨᱮᱜᱮ ᱚᱞᱚᱜ ᱥᱮᱬᱟ ᱨᱮᱱᱟᱜ ᱠᱟᱛᱷᱟᱭ ᱞᱟᱹᱭ ᱠᱟᱫᱟ, ᱮᱰᱩᱠᱮᱴ ᱨᱮᱱᱟᱜ᱾ ᱛᱟᱯᱚᱨᱮ ᱡᱷᱚᱛᱚ ᱦᱚᱲ ᱵᱚᱱ ᱢᱤᱫ ᱥᱟᱶ ᱛᱮᱵᱚᱱ ᱮᱡᱤᱴᱮᱴᱟ, ᱦᱮᱸ, ᱮᱰᱩᱠᱮᱴ, ᱮᱡᱤᱴᱮᱴ ᱟᱨ ᱚᱨᱜᱟᱱᱟᱭᱤᱡᱽ, ᱢᱟᱱᱮ ᱢᱤᱫ ᱥᱟᱶ ᱛᱮᱵᱚᱱ ᱥᱟᱯᱲᱟᱜᱼᱟ᱾ ᱥᱚᱡᱷᱮ ᱠᱟᱛᱷᱟ ᱫᱚ, ᱡᱩᱢᱤᱫ ᱠᱟᱛᱮ ᱟᱯᱱᱟᱨᱟᱜ ᱟᱹᱭᱫᱟᱹᱨ ᱟᱹᱫᱟᱹᱭ ᱞᱟᱹᱜᱤᱫ ᱛᱮᱜᱮ ᱟᱵᱚ ᱚᱞᱚᱜ ᱫᱚ ᱥᱮᱬᱟ ᱦᱩᱭᱩᱜ ᱛᱟᱵᱚᱱᱟ, ᱥᱮ ᱚᱞᱚᱜ ᱥᱮᱬᱟ ᱠᱟᱛᱮ ᱡᱩᱢᱤᱫ ᱠᱟᱛᱮ ᱞᱟᱹᱲᱦᱟᱹᱭ ᱦᱩᱭᱩᱜ ᱛᱟᱵᱚᱱᱟ᱾ ᱟᱫᱚ ᱦᱚᱸᱜᱼᱚ ᱱᱚᱣᱟ ᱡᱮ ᱥᱤᱠᱷᱱᱟᱹᱛ ᱪᱮᱫ ᱞᱮᱠᱟ ᱛᱮᱵᱚᱱ ᱧᱟᱢᱟ, ᱟᱢᱵᱮᱫᱠᱚᱨ ᱟᱭᱟᱜ ᱥᱚᱝᱵᱤᱫᱷᱟᱱ ᱨᱮ ᱱᱚᱣᱟ ᱠᱚᱫᱚ ᱡᱮᱢᱚᱱᱮ ᱚᱞ ᱦᱚᱴᱚ ᱟᱠᱟᱫᱟ, ᱟᱨ ᱟᱭᱟᱜ ᱡᱮᱣᱮᱫ ᱡᱤᱣᱤ ᱛᱟᱦᱮᱱ ᱵᱷᱳᱨ ᱦᱚᱸ ᱱᱚᱝᱠᱟ ᱜᱮ ᱠᱟᱹᱢᱤ ᱦᱚᱴᱚ ᱞᱟᱜᱼᱟᱭ, ᱡᱟᱛᱮ ᱛᱟᱭᱚᱢ ᱟᱠᱟᱱ ᱢᱟᱹᱱᱢᱤ ᱠᱚ ᱡᱟᱛᱮ ᱵᱚᱱ ᱞᱟᱦᱟ ᱤᱫᱤᱜ ᱢᱟ᱾ ᱱᱚᱰᱮ ᱟᱹᱰᱤ ᱢᱟᱨᱟᱝ ᱢᱤᱫᱴᱟᱝ ᱠᱟᱛᱷᱟ, ᱡᱮ ᱵᱷᱟᱨᱚᱛ ᱫᱤᱥᱚᱢ ᱯᱷᱩᱨᱜᱟᱹᱞ ᱢᱟᱲᱟᱝ ᱫᱚ ᱟᱵᱚ ᱟᱹᱫᱤᱵᱟᱹᱥᱤ ᱢᱟᱹᱱᱢᱤ ᱠᱚᱣᱟᱜ ᱟᱹᱭᱫᱟᱹᱨ ᱨᱩᱠᱷᱤᱭᱟᱹ ᱞᱮᱠᱟᱱ ᱚᱱᱠᱟᱱᱟᱜ ᱪᱮᱫ ᱦᱚᱸ ᱥᱚᱨᱠᱟᱨᱤ ᱟᱹᱭᱤᱱ ᱫᱚ ᱠᱤᱱᱛᱩ ᱚᱱᱠᱟ ᱵᱟᱝ ᱛᱟᱦᱮᱸ ᱠᱟᱱᱟ᱾ ᱥᱟᱦᱮᱵᱽ ᱠᱚ ᱡᱟᱦᱟᱸ ᱩᱰᱟᱹᱝ ᱠᱚ ᱛᱮᱭᱟᱨ ᱞᱟᱜᱼᱟ, ᱤᱱᱟᱹ ᱵᱮᱜᱚᱨ ᱪᱮᱫ ᱦᱚᱸ ᱠᱤᱱᱛᱩ ᱚᱱᱠᱟᱱᱟᱜ ᱫᱚ ᱵᱟᱝ ᱛᱟᱦᱮᱸ ᱠᱟᱱᱟ ᱵᱷᱟᱨᱚᱛ ᱫᱤᱥᱚᱢ ᱨᱮ᱾ ᱟᱫᱚ ᱥᱚᱝᱵᱤᱫᱷᱟᱱ ᱛᱮᱭᱟᱨ ᱠᱟᱛᱮ ᱩᱱᱤ ᱯᱳᱭᱞᱳ ᱨᱮᱜᱮ ᱡᱟᱦᱟᱸᱭ ᱛᱮᱭᱟᱨ ᱠᱮᱫᱟ, ᱡᱮ ᱥᱚᱢᱟᱡᱽ ᱨᱮᱱ ᱛᱟᱭᱚᱢ ᱟᱠᱟᱱ ᱦᱚᱲ ᱠᱚ ᱞᱟᱹᱜᱤᱫ ᱵᱟᱠᱷᱨᱟ ᱢᱤᱫᱴᱟᱝ ᱮ ᱫᱚᱦᱚᱭᱟ᱾ ᱠᱤᱱᱛᱩ ᱩᱱᱠᱩ ᱛᱟᱭᱚᱢ ᱟᱠᱟᱱ ᱦᱚᱲ ᱫᱚ ᱪᱤᱠᱟᱹᱛᱮᱢ ᱵᱟᱪᱷᱟᱣᱮᱭᱟ? ᱚᱱᱟᱛᱮ ᱟᱵᱚ ᱞᱟᱛᱟᱨ ᱜᱟᱛᱟᱠ ᱦᱚᱲ ᱨᱮᱱᱟᱜ ᱦᱟᱹᱴᱤᱧ, ᱡᱟᱦᱟᱸᱭ ᱮᱠᱟᱞ ᱢᱟᱱᱮ ᱟᱹᱫᱤᱵᱟᱹᱥᱤ ᱠᱚ ᱞᱟᱹᱭᱚᱜ ᱠᱟᱱ ᱛᱟᱵᱚᱱᱟ, ᱞᱟᱹᱭᱮᱫ ᱠᱚᱣᱟ ᱠᱚ, ᱡᱟᱦᱟᱸᱭ ᱠᱚᱣᱟᱜ ᱫᱚ ᱯᱟᱹᱨᱥᱤ ᱡᱩᱫᱟᱹ ᱜᱮ ᱛᱟᱠᱚᱣᱟ, ᱞᱟᱠᱪᱟᱨ ᱡᱩᱫᱟᱹ ᱜᱮ ᱛᱟᱠᱚᱣᱟ, ᱫᱷᱚᱨᱚᱢ ᱡᱩᱫᱟᱹ ᱜᱮ ᱛᱟᱠᱚᱣᱟ, ᱟᱨ ᱱᱚᱣᱟ ᱫᱤᱥᱚᱢ ᱨᱮᱱ ᱚᱨᱤᱡᱤᱱᱟᱞ ᱦᱚᱲ ᱠᱟᱱᱟ ᱠᱚ, ᱱᱚᱜᱼᱚ ᱱᱩᱠᱩ ᱠᱚᱫᱚ ᱟᱹᱫᱤᱵᱟᱹᱥᱤ ᱠᱚ ᱢᱮᱛᱟ ᱠᱚ ᱠᱟᱱᱟ᱾ ᱟᱫᱚ ᱱᱩᱠᱩ ᱫᱚ ᱢᱤᱫᱴᱟᱝ ᱛᱟᱹᱞᱤᱠᱟ ᱨᱮᱠᱚ ᱫᱚᱦᱚ ᱠᱮᱫ ᱠᱚᱣᱟ, ᱥᱤᱰᱩᱞ ᱴᱨᱟᱭᱤᱵᱽ᱾ ᱟᱨ ᱡᱟᱦᱟᱸᱭ ᱠᱚᱫᱚ ᱞᱟᱛᱟᱨ ᱜᱟᱛᱟᱠ ᱦᱚᱲ ᱠᱟᱱᱟ ᱠᱚ, ᱢᱮᱱᱠᱷᱟᱱ ᱱᱩᱠᱩ ᱦᱤᱱᱫᱩ ᱥᱚᱢᱟᱡᱽ ᱨᱮ ᱡᱷᱚᱛᱚ ᱠᱷᱚᱱ ᱞᱟᱛᱟᱨ ᱩᱛᱟᱹᱨ ᱨᱮᱠᱚ ᱫᱚᱦᱚ ᱟᱠᱟᱫ ᱠᱚᱣᱟ ᱥᱤᱰᱩᱞ ᱠᱟᱥᱴ ᱠᱚ᱾ ᱟᱫᱚ ᱱᱚᱜᱼᱚ ᱱᱩᱠᱩ ᱠᱚᱣᱟᱜ ᱵᱟᱠᱷᱨᱟ ᱞᱟᱹᱜᱤᱫ ᱛᱮᱜᱮ ᱩᱱᱤ ᱡᱟᱦᱟᱸ ᱟᱡ ᱮ ᱵᱟᱠᱷᱨᱟᱭ ᱫᱚᱦᱚ ᱞᱟᱜᱼᱟ, ᱚᱱᱟ ᱨᱮᱜᱮ ᱠᱤᱱᱛᱩ ᱩᱱᱤ ᱫᱚᱭ ᱞᱟᱹᱭ ᱠᱟᱱ ᱛᱟᱦᱮᱸᱫ ᱡᱮ ᱥᱚᱝᱵᱤᱫᱷᱟᱱ ᱨᱮᱱᱟᱜ 350 ᱮ ᱞᱮᱠᱟᱛᱮ ᱵᱷᱟᱨᱚᱛ ᱫᱤᱥᱚᱢ ᱨᱮᱱ ᱛᱟᱢᱟᱢ ᱢᱟᱹᱱᱢᱤ ᱟᱭᱳ ᱟᱲᱟᱝ ᱛᱮ ᱚᱞᱚᱜ ᱥᱮᱬᱟ ᱨᱮᱱᱟᱜ ᱫᱟᱣ ᱠᱚ ᱧᱟᱢᱟ, ᱟᱨᱴᱤᱠᱮᱞ 350 ᱮ ᱞᱮᱠᱟᱛᱮ᱾ ᱚᱱᱠᱟᱜᱮ ᱩᱱᱤ ᱞᱟᱹᱭ ᱦᱚᱴᱚ ᱟᱠᱟᱫᱼᱟᱭ, ᱯᱨᱚᱛᱛᱮᱠᱴᱤ ᱢᱟᱹᱱᱢᱤ ᱟᱯᱟᱱ ᱟᱹᱯᱤᱱᱟᱜ ᱟᱭᱳ ᱟᱲᱟᱝ ᱛᱮ ᱡᱟᱛᱮ ᱚᱞᱚᱜ ᱥᱮᱬᱟ ᱨᱮᱱᱟᱜ ᱫᱟᱣ ᱮ ᱧᱟᱢ ᱢᱟ, ᱚᱱᱟ ᱞᱮᱠᱟᱛᱮ ᱟᱠᱚᱣᱟᱜ ᱪᱤᱠᱤ ᱦᱚᱸ ᱩᱱᱠᱩ ᱛᱮᱭᱟᱨ ᱨᱮᱱᱟᱜ ᱚᱫᱷᱤᱠᱟᱨ ᱢᱮᱱᱟᱜ ᱛᱟᱠᱚᱣᱟ, ᱪᱤᱠᱤ ᱯᱟᱥᱱᱟᱣ ᱨᱮᱱᱟᱜ ᱚᱫᱷᱤᱠᱟᱨ ᱢᱮᱱᱟᱜ ᱛᱟᱠᱚᱣᱟ᱾ ᱱᱚᱣᱟ ᱫᱚ ᱥᱚᱝᱵᱤᱫᱷᱟᱱ ᱨᱮᱱᱟᱜ 29(1) ᱫᱷᱟᱨᱟ ᱨᱮ ᱢᱮᱱᱟᱜᱼᱟ, ᱟᱨᱴᱤᱠᱮᱞ 29 ᱥᱟᱵ ᱠᱞᱚᱡᱽ 1᱾ ᱱᱚᱰᱮ ᱟᱹᱰᱤ ᱯᱷᱟᱨᱪᱟ ᱥᱟᱺᱦᱤᱡ ᱚᱞ ᱢᱮᱱᱟᱜᱼᱟ ᱡᱮ ᱟᱯᱟᱱ ᱟᱹᱯᱤᱱᱟᱜ ᱪᱤᱠᱤᱛᱮ ᱩᱱᱤ ᱫᱚᱭ ᱪᱚᱨᱪᱟ ᱫᱟᱲᱮᱭᱟᱜᱼᱟ ᱟᱭᱟᱜ ᱯᱟᱹᱨᱥᱤ᱾ ᱟᱫᱚ ᱱᱚᱜᱼᱚᱭ ᱡᱮ ᱱᱚᱜᱼᱚ ᱱᱟ ᱠᱟᱛᱷᱟ ᱠᱚ ᱡᱟᱦᱟᱸ ᱠᱚᱨᱮ ᱠᱚ ᱢᱮᱱ ᱟᱠᱟᱫᱟ, ᱟᱭᱟᱜ ᱡᱟᱦᱟᱸ ᱱᱚᱣᱟ ᱥᱚᱝᱵᱤᱫᱷᱟᱱ ᱨᱮ ᱞᱟᱹᱭ ᱦᱚᱴᱚ ᱟᱠᱟᱫ ᱵᱚᱱᱟᱭ, ᱱᱚᱣᱟ ᱥᱚᱝᱵᱤᱫᱷᱟᱱ ᱨᱮᱱᱟᱜ ᱤᱭᱟᱹ ᱞᱮᱠᱟ ᱛᱮᱜᱮ, ᱫᱟᱲᱮ ᱛᱮᱜᱮ ᱟᱵᱚ ᱫᱚ ᱠᱤᱱᱛᱩ ᱛᱮᱦᱮᱧ ᱚᱞᱪᱤᱠᱤ ᱛᱮ ᱱᱚᱜᱼᱚᱭ ᱚᱞᱚᱜ ᱥᱮᱬᱟ ᱨᱮᱱᱟᱜ ᱢᱤᱫᱴᱟᱝ ᱚᱫᱷᱤᱠᱟᱨ ᱵᱚᱱ ᱧᱟᱢ ᱟᱠᱟᱫᱟ᱾ ᱟᱫᱚ ᱚᱞᱪᱤᱠᱤ ᱛᱮ ᱟᱭᱳ ᱟᱲᱟᱝ ᱛᱮ ᱚᱞᱚᱜ ᱥᱮᱬᱟ ᱨᱮᱱᱟᱜ ᱚᱫᱷᱤᱠᱟᱨ ᱟᱹᱰᱤ ᱦᱚᱲ ᱜᱮ ᱦᱚᱭᱛᱳ ᱱᱩᱱᱟᱹᱜ ᱠᱚ ᱫᱤᱥᱟᱹ ᱟᱠᱟᱫᱼᱟ ᱥᱮ ᱵᱟᱝ, ᱟᱨᱴᱤᱠᱮᱞ 29(1) ᱨᱮᱫᱚ ᱯᱩᱨᱟᱹ ᱞᱟᱹᱭ ᱩᱛᱟᱹᱨ ᱟᱠᱟᱫᱟ, ᱠᱟᱞᱪᱟᱨᱟᱞ ᱮᱱᱰ ᱮᱰᱩᱠᱮᱥᱚᱱᱟᱞ ᱨᱟᱭᱤᱴ᱾ ᱦᱚᱸᱜᱼᱚ ᱱᱚᱣᱟ ᱵᱟᱧᱪᱟᱣ ᱞᱟᱹᱜᱤᱫ᱾ ᱱᱚᱣᱟ ᱫᱚ ᱟᱨᱴᱤᱠᱮᱞ 29 ᱨᱮ ᱞᱟᱹᱭ ᱫᱟ, protection of interest of minorities. ᱟᱫᱚ ᱟᱵᱚ ᱫᱚ ᱢᱟᱭᱱᱚᱨᱤᱴᱤᱡ ᱨᱮᱵᱚᱱ ᱯᱟᱲᱟᱜ ᱠᱟᱱᱟ, ᱞᱮᱠᱷᱟ ᱛᱮᱵᱚᱱ ᱠᱷᱟᱴᱚ ᱜᱮᱭᱟ᱾ ᱟᱫᱚ ᱚᱱᱟ 29 ᱥᱟᱵ ᱠᱞᱚᱡᱽ 1 ᱨᱮ ᱞᱟᱹᱭ ᱠᱟᱫᱟ, any section of the citizen residing in the territory of India or any part thereof having a distinct language, script or culture of its own shall have the right to conserve the same. ᱱᱚᱜᱼᱚ ᱱᱚᱝᱠᱟᱱ ᱠᱟᱛᱷᱟ ᱩᱱᱤ ᱚᱱᱟᱭ ᱞᱟᱹᱭ ᱦᱚᱴᱚ ᱠᱟᱫᱟ᱾ ᱛᱤᱱᱟᱹᱜ ᱥᱮᱫᱟᱭ ᱨᱮ ᱱᱚᱣᱟ ᱠᱟᱛᱷᱟ ᱟᱡ ᱮ ᱩᱭᱦᱟᱹᱨ ᱞᱮᱫ ᱛᱟᱦᱮᱸᱜᱼᱟ ᱡᱮ ᱟᱯᱟᱱ ᱟᱹᱯᱤᱱᱟᱜ ᱯᱟᱹᱨᱥᱤ ᱛᱮ ᱚᱞᱚᱜ ᱥᱮᱬᱟ ᱨᱮᱱᱟᱜ ᱚᱫᱷᱤᱠᱟᱨ, ᱟᱯᱟᱱ ᱟᱹᱯᱤᱱᱟᱜ ᱪᱤᱠᱤ ᱛᱮ, ᱱᱚᱣᱟ ᱟᱹᱰᱤ ᱴᱷᱟᱹᱣᱠᱟᱹ ᱥᱟᱺᱦᱤᱡ ᱮ ᱞᱟᱹᱭ ᱠᱟᱫᱟ᱾ ᱮᱠᱟᱞ, ᱚᱱᱠᱟᱜᱮ ᱟᱨᱴᱤᱠᱮᱞ 30 ᱨᱮᱦᱚᱸᱭ ᱞᱟᱹᱭ ᱠᱟᱫᱟ᱾ ᱟᱫᱚ ᱩᱱᱟᱹᱜ ᱫᱚ ᱵᱟᱹᱧ ᱰᱤᱴᱮᱞᱥ ᱵᱟᱹᱧ ᱪᱟᱞᱟᱜ ᱠᱟᱱ ᱛᱟᱵᱚᱱᱟ᱾ ᱟᱫᱚ ᱦᱚᱸᱜᱼᱚᱭ ᱱᱚᱰᱮ ᱜᱮ ᱥᱩᱵᱳᱫᱷ ᱜᱚᱢᱠᱮ, ᱤᱧ ᱦᱚᱸᱜᱼᱚᱭ ᱱᱚᱰᱮ ᱢᱤᱫᱴᱟᱝ ᱠᱩᱠᱞᱤ ᱱᱟᱥᱮᱱᱟᱜ ᱤᱧ ᱛᱚᱸᱜᱮᱭᱟ᱾ ᱦᱚᱸᱜᱼᱚᱭ ᱡᱟᱦᱟᱸ ᱮᱰᱩᱠᱮᱴ, ᱮᱡᱤᱴᱮᱴ ᱥᱟᱶᱛᱮ ᱚᱨᱜᱟᱱᱟᱭᱤᱡᱽ, ᱦᱚᱸᱜᱼᱚᱭ ᱱᱚᱣᱟ ᱨᱮᱱᱟᱜ ᱡᱟᱦᱟᱸ ᱵᱤᱪᱷᱱᱟᱹᱣ ᱠᱮᱫ ᱛᱟᱵᱚᱱ, ᱱᱚᱣᱟ ᱨᱮᱱᱟᱜ ᱡᱷᱟᱞᱟᱠ ᱚᱠᱟ ᱞᱮᱠᱟ ᱢᱮᱱᱟᱜ ᱟᱠᱟᱫᱟ ᱥᱟᱱᱛᱟᱲ ᱥᱟᱶᱛᱟ ᱨᱮ? ᱟᱵᱚ ᱥᱟᱱᱛᱟᱲ ᱥᱟᱶᱛᱟ ᱨᱮ ᱱᱚᱣᱟ ᱨᱮᱱᱟᱜ ᱡᱷᱟᱞᱟᱠ ᱫᱚ ᱠᱤᱱᱛᱩᱧ ᱞᱟᱹᱭᱟ ᱟᱹᱰᱤ ᱟᱸᱴ ᱜᱮ ᱢᱮᱱᱟᱜᱼᱟ᱾ ᱪᱮᱫᱟᱜ ᱥᱮ ᱟᱢᱵᱮᱫᱠᱚᱨ ᱱᱚᱣᱟ ᱠᱟᱛᱷᱟ ᱞᱟᱹᱭ ᱦᱚᱴᱚ ᱢᱟᱲᱟᱝ ᱨᱮᱜᱮ ᱥᱟᱹᱫᱷᱩ ᱨᱟᱢᱪᱟᱸᱫᱽ ᱢᱩᱨᱢᱩ ᱜᱩᱨᱩ ᱜᱚᱢᱠᱮ ᱦᱚᱲ ᱫᱚᱠᱤᱱ ᱮᱵᱷᱮᱱ ᱞᱮᱫ ᱠᱚᱣᱟ᱾ ᱡᱚᱠᱷᱚᱱ ᱟᱢᱵᱮᱫᱠᱚᱨ 1930 ᱫᱚᱥᱚᱠ ᱨᱮ ᱜᱳᱞ ᱴᱮᱵᱤᱞ ᱠᱚᱱᱯᱷᱟᱨᱮᱱᱥ ᱡᱚᱠᱷᱚᱱ ᱞᱚᱱᱰᱚᱱ ᱨᱮ ᱦᱩᱭᱩᱜ ᱠᱟᱱ ᱛᱟᱦᱮᱸᱫ, ᱡᱮ ᱵᱷᱟᱨᱚᱛ ᱫᱤᱥᱚᱢ ᱯᱷᱩᱨᱜᱟᱹᱞ ᱞᱮᱱᱠᱷᱟᱱ ᱪᱮᱫ ᱞᱮᱠᱟ ᱱᱚᱣᱟ ᱨᱮᱱᱟᱜ ᱥᱟᱥᱚᱱ ᱛᱚᱱᱛᱨᱚ ᱦᱩᱭᱩᱜᱼᱟ, ᱱᱚᱣᱟᱛᱮ ᱡᱚᱠᱷᱚᱱ ᱱᱮᱦᱨᱩ, ᱜᱟᱱᱫᱷᱤ ᱛᱟᱠᱚ ᱠᱷᱚᱱ ᱮᱦᱚᱵ ᱠᱟᱛᱮ ᱵᱚᱞᱞᱚᱵᱷ ᱵᱷᱟᱭ ᱯᱮᱴᱮᱞ ᱠᱚ ᱮᱦᱚᱵ ᱠᱟᱛᱮ ᱡᱚᱠᱷᱚᱱ ᱠᱚ ᱜᱚᱴᱟᱭᱮᱫᱟ ᱵᱨᱤᱴᱤᱥ ᱠᱚ ᱥᱟᱶ, ᱩᱱ ᱥᱚᱢᱚᱭ ᱛᱟᱭᱚᱢ ᱨᱮᱱ ᱢᱟᱹᱱᱢᱤ ᱠᱚ ᱟᱛᱮ ᱫᱚ ᱞᱟᱹᱲᱦᱟᱹᱭ ᱮ ᱮᱦᱚᱵ ᱠᱮᱫᱟ ᱟᱢᱵᱮᱫᱠᱚᱨ, ᱡᱮ ᱱᱩᱠᱩᱣᱟᱜ ᱥᱴᱮᱴᱟᱥ ᱪᱮᱫ ᱦᱩᱭᱩᱜᱼᱟ᱾ ᱟᱨ ᱴᱷᱤᱠ ᱚᱱᱠᱟᱱ ᱚᱠᱛᱚ ᱨᱮᱜᱮ ᱟᱵᱚᱨᱮᱱ ᱥᱟᱱᱛᱟᱲ ᱵᱚᱭᱦᱟ ᱠᱚᱦᱚᱸ, ᱩᱱᱠᱩ ᱥᱟᱹᱫᱷᱩ ᱨᱟᱢᱪᱟᱸᱫᱽ ᱢᱩᱨᱢᱩ ᱩᱱ ᱥᱚᱢᱚᱭ ᱜᱮ ᱚᱞ ᱞᱮᱫᱟᱭ ᱫᱮᱵᱚᱱ ᱛᱮᱸᱜᱚᱱ ᱟᱹᱫᱤᱵᱟᱹᱥᱤ ᱵᱤᱨ, ᱜᱩᱨᱩ ᱜᱚᱢᱠᱮ ᱚᱞ ᱞᱮᱫᱟᱭ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱡᱮ ᱦᱚᱸᱜᱼᱚ ᱱᱚᱣᱟ ᱠᱚ, ᱚᱱᱟ ᱨᱮᱱᱟᱜ ᱚᱨᱥᱚᱝ ᱫᱚ ᱯᱟᱲᱟᱣ ᱟᱠᱟᱱ ᱛᱮ, ᱚᱱᱟᱛᱮ ᱡᱚᱠᱷᱚᱱ ᱚᱱᱛᱚᱨᱵᱚᱨᱛᱤᱠᱟᱞᱤᱱ ᱤᱞᱮᱠᱥᱚᱱ ᱦᱩᱭ ᱞᱮᱱᱟ 1937 ᱟᱨ 1946 ᱨᱮ, ᱥᱟᱱᱛᱟᱲ ᱠᱤᱱᱛᱩ ᱚᱸᱰᱮ ᱩᱱᱠᱩ ᱛᱤᱸᱜᱩ ᱞᱮᱱ ᱛᱟᱵᱚᱱᱟ ᱵᱷᱳᱴ ᱨᱮ, ᱮᱵᱚᱝ ᱟᱹᱫᱤᱵᱟᱹᱥᱤ ᱢᱚᱦᱟᱥᱚᱵᱷᱟ ᱠᱚ ᱛᱮᱭᱟᱨ ᱞᱮᱫᱼᱟ 1938 ᱥᱟᱞ ᱨᱮ᱾ ᱟᱫᱚ ᱟᱢᱵᱮᱫᱠᱚᱨ ᱡᱮᱢᱚᱱ ᱦᱚᱲᱮ ᱚᱱᱠᱟᱭ ᱤᱭᱟᱹᱭᱮᱫ ᱠᱚ ᱛᱟᱦᱮᱸᱫ, ᱩᱥᱠᱟᱹᱣᱮᱫ ᱠᱚ ᱛᱟᱦᱮᱸᱫ ᱟᱯᱱᱟᱨ ᱚᱫᱷᱤᱠᱟᱨ ᱤᱫᱤ ᱠᱟᱛᱮ, ᱟᱵᱚᱨᱮᱱ ᱠᱚ ᱱᱚᱣᱟ ᱨᱮᱫᱚ ᱠᱚ ᱪᱷᱩᱴᱟᱹᱣ ᱟᱠᱟᱱᱟ᱾ ᱟᱫᱚ ᱟᱢᱵᱮᱫᱠᱚᱨ ᱡᱚᱠᱷᱚᱱ ᱥᱚᱝᱵᱤᱫᱷᱟᱱᱮ ᱮᱦᱚᱵ ᱠᱮᱫ ᱛᱟᱵᱚᱱᱟ ᱵᱷᱟᱨᱚᱛ ᱫᱤᱥᱚᱢ ᱨᱮ, ᱤᱱᱟᱹ ᱛᱟᱭᱚᱢ ᱠᱷᱚᱱ ᱚᱱᱮ ᱮᱰᱩᱠᱮᱴ, ᱚᱨᱜᱟᱱᱟᱭᱤᱡᱽ, ᱮᱡᱤᱴᱮᱴ, ᱱᱚᱣᱟ ᱠᱟᱛᱷᱟ ᱫᱚ ᱮᱛᱚ ᱪᱮᱦᱨᱟ ᱦᱮᱡ ᱮᱱᱟ, ᱥᱟᱱᱛᱟᱲ ᱫᱚ ᱱᱚᱣᱟ ᱵᱚᱱ ᱩᱨᱩᱫ ᱫᱟᱲᱮᱭᱟᱫᱟ᱾ ᱟᱵᱚ ᱮᱰᱩᱠᱮᱴ ᱞᱟᱹᱜᱤᱫ ᱛᱮ ᱚᱱᱟ ᱪᱤᱠᱤ ᱞᱟᱹᱲᱦᱟᱹᱭ ᱨᱮ ᱟᱵᱚ ᱵᱚᱱ ᱦᱮᱡ ᱮᱱᱟ᱾ ᱚᱞ ᱪᱤᱠᱤ ᱨᱮᱱᱟᱜ ᱥᱤᱠᱨᱤᱛᱤ ᱞᱟᱹᱲᱦᱟᱹᱭ ᱞᱟᱹᱜᱤᱫ ᱵᱚᱱ ᱞᱟᱹᱲᱦᱟᱹᱭ ᱠᱮᱫᱟ, ᱪᱤᱠᱤ ᱨᱮᱱᱟᱜ ᱥᱤᱠᱨᱤᱛᱤ ᱞᱟᱹᱜᱤᱫ᱾ ᱤᱱᱟᱹ ᱛᱟᱭᱚᱢ ᱯᱟᱹᱨᱥᱤ ᱡᱤᱛᱠᱟᱹᱨ ᱦᱚᱪᱚ ᱞᱟᱹᱜᱤᱫ ᱛᱮ ᱟᱵᱚ ᱵᱚᱱ ᱞᱟᱹᱲᱦᱟᱹᱭ ᱵᱚᱱ ᱮᱦᱚᱵ ᱠᱮᱫᱟ ᱪᱤᱠᱤ ᱥᱤᱠᱨᱤᱛᱤ ᱧᱟᱢ ᱯᱚᱨᱮ ᱜᱮ᱾ 1979 ᱨᱮ ᱯᱚᱪᱷᱤᱢ ᱵᱟᱝᱞᱟ ᱥᱮᱢᱞᱮᱫ ᱟᱜ ᱞᱟᱹᱲᱦᱟᱹᱭ ᱛᱮ ᱡᱚᱠᱷᱚᱱ ᱵᱚᱱ ᱧᱟᱢ ᱠᱮᱫᱟ, ᱟᱫᱚ ᱟᱭᱳ ᱟᱲᱟᱝ ᱛᱮ ᱚᱞᱚᱜ ᱥᱮᱬᱟ ᱞᱟᱹᱜᱤᱫ ᱛᱮ ᱟᱵᱚ ᱯᱟᱹᱨᱥᱤ ᱡᱤᱛᱠᱟᱹᱨ ᱦᱚᱪᱚ ᱞᱟᱹᱜᱤᱫ ᱛᱮ ᱯᱚᱪᱷᱤᱢ ᱵᱟᱝᱞᱟ ᱵᱤᱫᱷᱟᱱ ᱥᱚᱵᱷᱟ ᱨᱮ 2000 ᱥᱟᱞ ᱨᱮᱱᱟᱜ 1 ᱟᱜᱚᱥᱴ ᱵᱤᱞ ᱵᱚᱱ ᱯᱟᱥ ᱦᱚᱪᱚ ᱠᱮᱫ ᱛᱮ 2003 ᱥᱟᱞ ᱨᱮᱱᱟᱜ 22 ᱰᱤᱥᱮᱢᱵᱚᱨ ᱯᱟᱹᱨᱥᱤ ᱨᱮᱱᱟᱜ ᱟᱵᱚ ᱥᱤᱠᱨᱤᱛᱤ ᱵᱚᱱ ᱟᱹᱫᱟᱹᱭ ᱠᱮᱫ ᱛᱮ ᱛᱮᱦᱮᱧ ᱱᱚᱜᱼᱚᱭ ᱱᱩᱱᱟᱹᱜ ᱜᱟᱱ ᱠᱚᱞᱮᱡᱽ ᱨᱮ ᱟᱵᱚ ᱵᱚᱱ ᱪᱟᱹᱞᱩ ᱦᱚᱪᱚ ᱠᱮᱫᱟ, ᱵᱤᱥᱥᱚᱵᱤᱫᱽᱫᱟᱞᱚᱭ ᱨᱮ 52ᱴᱤ ᱠᱚᱞᱮᱡᱽ ᱮᱵᱚᱝ ᱛᱮᱦᱮᱧ 53ᱴᱤ ᱠᱚᱞᱮᱡᱽ ᱦᱩᱭᱩᱜ ᱠᱟᱱᱟ᱾ ᱟᱨ ᱢᱤᱫᱴᱟᱝ ᱱᱟᱣᱟ ᱠᱷᱚᱵᱚᱨᱤᱧ ᱮᱢᱟ ᱯᱮᱭᱟ, ᱱᱚᱜᱼᱚᱭ ᱦᱚᱞᱟ ᱜᱮ ᱢᱩᱨᱥᱤᱫᱟᱵᱟᱫᱽ ᱵᱤᱥᱥᱚᱵᱤᱫᱽᱫᱟᱞᱚᱭ ᱨᱮ ᱥᱟᱱᱛᱟᱲᱤ ᱮᱦᱚᱵ ᱮᱱ ᱛᱟᱵᱚᱱᱟ᱾ ᱚᱸᱰᱮ ᱢᱩᱨᱥᱤᱫᱟᱵᱟᱫᱽ ᱪᱚᱴᱫᱤᱜᱷᱤ ᱥᱠᱩᱞ ᱨᱮ ᱡᱟᱦᱟᱸᱭ 45ᱴᱤ ᱜᱤᱫᱽᱨᱟᱹ ᱦᱟᱭᱟᱨ ᱥᱮᱠᱮᱱᱰᱟᱨᱤ ᱠᱚ ᱯᱟᱥ ᱞᱟᱜᱼᱟ, ᱱᱩᱠᱩ ᱵᱷᱚᱨᱛᱤ ᱞᱟᱹᱜᱤᱫ ᱥᱚᱨᱠᱟᱨ ᱪᱮᱫ ᱦᱚᱸ ᱵᱟᱭ ᱪᱤᱠᱟᱹᱭᱮᱫ ᱛᱟᱦᱮᱸᱫ᱾ ᱢᱮᱱᱠᱷᱟᱱ ᱟᱵᱚ ᱢᱩᱨᱥᱤᱫᱟᱵᱟᱫᱽ ᱡᱮᱞᱟ ᱥᱮᱠᱨᱮᱴᱟᱨᱤ ᱛᱟᱠᱚᱣᱟᱜ ᱠᱩᱨᱩᱢᱩᱴᱩ ᱛᱮ ᱱᱩᱱ ᱡᱳᱨ ᱞᱟᱹᱲᱦᱟᱹᱭ ᱚᱸᱰᱮ ᱦᱩᱭ ᱞᱮᱱᱟ ᱡᱮ ᱥᱴᱩᱰᱮᱱᱴ ᱠᱚ ᱮᱡᱤᱴᱮᱥᱚᱱ ᱠᱚ ᱮᱢ ᱠᱮᱫᱟ, ᱱᱚᱰᱮ ᱠᱷᱚᱱ ᱠᱳᱞᱠᱟᱛᱟ ᱠᱷᱚᱱ ᱩᱱᱠᱩ ᱪᱤᱴᱷᱤ ᱮᱢᱟ ᱠᱚ ᱦᱩᱭᱩᱜ ᱠᱟᱱᱟ᱾ ᱜᱚᱴᱟ ᱠᱟᱛᱮ ᱛᱮᱦᱮᱧ ᱦᱚᱞᱟ ᱠᱚ ᱜᱚᱵᱷᱢᱮᱱᱴ ᱠᱚ ᱞᱟᱹᱭ ᱠᱮᱫᱟ ᱡᱮ ᱦᱮᱸ, ᱢᱩᱨᱥᱤᱫᱟᱵᱟᱫᱽ ᱵᱤᱥᱥᱚᱵᱤᱫᱽᱫᱟᱞᱚᱭ ᱡᱟᱦᱟᱸ ᱛᱮᱭᱟᱨ ᱟᱠᱟᱱᱟ ᱠᱨᱤᱥᱱᱚᱱᱟᱛᱷ ᱠᱚᱞᱮᱡᱽ ᱨᱮᱜᱮ ᱚᱱᱟ ᱨᱮᱱᱟᱜ ᱠᱮᱢᱯᱟᱥ, ᱚᱸᱰᱮ ᱥᱟᱱᱛᱟᱲ ᱛᱮ ᱜᱤᱫᱽᱨᱟᱹ ᱵᱷᱚᱨᱛᱤ ᱮᱦᱚᱵ ᱮᱱ ᱛᱟᱠᱚᱣᱟ ᱛᱮᱦᱮᱧ᱾ ᱛᱟᱦᱚᱞᱮ ᱱᱚᱜᱼᱚᱭ ᱡᱮ ᱮᱰᱩᱠᱮᱴ, ᱚᱨᱜᱟᱱᱟᱭᱤᱡᱽ, ᱮᱡᱩᱴᱮᱴ, ᱚᱱᱟ ᱠᱟᱛᱷᱟ ᱥᱚᱝᱵᱤᱫᱷᱟᱱ ᱨᱮᱦᱚᱸ ᱩᱱᱤ ᱫᱚ ᱚᱱᱟ ᱨᱮᱱᱟᱜ ᱯᱨᱚᱛᱤᱯᱷᱚᱞᱚᱱ ᱵᱚᱱ ᱧᱮᱞ ᱮᱫᱟ᱾ ᱟᱫᱚ ᱥᱟᱱᱛᱟᱲ ᱨᱮᱦᱚᱸ ᱱᱚᱣᱟ ᱚᱨᱥᱚᱝ ᱫᱚ ᱦᱮᱡ ᱟᱠᱟᱱᱟ᱾ ᱱᱤᱛᱚᱜ ᱫᱷᱚᱨᱚᱢ ᱟᱛᱮ ᱦᱚᱸ ᱟᱵᱚ ᱚᱱᱠᱟ ᱜᱮᱵᱚᱱ ᱥᱤᱠᱷᱱᱟᱹᱛ ᱟᱠᱟᱱ ᱛᱮ ᱦᱚᱲ ᱵᱚᱱ ᱚᱨᱜᱟᱱᱟᱭᱤᱡᱽ ᱮᱫ ᱠᱚᱣᱟ᱾ ᱮᱠᱟᱞ᱾ ᱮᱱᱛᱮ ᱠᱷᱟᱱ ᱞᱟᱹᱭ ᱜᱟᱱᱚᱜᱼᱟ ᱡᱮ ᱢᱟᱱᱮ ᱡᱩᱢᱤᱫᱚᱜ ᱨᱮᱱᱟᱜ ᱡᱟᱦᱟᱸ ᱢᱟᱱᱛᱟᱨ ᱠᱟᱱᱟ, ᱚᱱᱟ ᱫᱚ ᱥᱟᱱᱛᱟᱲ ᱥᱟᱶᱛᱟ ᱨᱮ ᱜᱚᱴᱟ ᱜᱮ ᱪᱷᱟᱨᱟᱣ ᱢᱮᱱᱟᱜ ᱟᱠᱟᱫᱟ᱾ ᱟᱫᱚ ᱦᱚᱸᱜᱼᱚᱭ ᱱᱚᱰᱮ ᱢᱤᱫᱴᱟᱝ ᱠᱟᱛᱷᱟ ᱜᱚᱢᱠᱮ ᱥᱩᱵᱳᱫᱷ ᱜᱚᱢᱠᱮ ᱞᱟᱹᱭ ᱛᱚᱨᱟ ᱠᱮᱫᱟ ᱡᱮ ᱠᱟᱞᱪᱟᱨ ᱵᱟᱧᱪᱟᱣ ᱨᱮᱱᱟᱜ ᱢᱤᱫᱴᱟᱝ ᱨᱟᱭᱤᱴᱥ᱾ ᱟᱫᱚ ᱱᱚᱣᱟ ᱵᱟᱛᱮᱫ ᱜᱮ ᱤᱧ ᱜᱩᱨᱩ ᱵᱟᱵᱟ ᱥᱚᱢᱟᱭ ᱠᱤᱥᱠᱩ ᱴᱷᱮᱱᱤᱧ ᱪᱟᱞᱟᱜᱼᱟ᱾ ᱠᱟᱞᱪᱟᱨ ᱵᱟᱧᱪᱟᱣ ᱨᱮᱱᱟᱜ ᱡᱟᱦᱟᱸ ᱨᱟᱭᱤᱴᱥ, ᱛᱟᱦᱚᱞᱮ ᱠᱟᱞᱪᱟᱨ ᱨᱮᱫᱚ ᱚᱠᱟ ᱠᱚ ᱯᱟᱲᱟᱜ ᱠᱟᱱᱟ? ᱦᱮᱸ, ᱠᱟᱞᱪᱟᱨ ᱨᱮᱫᱚ ᱟᱵᱚ ᱦᱚᱲ ᱦᱚᱯᱚᱱᱟᱜ ᱡᱟᱦᱟᱸ ᱱᱮᱢᱟᱪᱟᱨ ᱢᱮᱱᱟᱜ ᱛᱟᱵᱚᱱᱟ, ᱟᱵᱚᱣᱟᱜ ᱥᱟᱱᱛᱟᱲ ᱡᱟᱹᱛᱤᱭᱟᱜ ᱟᱯᱟᱱ ᱟᱹᱯᱤᱱ ᱜᱷᱟᱨᱚᱸᱡᱽ ᱨᱮᱱᱟᱜ ᱟᱵᱚᱣᱟᱜ ᱥᱚᱢᱟᱡᱽ ᱵᱮᱵᱚᱥᱛᱷᱟ ᱢᱮᱱᱟᱜᱼᱟ, ᱢᱟᱹᱡᱷᱤ ᱥᱤᱥᱴᱮᱢ ᱢᱮᱱᱟᱜ ᱛᱟᱵᱚᱱᱟ, ᱟᱵᱚᱣᱟᱜ ᱱᱮᱢᱟᱪᱟᱨ ᱢᱮᱱᱟᱜᱼᱟ, ᱥᱮᱨᱣᱟ ᱢᱮᱱᱟᱜᱼᱟ, ᱵᱚᱸᱜᱟ ᱵᱩᱨᱩ ᱢᱮᱱᱟᱜᱼᱟ᱾ ᱟᱨ ᱚᱱᱟ ᱨᱮᱱᱟᱜ ᱟᱵᱚ ᱮᱠᱫᱚᱢ ᱯᱚᱨᱤᱯᱩᱨᱱᱚ ᱱᱤᱡᱮᱨᱟᱜ ᱟᱵᱚᱣᱟᱜ ᱠᱟᱞᱪᱟᱨ ᱢᱮᱱᱟᱜ ᱛᱟᱵᱚᱱᱟ, ᱢᱟᱱᱮ ᱟᱵᱚᱣᱟᱜ ᱞᱟᱠᱪᱟᱨ ᱢᱮᱱᱟᱜ ᱛᱟᱵᱚᱱᱟ᱾ ᱚᱱᱟ ᱢᱚᱱᱮ ᱠᱟᱜ ᱢᱮ ᱵᱟᱯᱞᱟ ᱢᱤᱫᱴᱟᱝ ᱟᱵᱚᱣᱟᱜ ᱞᱟᱠᱪᱟᱨ ᱠᱟᱱ ᱛᱟᱵᱚᱱᱟ, ᱥᱮᱨᱣᱟ ᱠᱟᱱᱟ᱾ ᱟᱵᱚᱣᱟᱜ ᱪᱷᱟᱹᱴᱭᱟᱹᱨ ᱢᱤᱫᱴᱟᱝ ᱞᱟᱠᱪᱟᱨ ᱠᱟᱱᱟ, ᱥᱤᱥᱴᱮᱢ ᱠᱟᱱᱟ᱾ ᱟᱵᱚᱣᱟᱜ ᱜᱚᱡ ᱜᱩᱨ ᱞᱮᱱᱠᱷᱟᱱ ᱵᱷᱟᱸᱰᱟᱱ ᱢᱤᱫᱴᱟᱝ ᱞᱟᱠᱪᱟᱨ ᱠᱟᱱᱟ, ᱚᱱᱟ ᱥᱟᱶᱛᱮ ᱟᱵᱚᱣᱟᱜ ᱡᱟᱦᱮᱨ ᱵᱚᱸᱜᱟ ᱵᱩᱨᱩ ᱨᱮᱱᱟᱜ ᱢᱤᱫᱴᱟᱝ ᱞᱟᱠᱪᱟᱨ ᱠᱟᱱᱟ, ᱫᱷᱚᱨᱚᱢ ᱨᱮᱱᱟᱜ ᱥᱮᱨᱣᱟ ᱠᱟᱱᱟ᱾ ᱟᱵᱚ ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱟᱥᱟᱲᱤᱭᱟᱹ ᱥᱤᱢ, ᱡᱟᱱᱛᱷᱟᱲ ᱥᱤᱢ, ᱱᱚᱜᱼᱚᱭ ᱡᱮ ᱱᱩᱱᱟᱹᱜ ᱵᱚᱸᱜᱟ ᱵᱩᱨᱩ ᱛᱟᱵᱚᱱ, ᱟᱵᱚ ᱥᱟᱱᱟᱢ ᱱᱚᱣᱟ ᱞᱟᱠᱪᱟᱨ ᱨᱮ ᱟᱨ ᱱᱚᱣᱟ ᱥᱟᱶᱛᱮ ᱟᱹᱲᱟᱹ ᱚᱲᱯᱟᱛ ᱥᱟᱱᱟᱢ ᱠᱚᱣᱟᱜ ᱜᱮ ᱠᱟᱛᱷᱟ ᱢᱮᱱᱟᱜᱼᱟ, ᱵᱚᱸᱜᱟ ᱵᱩᱨᱩ ᱨᱮᱱᱟᱜ ᱱᱮᱢᱟᱪᱟᱨ ᱢᱮᱱᱟᱜᱼᱟ᱾ ᱟᱨ ᱚᱱᱟ ᱥᱟᱶᱛᱮ ᱟᱵᱚᱣᱟᱜ ᱥᱮᱨᱮᱧ ᱫᱩᱨᱟᱹᱝ ᱢᱮᱱᱟᱜᱼᱟ, ᱟᱵᱚᱣᱟᱜ ᱱᱤᱡᱚᱥᱥᱚ ᱥᱟᱯᱟᱵ ᱢᱮᱱᱟᱜ ᱛᱟᱵᱚᱱᱟ, ᱤᱱᱥᱴᱨᱩᱢᱮᱱᱴ ᱢᱮᱱᱟᱜ ᱛᱟᱵᱚᱱᱟ, ᱱᱤᱡᱮ ᱟᱲᱟᱝ ᱛᱮ ᱱᱚᱣᱟ ᱠᱚ ᱟᱵᱚ ᱞᱟᱠᱪᱟᱨ ᱨᱮ ᱥᱮ ᱟᱵᱚᱣᱟᱜ ᱥᱚᱝᱥᱠᱨᱤᱛᱤ ᱨᱮ ᱦᱤᱡᱩᱜ ᱠᱟᱱ ᱛᱟᱵᱚᱱᱟ᱾ ᱮᱠᱟᱞ, ᱱᱚᱜᱼᱚᱭ ᱡᱮ ᱞᱟᱠᱪᱟᱨ ᱥᱮ ᱥᱚᱝᱥᱠᱨᱤᱛᱤ ᱨᱮ ᱦᱤᱡᱩᱜ ᱠᱟᱱᱟ, ᱡᱟᱦᱟᱸ ᱠᱟᱛᱷᱟᱢ ᱢᱮᱱ ᱠᱮᱫᱟ, ᱞᱟᱦᱟ ᱦᱤᱞᱳᱜ ᱮᱢ ᱞᱟᱹᱭ ᱞᱮᱫ ᱛᱟᱵᱚᱱᱟ ᱢᱤᱫᱴᱟᱝ ᱦᱟᱺᱰᱤ ᱨᱮᱱᱟᱜ ᱵᱮᱣᱦᱟᱨ ᱨᱮᱱᱟᱜ ᱠᱟᱛᱷᱟ, ᱛᱚ ᱚᱱᱟ ᱫᱚ ᱛᱤᱱ ᱡᱚᱠᱷᱚᱡ ᱟᱨ ᱚᱠᱟ ᱚᱠᱟ ᱠᱟᱹᱢᱤ ᱦᱚᱨᱟ ᱠᱚᱨᱮ ᱵᱮᱣᱦᱟᱨᱚᱜᱼᱟ? ᱦᱮᱸ, ᱦᱮᱸ᱾ ᱠᱟᱛᱷᱟ ᱦᱩᱭᱩᱜ ᱠᱟᱱᱟ, ᱟᱵᱚᱣᱟᱜ ᱱᱚᱜᱼᱚᱭ ᱡᱮ ᱥᱟᱱᱛᱟᱲ ᱡᱟᱹᱛᱤᱭᱟᱜ ᱡᱟᱦᱟᱸ ᱫᱷᱚᱨᱚᱢ ᱠᱟᱱ ᱛᱟᱵᱚᱱᱟ, ᱟᱵᱚᱣᱟᱜ ᱱᱤᱡᱚᱥᱥᱚ ᱫᱷᱚᱨᱚᱢ ᱢᱮᱱᱟᱜ ᱛᱟᱵᱚᱱᱟ, ᱱᱚᱣᱟ ᱫᱚ ᱥᱟᱹᱨᱤ ᱫᱷᱚᱨᱚᱢ ᱠᱟᱱ ᱛᱟᱵᱚᱱᱟ᱾ ᱟᱵᱚᱣᱟᱜ ᱱᱚᱣᱟ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱢᱮᱱᱟᱜᱼᱟ, ᱡᱚᱢᱥᱤᱢ ᱵᱤᱱᱛᱤ ᱢᱮᱱᱟᱜᱼᱟ᱾ ᱚᱱᱟ ᱡᱚᱢᱥᱤᱢ ᱵᱤᱱᱛᱤ ᱠᱷᱚᱱᱟᱜ ᱟᱹᱲᱟᱹ ᱚᱲᱯᱟᱛ ᱥᱟᱱᱟᱢ ᱡᱤᱱᱤᱥ ᱜᱮ ᱟᱵᱚ ᱫᱷᱚᱨᱚᱢ ᱨᱮ ᱦᱮᱡ ᱠᱟᱱ ᱛᱟᱵᱚᱱᱟ᱾ ᱟᱵᱚ ᱡᱟᱦᱟᱸ ᱟᱵᱚ ᱥᱚᱢᱟᱡᱽ ᱨᱮ ᱫᱷᱚᱨᱚᱢ ᱨᱮ ᱡᱟᱦᱟᱸ ᱦᱟᱺᱰᱤ ᱨᱮᱱᱟᱜ ᱪᱚᱞ ᱢᱮᱱᱟᱜ ᱫᱚ, ᱱᱚᱣᱟ ᱦᱚᱸ ᱥᱚᱢᱟᱡᱽ ᱠᱷᱚᱱᱟᱜ ᱦᱮᱡ ᱠᱟᱱᱟ, ᱫᱷᱚᱨᱚᱢ ᱠᱷᱚᱱᱟᱜ ᱦᱮᱡ ᱠᱟᱱᱟ᱾ ᱚᱠᱟᱨᱮ ᱦᱮᱡ ᱮᱱᱟ? ᱡᱚᱢᱥᱤᱢ ᱵᱤᱱᱛᱤ ᱠᱷᱚᱱᱟᱜ ᱦᱮᱡ ᱠᱟᱱᱟ᱾ ᱡᱚᱢᱥᱤᱢ ᱵᱤᱱᱛᱤ ᱨᱮ ᱡᱟᱦᱟᱸ ᱟᱵᱚ ᱦᱟᱺᱰᱤ ᱨᱮᱱᱟᱜ ᱡᱟᱦᱟᱸ ᱪᱚᱞ ᱢᱮᱱᱟᱜ ᱛᱟᱵᱚᱱ ᱫᱚ, ᱟᱵᱚ ᱚᱠᱟ ᱪᱤᱠᱟᱹᱛᱮ ᱦᱟᱺᱰᱤ ᱪᱚᱞ ᱮᱱ ᱛᱟᱵᱚᱱᱟ? ᱟᱵᱚ ᱡᱚᱠᱷᱚᱱ ᱢᱟᱹᱱᱢᱤ ᱠᱤᱱ, ᱡᱚᱢᱥᱤᱢ ᱵᱤᱱᱛᱤ ᱨᱮᱱᱟᱜ ᱡᱟᱦᱟᱸ ᱟᱵᱚᱣᱟᱜ ᱥᱟᱥᱛᱚᱨ ᱠᱟᱛᱷᱟ ᱢᱮᱱᱟᱜ ᱛᱟᱵᱚᱱ ᱫᱚ, ᱴᱷᱟᱹᱠᱩᱨ ᱥᱤᱨᱡᱚᱱ ᱴᱷᱟᱹᱠᱩᱨᱟᱜ ᱡᱤᱣᱤ ᱟᱵᱚ ᱢᱟᱹᱱᱢᱤ ᱛᱟᱞᱟᱨᱮ ᱦᱟᱸᱥ ᱦᱟᱸᱥᱤᱞ ᱪᱮᱬᱮ ᱛᱟᱞᱟᱛᱮ, ᱯᱤᱞᱪᱩ ᱦᱟᱲᱟᱢ ᱯᱤᱞᱪᱩ ᱵᱩᱲᱦᱤ ᱛᱟᱞᱟᱛᱮ ᱴᱷᱟᱹᱠᱩᱨᱮ ᱚᱝ ᱫᱟᱲᱮᱛᱮ ᱥᱮ ᱩᱱᱤᱭᱟᱜ ᱡᱤᱣᱤ ᱦᱟᱹᱴᱤᱧ ᱠᱮᱫᱟ᱾ ᱱᱚᱣᱟ ᱦᱟᱹᱴᱤᱧ ᱨᱮ ᱞᱤᱴᱟᱹ ᱱᱩᱠᱤᱱ ᱦᱟᱨᱟ ᱠᱮᱫ ᱠᱤᱱᱟ, ᱵᱩᱨᱩ ᱠᱮᱫ ᱠᱤᱱᱟ, ᱡᱚᱠᱷᱚᱱ ᱟᱹᱰᱤ ᱢᱟᱨᱟᱝ ᱠᱤᱱ ᱦᱟᱨᱟᱭᱮᱱᱟ, ᱵᱚᱭᱦᱟ ᱥᱟᱹᱜᱟᱹᱭ ᱨᱮᱠᱤᱱ ᱦᱟᱨᱟᱭᱮᱱᱟ, ᱡᱮᱦᱮᱛᱩ ᱢᱤᱫᱴᱟᱝ ᱵᱤᱞᱤ ᱨᱮ ᱢᱤᱫᱴᱟᱝ ᱮᱸᱜᱟ ᱨᱮᱱ ᱦᱚᱯᱚᱱ ᱠᱟᱱᱟ ᱠᱤᱱ᱾ ᱛᱟᱦᱞᱮ ᱱᱩᱠᱤᱱᱟᱜ ᱡᱟᱦᱟᱸ ᱵᱚᱭᱦᱟ ᱥᱟᱹᱜᱟᱹᱭ ᱡᱩᱲᱤ ᱠᱟᱛᱮ ᱢᱟᱹᱱᱢᱤᱭᱟᱜ ᱜᱟᱯᱟᱱ ᱥᱮ ᱛᱤᱨᱤ ᱡᱩᱨᱤ ᱨᱮ ᱡᱳᱭᱵᱤᱠ ᱠᱨᱤᱭᱟ ᱨᱮ ᱵᱟᱭ ᱟᱹᱜᱩ ᱫᱟᱲᱮᱭᱟᱜ ᱠᱟᱱ ᱠᱷᱟᱹᱛᱤᱨ ᱛᱮ ᱴᱷᱟᱹᱠᱩᱨᱮ ᱢᱮᱱ ᱠᱮᱫᱟ ᱡᱮ, "ᱞᱤᱴᱟᱹ, ᱛᱟᱦᱞᱮ ᱟᱢ ᱴᱟᱹᱴᱤ ᱡᱷᱟᱹᱨᱤ ᱫᱷᱟᱨᱮ ᱨᱮ ᱨᱟᱹᱱᱩ ᱢᱮᱱᱟᱭᱟ, ᱱᱩᱭ ᱨᱟᱹᱱᱩ ᱫᱚ ᱫᱟᱨᱮ ᱨᱩᱯ ᱨᱮ ᱨᱚᱦᱚᱭ ᱢᱮᱱᱟᱭᱟ, ᱚᱱᱟ ᱨᱟᱹᱱᱩ ᱨᱮᱱᱟᱜ ᱡᱚᱛᱚ ᱟᱢ ᱡᱚᱛᱚ ᱡᱚᱲᱚᱱ ᱠᱚ ᱟᱹᱜᱩ ᱠᱟᱛᱮ ᱱᱩᱠᱤᱱ ᱛᱮ ᱨᱟᱹᱱᱩ ᱪᱟᱯᱟᱫ ᱦᱚᱪᱚ ᱠᱤᱱ ᱢᱮ, ᱟᱨ ᱨᱟᱹᱱᱩ ᱛᱮᱭᱟᱨ ᱦᱚᱪᱚ ᱠᱤᱱ ᱢᱮ᱾" ᱚᱱᱟ ᱠᱷᱚᱱᱟᱜ ᱜᱮ ᱢᱟᱹᱱᱢᱤ ᱥᱤᱨᱡᱚᱱ, ᱟᱹᱠᱤᱱ ᱵᱚᱭᱦᱟ ᱥᱟᱹᱜᱟᱹᱭ ᱨᱮ ᱡᱩᱲᱤ ᱠᱟᱛᱮ ᱛᱤᱨᱤ ᱡᱩᱨᱤ ᱨᱮ ᱜᱟᱯᱟᱱ ᱠᱟᱛᱮ ᱢᱟᱹᱱᱢᱤ ᱥᱤᱨᱡᱚᱱ ᱠᱤᱱᱟ᱾ ᱟᱫᱚ ᱚᱱᱟᱛᱮ ᱱᱩᱠᱤᱱ ᱨᱟᱹᱱᱩ ᱠᱤᱱ ᱟᱹᱜᱩ ᱠᱮᱫᱟ ᱠᱤᱱ, ᱱᱚᱣᱟ ᱨᱟᱹᱱᱩ ᱨᱮᱱᱟᱜ ᱟᱵᱚ ᱚᱱᱟ ᱡᱚᱢᱥᱤᱢ ᱵᱤᱱᱛᱤ ᱥᱮᱨᱮᱧ ᱢᱮᱱᱟᱜ ᱛᱟᱵᱚᱱᱟ, ᱮ ᱱᱟᱹᱛᱤ ᱯᱤᱞᱪᱩ ᱦᱟᱲᱟᱢ, ᱞᱤᱴᱟᱹᱭ ᱢᱮᱱᱫᱟ, ᱮ ᱵᱚᱭᱦᱟ ᱯᱤᱞᱪᱩ ᱵᱩᱰᱷᱤ, ᱰᱚᱠᱟ ᱫᱟᱨᱮ ᱫᱚ ᱫᱮ ᱵᱚᱱ ᱢᱟᱜᱟ, ᱰᱚᱠᱟ ᱫᱟᱨᱮ ᱨᱮᱱᱟᱜ ᱩᱠᱷᱩᱲ ᱵᱚᱱ ᱵᱮᱱᱟᱣᱟ, ᱨᱟᱹᱱᱩ ᱵᱚᱱ ᱦᱩᱲᱩᱝᱟ, ᱨᱟᱹᱱᱩ ᱵᱚᱱ ᱪᱟᱯᱟᱫᱟ ᱦᱳ ᱨᱟᱹᱱᱩ ᱥᱟᱵᱟᱲᱩ᱾ ᱛᱟᱦᱞᱮ ᱚᱱᱮ ᱨᱟᱹᱱᱩ ᱵᱟᱨᱭᱟ ᱵᱮᱱᱟᱣ ᱠᱮᱫ ᱠᱤᱱᱟᱭ ᱯᱤᱞᱪᱩ ᱦᱟᱲᱟᱢ ᱯᱤᱞᱪᱩ ᱵᱩᱰᱷᱤ, ᱨᱟᱹᱱᱩ ᱡᱚᱠᱷᱚᱱ ᱠᱚ ᱵᱮᱱᱟᱣ ᱠᱚᱣᱟ ᱟᱵᱚᱨᱮᱱ ᱟᱭᱳ ᱠᱚ, ᱩᱱᱠᱤᱱ ᱠᱷᱚᱱ ᱟᱨᱚ ᱦᱚᱯᱚᱱᱮ ᱵᱮᱱᱟᱣᱮᱫ ᱠᱚᱣᱟ᱾ ᱛᱟᱦᱞᱮ ᱚᱱᱟ ᱨᱟᱹᱱᱩ ᱛᱮ ᱦᱟᱺᱰᱤ ᱵᱮᱱᱟᱣ ᱠᱮᱫᱟᱭ, ᱞᱟᱲ ᱥᱟᱠᱟᱢ ᱨᱮ ᱯᱚᱴᱚᱢ ᱦᱟᱺᱰᱤ ᱵᱮᱱᱟᱣ ᱠᱟᱛᱮ ᱵᱚᱸᱜᱟ ᱠᱮᱫᱟᱭ᱾ ᱟᱡ ᱜᱮ ᱯᱤᱞᱪᱩ ᱦᱟᱲᱟᱢ ᱧᱩᱛᱩᱢ ᱛᱮ ᱦᱟᱛᱟᱣ, ᱟᱡ ᱜᱮ ᱢᱟᱨᱟᱝ ᱵᱩᱨᱩ ᱧᱩᱛᱩᱢ ᱛᱮ ᱦᱟᱛᱟᱣ ᱠᱮᱫᱟᱭ, ᱟᱵᱟᱨ ᱯᱤᱞᱪᱩ ᱦᱟᱲᱟᱢ ᱧᱩᱛᱩᱢ ᱛᱮ ᱮᱢᱟᱫᱮᱭᱟ, ᱟᱨᱚ ᱯᱤᱞᱪᱩ ᱵᱩᱰᱷᱤ ᱧᱩᱛᱩᱢ ᱛᱮ ᱮᱢᱟᱫᱮᱭᱟ᱾ ᱛᱚ ᱱᱚᱜᱼᱚᱭ ᱡᱮ ᱥᱤᱥᱴᱮᱢ ᱟᱹᱜᱩ ᱠᱮᱫᱟ, ᱩᱱᱠᱤᱱ ᱵᱩᱞ ᱠᱮᱫ ᱠᱤᱱ ᱛᱮ ᱱᱩᱠᱤᱱᱟᱜ ᱡᱚᱠᱷᱚᱱ ᱟᱹᱠᱤᱱᱟᱜ ᱵᱚᱭᱦᱟ ᱥᱟᱹᱜᱟᱹᱭ ᱜᱮᱫ ᱮᱱᱟ, ᱯᱷᱟᱣᱩᱞ ᱮᱱᱟ, ᱯᱟᱹᱦᱩᱲ ᱮᱱᱟ, ᱟᱨ ᱛᱤᱨᱤ ᱡᱩᱨᱤ ᱨᱮ ᱜᱟᱯᱟᱱ ᱠᱟᱛᱮ ᱩᱱᱤ ᱠᱷᱚᱱᱟᱜ ᱱᱩᱠᱩ ᱟᱡᱚ ᱯᱚᱝᱲᱟ ᱠᱚ ᱯᱟᱨᱪᱟᱣ ᱠᱟᱱᱟ, ᱢᱚᱬᱮ ᱠᱚᱲᱟ ᱛᱩᱨᱩᱭ ᱠᱩᱲᱤ ᱠᱟᱱᱟ, ᱩᱱᱠᱩ ᱠᱷᱚᱱᱟᱜ ᱟᱵᱚ ᱵᱚᱱ ᱦᱮᱡ ᱠᱟᱱᱟ᱾ ᱟᱫᱚ ᱱᱚᱜᱼᱚᱭ ᱡᱮ ᱱᱩᱠᱩ ᱦᱟᱯᱲᱟᱢ ᱛᱮᱦᱮᱧ ᱦᱤᱞᱳᱜ ᱞᱤᱴᱟᱹ ᱧᱩ ᱯᱟᱹᱨᱠᱟᱹᱣ ᱦᱚᱪᱚ ᱞᱮᱫ ᱠᱚ ᱠᱷᱟᱹᱛᱤᱨ ᱛᱮ ᱟᱵᱚ ᱱᱚᱣᱟ ᱦᱟᱺᱰᱤ ᱫᱚ ᱱᱩᱠᱩ ᱡᱚᱠᱷᱚᱱ ᱜᱮ ᱦᱟᱯᱲᱟᱢ ᱠᱚᱠᱚ ᱧᱩ ᱛᱟᱵᱚᱱᱟ, ᱢᱟᱱᱮ ᱜᱚᱡ ᱜᱩᱨ ᱠᱟᱛᱮ ᱟᱵᱚ ᱵᱟᱨ ᱨᱚᱠᱚᱢ ᱵᱚᱸᱜᱟ ᱢᱮᱱᱟᱜ ᱠᱚᱣᱟ᱾ ᱢᱤᱫ ᱵᱚᱸᱜᱟ ᱫᱚ ᱩᱯᱮᱞ ᱵᱚᱸᱜᱟ ᱠᱟᱱᱟ ᱠᱚ, ᱱᱩᱠᱩ ᱫᱚ ᱟᱫᱣᱟ ᱪᱟᱣᱞᱮ ᱨᱮᱠᱚ ᱟᱹᱛᱤᱧᱚᱜᱼᱟ᱾ ᱟᱨ ᱱᱩᱠᱩ ᱡᱟᱦᱟᱸᱭ ᱜᱚᱡ ᱜᱩᱨ ᱟᱠᱟᱱ ᱫᱚ, ᱱᱩᱠᱩ ᱫᱚ ᱛᱤᱠᱤ ᱪᱟᱣᱞᱮ ᱨᱮ, ᱜᱚᱡ ᱪᱟᱣᱞᱮ ᱨᱮᱠᱚ ᱟᱹᱛᱤᱧᱚᱜᱼᱟ᱾ ᱡᱟᱦᱟᱸ ᱴᱷᱮᱱ ᱥᱟᱦᱮᱵ ᱛᱤᱠᱤ ᱪᱟᱣᱞᱮ ᱟᱹᱛᱤᱧᱚᱜᱼᱟ, ᱦᱟᱯᱲᱟᱢ ᱠᱚ ᱵᱚᱸᱜᱟ ᱠᱚ ᱧᱩᱢᱩᱜᱼᱟ, ᱚᱸᱰᱮ ᱜᱮ ᱦᱟᱺᱰᱤ ᱪᱚᱞ ᱦᱩᱭᱩᱜᱼᱟ᱾ ᱡᱟᱦᱟᱸ ᱨᱮ ᱟᱫᱣᱟ ᱪᱟᱣᱞᱮ ᱟᱹᱛᱤᱧᱚᱜᱼᱟ, ᱚᱸᱰᱮ ᱦᱟᱺᱰᱤ ᱫᱚ ᱵᱟᱝ ᱪᱚᱞᱚᱜᱼᱟ᱾ ᱠᱟᱨᱚᱱ ᱦᱟᱺᱰᱤ ᱫᱟᱨᱟᱭ ᱛᱮ ᱢᱟᱹᱱᱢᱤ ᱥᱤᱨᱡᱚᱱ ᱠᱟᱛᱮ ᱢᱤᱫ ᱚᱠᱛᱚ ᱡᱚᱠᱷᱚᱱ ᱢᱟᱹᱱᱢᱤ ᱵᱷᱟᱵᱽ ᱨᱮ ᱞᱤᱴᱟᱹᱭ ᱟᱬᱜᱚ ᱠᱮᱫ ᱠᱚᱣᱟ, ᱡᱚᱢᱥᱤᱢ ᱵᱤᱱᱛᱤ ᱢᱮᱱᱫᱟ, ᱟᱫᱚᱭ ᱞᱟᱹᱭᱫᱟ ᱡᱮ ᱫᱮᱵ ᱵᱷᱟᱵᱽ ᱨᱮ ᱤᱧ ᱥᱟᱶ ᱜᱟᱛᱮ ᱠᱟᱛᱮ ᱚᱠᱟ ᱞᱮᱠᱟ ᱟᱯᱮ ᱯᱮ ᱵᱚᱭᱦᱟ ᱯᱮ ᱥᱟᱹᱜᱟᱹᱭ ᱨᱮᱯᱮ ᱵᱟᱯᱞᱟ ᱞᱮᱱ ᱫᱚ, ᱱᱤᱛᱚᱜ ᱫᱚ ᱵᱟᱯᱞᱟ ᱨᱮᱱᱟᱜ ᱯᱟᱹᱨᱥᱤ ᱦᱟᱹᱴᱤᱧ ᱨᱮᱱᱟᱜ ᱞᱟᱹᱠᱛᱤ ᱵᱟᱹᱱᱩᱜᱼᱟ᱾ ᱱᱤᱛᱚᱜ ᱫᱚ ᱩᱱ ᱥᱚᱢᱚᱭ ᱦᱟᱺᱰᱤ ᱧᱩ ᱠᱟᱛᱮ ᱵᱚᱭᱦᱟ ᱥᱟᱹᱜᱟᱹᱭ ᱫᱷᱩᱲᱤ ᱦᱩᱭᱱᱟ, ᱱᱤᱛᱚᱜ ᱫᱚ ᱦᱟᱺᱰᱤ ᱞᱮᱠᱟ ᱪᱚᱰᱚᱨᱚᱜ ᱯᱮ, ᱦᱟᱺᱰᱤ ᱟᱫᱚ ᱧᱩ ᱨᱮᱱᱟᱜ ᱞᱟᱹᱠᱛᱤ ᱫᱚ ᱵᱟᱹᱱᱩᱜᱼᱟ᱾ ᱛᱟᱦᱞᱮ ᱱᱚᱜᱼᱚᱭ ᱡᱮ ᱫᱷᱚᱨᱚᱢ ᱠᱷᱚᱱ ᱟᱵᱚ ᱦᱟᱺᱰᱤ ᱨᱮᱱᱟᱜ ᱪᱚᱞ ᱦᱮᱡ ᱟᱠᱟᱱ ᱫᱚ, ᱱᱚᱣᱟ ᱫᱚ ᱟᱵᱚ ᱫᱚ ᱵᱚᱸᱜᱟ ᱵᱩᱨᱩ ᱴᱷᱮᱱ ᱦᱤᱸᱥ ᱠᱟᱛᱮ ᱟᱵᱚ ᱡᱤᱣᱤ ᱨᱮ ᱟᱹᱛᱤᱧ ᱠᱟᱱ ᱛᱟᱵᱚᱱᱟ᱾ ᱟᱫᱚ ᱱᱚᱜᱼᱚᱭ ᱦᱟᱺᱰᱤ ᱨᱮᱱᱟᱜ ᱫᱚ ᱧᱩ ᱞᱟᱹᱜᱤᱫ ᱫᱚ ᱵᱟᱝ, ᱪᱚᱰᱚᱨᱚᱜ ᱞᱟᱹᱜᱤᱫ᱾ ᱪᱚᱰᱚᱨ ᱢᱟᱱᱮ ᱱᱚᱣᱟ ᱦᱚᱸ ᱛᱟᱦᱞᱮ ᱥᱮᱨᱣᱟ ᱞᱟᱠᱪᱟᱨ ᱨᱮᱜᱮ ᱞᱮᱠᱷᱟᱜᱼᱟ᱾ ᱮᱠᱫᱚᱢ ᱞᱟᱠᱪᱟᱨ ᱨᱮᱜᱮ, ᱠᱟᱨᱚᱱ ᱡᱚᱢᱥᱤᱢ ᱵᱤᱱᱛᱤ ᱠᱷᱚᱱ ᱦᱮᱡ ᱠᱟᱱᱟ ᱛᱚ᱾ ᱱᱚᱣᱟ ᱨᱮ ᱦᱟᱺᱰᱤ ᱠᱤ ᱛᱟᱨᱟ ᱯᱚᱨᱚᱵᱚᱨᱛᱤ ᱠᱟᱞᱮ ᱡᱚᱠᱷᱚᱱ ᱞᱤᱴᱟᱹ ᱢᱟᱹᱱᱢᱤ ᱵᱷᱟᱨ ᱟᱹᱭᱩᱨ ᱠᱮᱫ ᱠᱚᱣᱟᱭ, ᱢᱮᱱ ᱠᱮᱫᱟᱭ, ᱱᱚᱣᱟ ᱫᱷᱚᱨᱚᱢ ᱨᱮᱱᱟᱜ ᱦᱟᱺᱰᱤ ᱫᱚ ᱟᱹᱛᱷᱟᱹᱣᱲᱤ ᱟᱫᱚ ᱟᱞᱚᱯᱮ ᱵᱮᱵᱚᱦᱟᱨᱟ᱾ ᱟᱯᱮ ᱫᱚ ᱱᱚᱣᱟ ᱫᱚ ᱡᱚᱠᱷᱚᱱ ᱜᱮ ᱦᱟᱯᱲᱟᱢ ᱠᱚᱠᱚ ᱧᱩᱢᱩᱜᱼᱟ, ᱩᱱ ᱥᱚᱢᱚᱭ ᱤᱧ ᱧᱩᱢ ᱠᱟᱛᱮ ᱟᱨ ᱦᱟᱯᱲᱟᱢ ᱠᱚ ᱮᱢᱟ ᱠᱚᱯᱮ᱾ ᱪᱮᱫᱟᱜ ᱵᱟᱝᱢᱟ ᱯᱳᱭᱞᱳ ᱡᱚᱠᱷᱚᱱ ᱦᱟᱺᱰᱤ ᱥᱤᱨᱡᱚᱱ ᱞᱮᱫᱟᱭ, ᱩᱱ ᱥᱚᱢᱚᱭ ᱞᱤᱴᱟᱹ ᱟᱡ ᱟᱯᱟᱞᱮᱫ ᱛᱮ ᱧᱩ ᱞᱮᱫᱟᱭ᱾ ᱚᱸᱰᱮ ᱟᱡ ᱜᱮ ᱵᱟᱠᱷᱮᱲ ᱮᱫᱟᱭ ᱡᱮ, ᱫᱮ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱪᱟᱠᱟ ᱦᱟᱺᱰᱤ ᱧᱩᱛᱩᱢ ᱛᱮ ᱨᱟᱢ ᱫᱟᱜ ᱠᱩᱥᱟᱹᱞ ᱫᱟᱜ ᱮᱢᱟᱢ ᱠᱟᱱ, ᱪᱟᱞᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱤᱞᱟᱹᱠᱟᱢ ᱜᱚᱸᱥᱟᱭ᱾ ᱱᱚᱣᱟ ᱦᱟᱺᱰᱤ ᱥᱤᱵᱤᱞ ᱠᱚ ᱥᱚᱲᱚᱢ ᱠᱚ ᱢᱟ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱛᱟᱦᱞᱮ ᱱᱚᱜᱼᱚᱭ ᱡᱮ ᱨᱟᱱ ᱫᱟᱜ ᱠᱩᱥᱟᱹᱞ ᱫᱟᱜ ᱦᱤᱥᱟᱹᱵ ᱛᱮ ᱵᱮᱵᱚᱦᱟᱨ ᱞᱮᱫᱟ, ᱪᱮᱫᱟᱜ ᱨᱟᱱ ᱫᱟᱜ? ᱡᱮ ᱱᱩᱠᱤᱱᱟᱜ ᱢᱚᱫᱽᱫᱷᱮ ᱨᱮ ᱱᱚᱣᱟ ᱡᱳᱭᱵᱤᱠ ᱠᱨᱤᱭᱟ ᱟᱹᱜᱩ ᱠᱟᱛᱮ ᱵᱚᱸᱜᱟ ᱯᱟᱨᱪᱟ ᱠᱚᱨᱮᱱᱟᱜ ᱠᱟᱹᱢᱤ ᱨᱮ ᱵᱮᱵᱚᱦᱟᱨ ᱞᱮᱫᱟᱭ᱾ ᱛᱟᱭᱚᱢ ᱫᱟᱨᱟᱢ ᱨᱮ ᱡᱚᱠᱷᱚᱱ ᱢᱟᱹᱱᱢᱤ ᱵᱷᱟᱵᱽ ᱨᱟᱠᱟᱵ ᱠᱮᱫ ᱠᱚᱣᱟ, ᱞᱟᱹᱭ ᱫᱟ ᱱᱚᱣᱟ ᱫᱚ ᱪᱚᱰᱚᱨ ᱞᱟᱹᱜᱤᱫ ᱜᱮ ᱵᱚᱸᱜᱟ, ᱢᱟᱱᱮ ᱦᱟᱯᱲᱟᱢ ᱠᱚ ᱡᱚᱠᱷᱚᱱ ᱯᱮ ᱧᱩᱢ ᱠᱚᱣᱟ, ᱩᱱᱠᱩ ᱞᱟᱹᱜᱤᱫ ᱜᱮ ᱵᱮᱵᱚᱦᱟᱨ ᱯᱮ, ᱢᱟᱹᱱᱢᱤ ᱧᱩᱭ ᱞᱟᱹᱜᱤᱫ ᱫᱚ ᱵᱟᱝᱟ᱾ ᱟᱫᱚ ᱱᱤᱛᱚᱜ ᱟᱹᱰᱤ ᱦᱚᱲ ᱡᱟᱦᱟᱸᱭ ᱦᱟᱺᱰᱤ ᱯᱟᱹᱣᱨᱟᱹ ᱧᱩ ᱠᱟᱛᱮ ᱠᱚ ᱢᱟᱛᱚᱞᱚᱜ ᱠᱟᱱ ᱫᱚ, ᱵᱟᱹᱲᱤᱡᱚᱜ ᱠᱟᱱ ᱫᱚᱠᱚ, ᱚᱱᱟ ᱫᱚ ᱟᱵᱚ ᱫᱷᱚᱨᱚᱢ ᱨᱮᱱᱟᱜ ᱫᱚ ᱫᱳᱥ ᱫᱚ ᱵᱟᱝ ᱠᱟᱱᱟ᱾ ᱟᱵᱚᱣᱟᱜ ᱫᱚ ᱥᱮᱨᱣᱟ ᱨᱮᱱᱟᱜ ᱫᱚ ᱱᱚᱣᱟ ᱫᱚ ᱵᱟᱹᱲᱤᱡ ᱚᱨᱥᱚᱝ ᱩᱱᱠᱩ ᱠᱚ ᱚᱠᱟ ᱞᱮᱠᱟ ᱟᱹᱜᱩᱭᱮᱫᱟ, ᱢᱮᱱᱠᱷᱟᱱ ᱦᱟᱺᱰᱤ ᱫᱚ ᱪᱚᱰᱚᱨ ᱞᱟᱹᱜᱤᱫ ᱦᱟᱯᱲᱟᱢ ᱠᱚ ᱡᱚᱠᱷᱚᱱ ᱠᱚ ᱧᱩᱢᱚᱜᱼᱟ, ᱛᱟᱦᱞᱮ ᱩᱱᱠᱩᱣᱟᱜ ᱱᱚᱣᱟ ᱮᱢ ᱦᱩᱭᱩᱜᱼᱟ᱾ ᱪᱮᱫ ᱞᱮᱠᱟ? ᱢᱤᱫᱴᱟᱝ ᱦᱟᱺᱰᱤ ᱨᱮ ᱢᱤᱫᱴᱟᱝ ᱢᱟᱹᱱᱢᱤᱭᱟᱜ ᱦᱚᱲᱢᱚ ᱜᱮ ᱞᱤᱴᱟᱹᱭ ᱢᱮᱱ ᱠᱮᱫᱟ, ᱱᱚᱣᱟ ᱜᱮ ᱟᱯᱮ ᱦᱟᱥᱟ ᱴᱩᱢᱟᱹᱝ ᱠᱟᱱᱟ᱾ ᱠᱟᱨᱚᱱ ᱴᱷᱟᱹᱠᱩᱨ ᱴᱷᱟᱹᱠᱨᱟᱹᱱᱟᱜ ᱦᱚᱲᱢᱚ ᱢᱟᱹᱭᱞᱟᱹ ᱛᱮ ᱢᱟᱹᱱᱢᱤ ᱵᱚᱱ ᱛᱮᱭᱟᱨ ᱞᱮᱱᱟ᱾ ᱛᱟᱦᱞᱮ ᱱᱚᱣᱟ ᱢᱤᱫᱴᱟᱝ ᱦᱟᱺᱰᱤ, ᱵᱚᱸᱜᱟ ᱦᱟᱺᱰᱤ ᱢᱤᱫᱴᱟᱝ ᱴᱩᱠᱩᱡ ᱨᱮ ᱢᱚᱴᱮ ᱢᱤᱫ ᱫᱷᱟᱣ ᱜᱮ ᱫᱚᱦᱚᱜᱼᱟ᱾ ᱡᱟᱦᱟᱸ ᱵᱚᱸᱜᱟ ᱴᱩᱠᱩᱡ ᱨᱮᱱᱟᱜ ᱦᱟᱺᱰᱤ ᱫᱚᱦᱚ ᱫᱚ ᱚᱱᱟ ᱨᱮ ᱦᱮᱸᱫᱮ ᱫᱟᱜᱽ ᱵᱟᱝ ᱛᱟᱦᱮᱱᱟ᱾ ᱛᱟᱦᱞᱮ ᱚᱱᱟ ᱦᱟᱺᱰᱤ ᱨᱮ ᱡᱚᱠᱷᱚᱱ 2 ᱥᱮᱨ ᱜᱟᱱ ᱪᱟᱣᱞᱮ ᱮᱢ ᱠᱮᱫᱟ, ᱚᱱᱟ ᱨᱮᱱᱟᱜ ᱱᱤᱨᱡᱟᱥ ᱦᱮᱡ ᱮᱱᱟ ᱛᱤᱱᱟᱹᱜ, ᱨᱟᱥᱟ ᱦᱮᱡ ᱮᱱᱟ ᱛᱤᱱᱟᱹᱜ, ᱢᱤᱫ ᱴᱟᱹᱴᱭᱟᱹ᱾ ᱛᱟᱦᱞᱮ ᱟᱢᱟᱜ ᱦᱚᱲᱢᱚ ᱨᱮᱦᱚᱸ ᱚᱱᱟ ᱟᱢ ᱚᱱᱠᱟ ᱨᱟᱥᱟ ᱛᱮᱭᱟᱨᱚᱜ ᱠᱟᱱᱟ, ᱦᱚᱲᱢᱚ ᱨᱮ ᱠᱟᱹᱢᱤ ᱠᱮᱫᱟᱢ, ᱠᱤᱥᱱᱤ ᱠᱮᱫᱟᱢ, ᱦᱟᱥᱟ ᱴᱩᱢᱟᱹᱝ, ᱢᱟᱹᱱᱢᱤ ᱦᱟᱥᱟ ᱴᱩᱢᱟᱹᱝ ᱨᱮ ᱱᱚᱣᱟ ᱴᱷᱟᱹᱠᱩᱨ ᱴᱷᱮᱱ ᱦᱟᱺᱰᱤ ᱠᱤ ᱛᱟᱨᱟ, ᱢᱟᱱᱮ ᱦᱟᱺᱰᱤ ᱞᱮᱠᱟ ᱪᱚᱰᱚᱨᱚᱜ ᱠᱟᱱᱟ᱾ ᱡᱮ ᱜᱚᱸᱥᱟᱭ, ᱱᱮ ᱢᱟᱨᱟᱝ ᱵᱩᱨᱩ ᱟᱢᱤᱧ ᱮᱢᱟᱢ ᱠᱟᱱᱟ, ᱢᱟᱨᱟᱝ ᱵᱩᱨᱩ ᱟᱯᱟᱱᱟᱜ ᱛᱮ ᱧᱩ ᱠᱟᱫᱟ, ᱵᱟᱥᱛᱚᱵ ᱫᱚ ᱵᱟᱭ ᱧᱩ ᱠᱟᱫᱟ᱾ ᱠᱮᱱ ᱢᱟᱨᱟᱝ ᱵᱩᱨᱩ ᱵᱟᱭ ᱧᱩ ᱞᱮᱠᱷᱟᱱ ᱱᱩᱠᱤᱱ ᱵᱟᱹᱠᱤᱱ ᱧᱩᱭᱮᱫᱟ ᱦᱟᱸᱜ᱾ ᱛᱟᱦᱞᱮ ᱱᱚᱜᱼᱚᱭ ᱤᱧ ᱠᱟᱹᱢᱤ ᱠᱤᱫᱟᱹᱧ, ᱠᱤᱥᱱᱤ ᱠᱤᱫᱟᱹᱧ, ᱯᱟᱯ ᱠᱤᱫᱟᱹᱧ, ᱯᱩᱱᱱᱚ ᱠᱤᱫᱟᱹᱧ, ᱤᱧᱟᱹᱜ ᱵᱷᱟᱹᱜᱤ ᱵᱟᱹᱲᱤᱡ ᱥᱟᱱᱟᱢ ᱠᱟᱛᱷᱟ ᱱᱮ ᱟᱢ ᱴᱷᱮᱱᱤᱧ ᱮᱢᱟᱢ ᱠᱟᱱᱟ ᱜᱚᱸᱥᱟᱭ, ᱟᱢ ᱜᱮ ᱴᱷᱟᱹᱠᱩᱨ ᱴᱷᱮᱱ ᱱᱚᱣᱟ ᱤᱧᱟᱹᱜ ᱡᱤᱣᱤ ᱥᱚᱯᱨᱚᱫ ᱠᱟᱹᱛᱤᱧ ᱢᱮ, ᱟᱛᱟᱝ ᱠᱟᱹᱛᱤᱧ ᱢᱮ, ᱛᱮᱞᱟ ᱠᱟᱹᱛᱤᱧ ᱢᱮ᱾ ᱛᱟᱦᱞᱮ ᱱᱚᱜᱼᱚᱭ ᱦᱟᱺᱰᱤ ᱨᱮᱱᱟᱜ ᱱᱚᱣᱟ ᱢᱟᱱᱮ ᱥᱤᱨᱡᱚᱱ ᱠᱟᱱᱟ᱾ ᱛᱚ ᱚᱱᱟ ᱞᱮᱠᱟᱛᱮ ᱟᱵᱚ ᱡᱟᱱᱟᱢ ᱨᱮ, ᱵᱟᱯᱞᱟ ᱨᱮ, ᱜᱚᱡ ᱜᱩᱨ ᱨᱮ ᱯᱮᱱᱮ ᱫᱷᱟᱣ ᱦᱟᱯᱲᱟᱢ ᱠᱚ ᱧᱩᱢᱩᱜ ᱠᱚ ᱠᱷᱟᱹᱛᱤᱨ ᱛᱮ ᱟᱵᱚ ᱦᱟᱺᱰᱤ ᱨᱮᱱᱟᱜ ᱪᱚᱞ ᱢᱮᱱᱟᱜ ᱛᱟᱢᱟ᱾ ᱮᱠᱟᱞ, ᱟᱨ ᱦᱟᱺᱰᱤ ᱫᱚ ᱢᱟᱹᱱᱢᱤ ᱧᱩ ᱞᱟᱹᱜᱤᱫ ᱫᱚ ᱵᱟᱝ, ᱦᱟᱯᱲᱟᱢ ᱠᱚ ᱵᱚᱸᱜᱟ ᱞᱟᱹᱜᱤᱫ᱾ ᱵᱚᱸᱜᱟ ᱞᱟᱹᱜᱤᱫ ᱠᱟᱱᱟ, ᱦᱟᱯᱲᱟᱢ ᱠᱚ ᱡᱚᱠᱷᱚᱱ ᱠᱚ ᱩᱭᱦᱟᱹᱨᱚᱜᱼᱟ, ᱩᱱᱜᱮ ᱩᱱᱠᱩ ᱪᱚᱰᱚᱨ ᱟᱠᱚ ᱦᱩᱭᱩᱜᱼᱟ᱾ ᱮᱱᱛᱮ ᱠᱷᱟᱱ ᱱᱚᱰᱮ ᱤᱧ ᱢᱤᱫᱴᱟᱝ ᱠᱟᱛᱷᱟ ᱨᱤᱧ ᱪᱟᱞᱟᱜᱼᱟ ᱥᱩᱵᱳᱫᱷ ᱜᱚᱢᱠᱮ ᱴᱷᱮᱱ᱾ ᱛᱤᱦᱤᱧ ᱞᱮᱠᱟᱱ ᱫᱤᱱ ᱨᱮ ᱡᱮ ᱥᱟᱶᱛᱟ ᱨᱮᱱᱟᱜ ᱡᱟᱦᱟᱸ ᱠᱟᱞᱪᱟᱨ ᱠᱚ ᱠᱟᱱᱟ, ᱚᱱᱟ ᱡᱟᱦᱟᱸ ᱞᱮᱠᱟ ᱵᱟᱧᱪᱟᱣ ᱨᱮᱱᱟᱜ ᱢᱤᱫᱴᱟᱝ ᱨᱟᱭᱤᱴᱥ ᱢᱮᱱᱟᱜ ᱟᱠᱟᱫᱟ, ᱟᱨ ᱱᱚᱛᱮ ᱫᱤᱥᱚᱢ ᱪᱟᱞᱟᱣ ᱞᱟᱹᱜᱤᱫ ᱛᱮᱦᱚᱸ ᱢᱤᱫᱴᱟᱝ ᱨᱟᱭᱤᱴᱥ, ᱡᱟᱦᱟᱸ ᱥᱚᱝᱵᱤᱫᱷᱟᱱ ᱛᱮ ᱫᱤᱥᱚᱢ ᱪᱟᱞᱟᱜ ᱠᱟᱱᱟ᱾ ᱛᱚ ᱦᱚᱸᱜᱼᱚᱭ ᱱᱚᱣᱟ ᱥᱟᱱᱛᱟᱲ ᱥᱟᱶᱛᱟ ᱟᱨ ᱥᱚᱝᱵᱤᱫᱷᱟᱱ ᱛᱟᱞᱟᱨᱮ ᱚᱠᱟ ᱢᱤᱞ ᱢᱮᱱᱟᱜ ᱟᱠᱟᱫᱟ, ᱚᱠᱟ ᱵᱷᱮᱱᱮᱜᱟᱨ ᱢᱮᱱᱟᱜ ᱟᱠᱟᱫᱟ, ᱱᱚᱣᱟ ᱠᱤᱱ ᱛᱟᱞᱟᱨᱮ ᱥᱟᱹᱜᱟᱹᱭ ᱪᱮᱫ ᱠᱟᱱᱟ? ᱟᱵᱚᱣᱟᱜ ᱫᱚ ᱵᱷᱟᱨᱚᱛ ᱨᱮᱱᱟᱜ ᱥᱚᱝᱵᱤᱫᱷᱟᱱ ᱥᱟᱶᱛᱮ ᱵᱷᱮᱯᱮᱜᱟᱨ ᱫᱚ ᱠᱤᱱᱛᱩ ᱚᱱᱠᱟ ᱫᱚ ᱵᱟᱹᱱᱩᱜ ᱛᱟᱵᱚᱱᱟ᱾ ᱪᱮᱫᱟᱜ ᱤᱧ ᱞᱟᱹᱭᱟ, ᱱᱚᱰᱮ ᱟᱵᱚ ᱯᱨᱤᱮᱢᱵᱮᱞ ᱨᱮ ᱡᱟᱦᱟᱸᱭ ᱞᱟᱹᱞᱟᱹᱭ ᱠᱟᱱᱟ, ᱥᱟᱱᱟᱢ ᱵᱷᱟᱨᱚᱛᱵᱟᱥᱤ ᱞᱮᱠᱟ ᱟᱵᱚ ᱟᱹᱫᱤᱵᱟᱹᱥᱤ ᱦᱚᱸ ᱠᱤᱱᱛᱩ ᱥᱚᱝᱵᱤᱫᱷᱟᱱ ᱨᱮᱱᱟᱜ ᱥᱟᱱᱟᱢ ᱟᱹᱭᱫᱟᱹᱨ ᱵᱚᱱ ᱧᱟᱢ ᱮᱫᱟ ᱵᱷᱟᱨᱚᱛ ᱫᱤᱥᱚᱢ ᱨᱮᱱ ᱱᱟᱜᱟᱨᱤᱭᱟᱹ ᱞᱮᱠᱟᱛᱮ᱾ ᱱᱚᱜᱼᱚᱭ ᱡᱮ ᱱᱚᱰᱮ ᱱᱚᱣᱟ ᱠᱟᱛᱷᱟ ᱠᱚ ᱞᱟᱹᱭ ᱠᱟᱫᱟ ᱡᱮ ᱩᱱᱤ ᱪᱮᱫ ᱠᱚ ᱯᱷᱨᱤᱰᱚᱢ ᱨᱮ, justice, social, economical and political freedom ᱱᱚᱣᱟᱭ ᱧᱟᱢ ᱮᱫᱟ᱾ Liberty of thought, expression, belief, faith and worship, equality of status and opportunity, and to promote among them all fraternity, assuring the dignity of the individual and the nation, ᱱᱚᱝᱠᱟ ᱠᱟᱛᱮ ᱞᱟᱹᱭ ᱤᱫᱤ ᱠᱮᱫᱟ᱾ ᱟᱫᱚ ᱱᱚᱜᱼᱚᱭ ᱡᱮ 1949 ᱥᱟᱞ ᱨᱮᱱᱟᱜ 26 ᱱᱚᱵᱷᱮᱢᱵᱚᱨ ᱱᱚᱜᱼᱚ ᱱᱚᱣᱟ ᱥᱚᱝᱵᱤᱫᱷᱟᱱ ᱪᱟᱹᱞᱩᱭᱮᱱᱟ, ᱚᱸᱰᱮ ᱜᱮ ᱱᱚᱣᱟ ᱠᱚ ᱟᱵᱚ ᱠᱤᱱᱛᱩ ᱱᱚᱜᱼᱚᱭ liberty of thought, expression, belief, faith and worship, ᱱᱚᱣᱟ ᱵᱚᱸᱜᱟ ᱵᱩᱨᱩ ᱨᱮᱱᱟᱜ ᱯᱟᱹᱛᱭᱟᱹᱣ ᱨᱮᱱᱟᱜ ᱚᱫᱷᱤᱠᱟᱨ ᱟᱵᱚᱭ ᱮᱢ ᱟᱠᱟᱫ ᱵᱚᱱᱟ᱾ ᱮᱵᱚᱝ ᱱᱚᱰᱮ ᱟᱵᱚ ᱱᱩᱱ ᱢᱟᱨᱟᱝ ᱢᱤᱫᱴᱟᱝ ᱡᱤᱱᱤᱥ ᱵᱚᱱ ᱧᱟᱢ ᱟᱠᱟᱫᱟ᱾ ᱱᱚᱜᱼᱚᱭ ᱧᱮᱞ ᱢᱮ, right to freedom of religion, ᱱᱚᱣᱟ ᱫᱚ ᱥᱚᱝᱵᱤᱫᱷᱟᱱ ᱨᱮᱱᱟᱜ ᱟᱨᱴᱤᱠᱮᱞ 25 ᱨᱮ ᱟᱹᱰᱤ ᱯᱚᱨᱤᱥᱠᱟᱨ ᱥᱟᱺᱦᱤᱡ ᱮ ᱞᱟᱹᱭ ᱩᱛᱟᱹᱨ ᱟᱠᱟᱫᱟ᱾ ᱡᱟᱦᱟᱸ ᱟᱵᱚ ᱫᱷᱚᱨᱚᱢ ᱨᱮᱱᱟᱜ ᱞᱟᱹᱲᱦᱟᱹᱭ ᱨᱮᱵᱚᱱ ᱟᱬᱜᱚ ᱟᱠᱟᱱᱟ, ᱥᱟᱹᱨᱤ ᱫᱷᱚᱨᱚᱢ ᱠᱳᱰ ᱵᱚᱱ ᱠᱷᱚᱡ ᱠᱟᱱᱟ, ᱱᱚᱰᱮ ᱠᱤᱱᱛᱩ ᱥᱚᱝᱵᱤᱫᱷᱟᱱ ᱨᱮ ᱢᱮᱱᱟᱜ ᱛᱟᱵᱚᱱᱟ᱾ ᱮᱵᱚᱝ ᱱᱚᱜᱼᱚᱭ ᱡᱮ ᱛᱮᱦᱮᱧ ᱟᱢᱵᱮᱫᱠᱚᱨ ᱥᱟᱦᱮᱵᱟᱜ ᱜᱩᱨ ᱢᱟᱦᱟ ᱨᱮ ᱛᱮᱦᱮᱧ ᱩᱱᱤ ᱵᱚᱱ ᱩᱭᱦᱟᱹᱨᱮ ᱠᱟᱱᱟ, ᱩᱱᱤᱭᱟᱜ ᱠᱟᱹᱢᱤ ᱛᱟᱞᱟᱛᱮ ᱡᱟᱦᱟᱸ ᱠᱟᱹᱢᱤ ᱫᱚ ᱟᱵᱚ ᱞᱟᱛᱟᱨ ᱜᱟᱛᱟᱠ ᱢᱟᱹᱱᱢᱤ ᱫᱚ ᱪᱮᱫᱟᱜ ᱵᱷᱟᱨᱚᱛ ᱫᱤᱥᱚᱢ ᱨᱮᱱ ᱛᱟᱢᱟᱢ ᱢᱟᱹᱱᱢᱤ ᱜᱮ ᱟᱠᱚᱣᱟᱜ ᱚᱱᱮ ᱯᱷᱨᱤᱰᱚᱢ ᱚᱯᱷ ᱛᱷᱚᱴ, ᱵᱤᱞᱤᱯ, ᱱᱚᱜᱼᱚ ᱱᱚᱣᱟ ᱠᱚ ᱡᱷᱚᱛᱚ ᱠᱤᱱᱛᱩ ᱩᱱᱤ ᱫᱚᱭ ᱪᱟᱞ ᱦᱚᱴᱚ ᱠᱟᱜ ᱵᱚᱱᱟ᱾ ᱚᱸᱰᱮ ᱜᱮ ᱱᱟᱥᱮᱱᱟᱜ ᱵᱟᱨ ᱞᱟᱭᱤᱱ ᱤᱧ ᱟᱸᱡᱚᱢ ᱟᱯᱮ ᱠᱟᱱ ᱛᱟᱵᱚᱱᱟ, ᱪᱮᱫ ᱠᱚ ᱞᱟᱹᱭ ᱠᱟᱫᱟ᱾ ᱱᱚᱜᱼᱚᱭ right to freedom of religion, ᱚᱱᱟ ᱟᱨᱴᱤᱠᱮᱞ 25 ᱮ ᱞᱟᱹᱭ ᱠᱟᱫᱟ, freedom of conscience and free profession, practice and propagation of religion. ᱚᱸᱰᱮ ᱞᱟᱹᱞᱟᱹᱭ ᱠᱟᱱᱟᱭ, subject to public order, morality and health and to the other provisions of this part, all persons are equally entitled to freedom of conscience and the right freely to profess, practice and propagate religion. ᱦᱮᱸ, ᱱᱚᱜᱼᱚᱭ ᱡᱮ ᱱᱚᱜᱼᱚ ᱱᱚᱣᱟ ᱠᱟᱛᱷᱟ ᱠᱚ ᱱᱚᱰᱮ ᱞᱟᱹᱭ, ᱱᱚᱣᱟ ᱛᱮᱜᱮ ᱵᱩᱡᱷᱟᱹᱜ ᱠᱟᱱᱟ ᱟᱵᱚ ᱫᱚ ᱡᱮᱢᱚᱱ ᱥᱟᱹᱨᱤ ᱫᱷᱚᱨᱚᱢ ᱵᱚᱱ ᱢᱟᱱᱟᱣᱮᱫᱟ᱾ ᱱᱚᱜᱼᱚᱭ ᱡᱮ ᱟᱵᱚ ᱥᱚᱢᱟᱭ ᱜᱚᱢᱠᱮ ᱡᱟᱦᱟᱸᱭ ᱞᱟᱹᱭ ᱠᱮᱫ ᱛᱟᱵᱚᱱᱟᱭ ᱡᱮ ᱟᱵᱚᱣᱟᱜ ᱫᱷᱚᱨᱚᱢ ᱨᱮᱱᱟᱜ ᱟᱹᱨᱤᱪᱟᱹᱞᱤ ᱪᱮᱫ ᱞᱮᱠᱟᱛᱮ ᱟᱵᱚ ᱵᱚᱱ ᱪᱟᱞᱟᱣ ᱟᱹᱜᱩ ᱠᱟᱫᱟ, ᱦᱟᱱᱮ ᱛᱤᱥ ᱥᱮᱫᱟᱭ ᱠᱷᱚᱱ ᱞᱤᱴᱟᱹ ᱜᱚᱰᱮᱛᱮ ᱢᱮᱱ ᱟᱠᱟᱫ ᱵᱚᱱᱟ, ᱢᱟᱨᱟᱝ ᱵᱩᱨᱩ ᱪᱤᱱᱛᱮ ᱩᱱᱤ ᱜᱮᱵᱚᱱ ᱵᱚᱸᱜᱟᱭ ᱠᱟᱱᱟ᱾ ᱱᱚᱜᱼᱚᱭ ᱡᱮ ᱯᱨᱮᱠᱴᱤᱥ ᱥᱮᱫᱟᱭ ᱠᱷᱚᱱ ᱦᱩᱭ ᱦᱮᱡ ᱟᱠᱟᱱᱟ, ᱚᱱᱟ ᱨᱮᱱᱟᱜ ᱥᱤᱠᱨᱤᱛᱤ ᱜᱮ ᱠᱤᱱᱛᱩ ᱟᱵᱚ ᱥᱯᱮᱥᱟᱞ ᱢᱮᱨᱮᱡᱽ ᱮᱠᱴ 1954 ᱦᱚᱸᱭ ᱮᱢ ᱟᱠᱟᱫ ᱵᱚᱱᱟ᱾ ᱟᱨ ᱥᱚᱝᱵᱤᱫᱷᱟᱱ ᱨᱮ ᱚᱱᱟ ᱠᱟᱛᱷᱟ ᱠᱚᱜᱮ ᱟᱹᱰᱤ ᱯᱷᱟᱨᱪᱟ ᱥᱟᱺᱦᱤᱡ ᱚᱞ ᱢᱮᱱᱟᱜᱼᱟ᱾ ᱱᱚᱰᱮ ᱢᱤᱫᱴᱟᱝ ᱠᱩᱠᱞᱤ ᱤᱧ ᱛᱚᱸᱜᱮᱭᱟ, ᱥᱩᱵᱳᱫᱷ ᱜᱚᱢᱠᱮ, ᱢᱤᱫᱴᱟᱝ ᱠᱩᱠᱞᱤ ᱱᱚᱰᱮᱧ ᱛᱚᱸᱜᱮᱭᱟ᱾ ᱡᱩᱫᱤ ᱥᱟᱱᱛᱟᱲ ᱥᱟᱶᱛᱟ ᱨᱮᱱᱟᱜ ᱡᱟᱦᱟᱱ ᱟᱹᱨᱤ ᱵᱟᱹᱲᱤᱡᱚᱜ ᱠᱟᱱᱟ ᱥᱮ ᱵᱟᱹᱲᱤᱡ ᱰᱟᱦᱟᱨ ᱛᱮ ᱪᱟᱪᱳ ᱟᱹᱱᱤᱡ ᱠᱟᱱᱟ ᱡᱟᱦᱟᱱ ᱟᱹᱨᱤ, ᱮᱸᱰᱮᱠᱷᱟᱱ ᱛᱚ ᱥᱚᱝᱵᱤᱫᱷᱟᱱ ᱟᱨᱠᱤ ᱚᱱᱟᱭ ᱢᱩᱪᱟᱹᱫ ᱫᱟᱲᱮᱭᱟᱜᱼᱟ, ᱥᱚᱝᱵᱤᱫᱷᱟᱱᱟᱜ ᱱᱚᱣᱟ ᱦᱚᱠ ᱛᱚ ᱢᱮᱱᱟᱜ ᱛᱟᱭᱟ᱾ ᱢᱮᱱᱟᱜ ᱛᱟᱭᱟ᱾ ᱟᱫᱚ ᱮᱠᱫᱚᱢ ᱟᱹᱰᱤ ᱵᱷᱟᱜᱮ ᱴᱷᱤᱠ ᱢᱮᱱᱟᱜᱼᱟ᱾ ᱱᱚᱜᱼᱚᱭ ᱡᱮᱢᱚᱱ ᱱᱚᱜᱼᱚᱭ ᱱᱚᱣᱟ ᱠᱟᱛᱷᱟ ᱜᱮ, ᱢᱟᱱᱮ ᱚᱠᱟ ᱞᱮᱠᱟᱱᱟᱜ ᱟᱹᱨᱤ ᱥᱚᱝᱵᱤᱫᱷᱟᱱᱮ ᱢᱩᱪᱟᱹᱫ ᱫᱟᱲᱮᱭᱟᱜᱼᱟ, ᱚᱱᱟ ᱦᱚᱸ ᱠᱟᱹᱴᱤᱡ ᱱᱟᱥᱮᱱᱟᱜ ᱵᱤᱪᱷᱱᱟᱹᱣ ᱛᱮ ᱞᱟᱹᱭ ᱛᱟᱵᱚᱱ ᱢᱮ᱾ ᱟᱹᱨᱤ ᱫᱚ ᱱᱚᱝᱠᱟ, ᱟᱵᱚ ᱡᱟᱦᱟᱸᱭ ᱡᱟᱦᱟᱸᱭ ᱢᱤᱫᱴᱟᱝ ᱥᱚᱢᱟᱡᱽ ᱨᱮ ᱡᱚᱠᱷᱚᱱ ᱟᱹᱱ ᱟᱹᱨᱤ ᱛᱮᱭᱟᱨᱚᱜᱼᱟ, ᱪᱮᱫ ᱠᱟᱱᱟ, ᱟᱹᱰᱤ ᱫᱤᱨᱜᱷᱚ ᱫᱤᱱ ᱠᱷᱚᱱ, ᱟᱹᱰᱤ ᱥᱮᱫᱟᱭ ᱠᱷᱚᱱ ᱡᱟᱦᱟᱸ ᱟᱵᱚ ᱱᱚᱰᱮ ᱪᱟᱞᱟᱣ ᱦᱤᱡᱩᱜ ᱠᱟᱱᱟ ᱯᱨᱮᱠᱴᱤᱥ, ᱢᱟᱹᱱᱢᱤ ᱱᱚᱜᱼᱚᱭ ᱡᱮᱢᱚᱱ ᱯᱷᱮᱰᱟᱛ ᱠᱟᱛᱷᱟ, ᱡᱟᱦᱟᱸ ᱡᱟᱱᱟᱢ ᱞᱮᱱᱠᱷᱟᱱ ᱜᱮ ᱱᱤᱢ ᱫᱟᱜ ᱢᱟᱹᱰᱤᱭ ᱫᱟᱵᱚᱱ, ᱢᱚᱬᱮ ᱢᱟᱦᱟᱭᱮᱫ ᱠᱚᱣᱟ ᱵᱚᱱ, ᱪᱷᱟᱹᱴᱭᱟᱹᱨᱮᱫ ᱠᱚᱣᱟ ᱵᱚᱱ, ᱩᱱ ᱥᱚᱢᱚᱭ ᱪᱮᱫ ᱪᱮᱦᱨᱟ ᱪᱮᱦᱨᱟ ᱠᱟᱛᱷᱟ ᱢᱮᱱᱟᱜᱼᱟ, ᱛᱚᱠᱚᱭᱟᱜ ᱨᱟᱪᱟᱨᱮ ᱫᱟᱜ ᱵᱷᱩᱸᱵᱩᱠᱮᱱ, ᱫᱟᱜ ᱵᱷᱩᱸᱵᱩᱠᱮᱱ ᱢᱟᱱᱟ ᱪᱟᱣᱞᱮ ᱵᱚᱦᱮᱞᱮᱱ᱾ ᱟᱫᱚ ᱯᱷᱟᱱᱱᱟ ᱨᱟᱪᱟᱨᱮ ᱫᱟᱜ ᱵᱷᱩᱸᱵᱩᱠᱮᱱ, ᱫᱟᱜ ᱵᱷᱩᱸᱵᱩᱠᱮᱱ ᱢᱟᱱᱟ ᱪᱟᱣᱞᱮ ᱵᱚᱦᱮᱞᱮᱱ᱾ ᱱᱚᱣᱟ ᱫᱚ ᱩᱱ ᱚᱠᱛᱚ ᱨᱮᱱᱟᱜ ᱥᱮᱨᱮᱧ, ᱱᱚᱣᱟ ᱜᱮ ᱥᱟᱹᱨᱤ ᱫᱷᱚᱨᱚᱢ ᱨᱮᱱᱟᱜ ᱢᱤᱫᱴᱟᱝ ᱢᱮᱥᱮᱡᱽ᱾ ᱴᱷᱤᱠ ᱚᱱᱠᱟ ᱜᱮ ᱥᱮᱨᱮᱧ ᱢᱮᱱᱟᱜ ᱛᱟᱵᱚᱱᱟ, ᱛᱚᱠᱚᱭᱟᱜ ᱨᱟᱪᱟᱨᱮ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱟᱫᱚ ᱞᱟᱹᱭᱟᱠᱚ ᱯᱷᱟᱱᱱᱟ ᱠᱚᱣᱟᱜ ᱨᱟᱪᱟᱨᱮ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱛᱚᱠᱚᱭ ᱫᱚᱭ ᱨᱚᱦᱚᱭ ᱞᱮᱫ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱛᱚᱠᱚᱭ ᱫᱚᱭ ᱡᱚᱛᱚᱱ ᱞᱮᱫ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱵᱟᱵᱟ ᱜᱮ ᱨᱚᱦᱚᱭ ᱞᱮᱫ ᱦᱤᱯᱤᱲ ᱦᱤᱯᱤᱲ ᱱᱤᱢ ᱫᱚ, ᱵᱟᱵᱟ ᱜᱮ ᱨᱚᱦᱚᱭ ᱞᱮᱫ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱟᱭᱳ ᱜᱮ ᱡᱚᱛᱚᱱ ᱞᱮᱫ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱚᱱᱮ ᱡᱮ ᱱᱤᱢ ᱫᱟᱜ ᱢᱟᱹᱰᱤ ᱠᱚᱵᱚᱱ ᱡᱚᱢᱟ ᱟᱨ ᱱᱚᱜᱼᱚ ᱱᱚᱣᱟ ᱠᱚᱵᱚᱱ ᱥᱮᱨᱮᱧᱟ, ᱱᱚᱣᱟ ᱫᱚ ᱥᱟᱹᱨᱤ ᱫᱷᱚᱨᱚᱢ ᱨᱮᱱᱟᱜ ᱢᱤᱫᱴᱟᱝ ᱴᱤᱪᱤᱝ ᱠᱟᱱᱟ᱾ ᱟᱫᱚ ᱦᱚᱸᱜᱼᱚ ᱱᱚᱣᱟ ᱠᱚ ᱡᱤᱱᱤᱥ ᱥᱮᱫᱟᱭ ᱠᱷᱚᱱ ᱦᱩᱭ ᱦᱮᱡ ᱟᱠᱟᱱ ᱛᱮ ᱛᱮᱭᱟᱨ ᱮᱱᱟ ᱪᱮᱫ? ᱞᱚ ᱚᱯᱷ ᱞᱮᱱᱰ᱾ ᱢᱟᱱᱮ ᱞᱚ ᱚᱯᱷ ᱞᱮᱱᱰ ᱞᱮᱠᱟ ᱛᱮᱜᱮ ᱢᱚᱰᱟᱨᱱ ᱞᱚ ᱫᱚ ᱠᱤᱱᱛᱩ ᱠᱚ ᱛᱮᱭᱟᱨᱮᱫᱼᱟ᱾ ᱟᱵᱚ ᱥᱯᱮᱥᱟᱞ ᱢᱮᱨᱮᱡᱽ ᱮᱠᱴ ᱫᱚ ᱚᱱᱟ ᱦᱚᱛᱮᱡ ᱛᱮ ᱥᱟᱹᱨᱤ ᱫᱷᱚᱨᱚᱢ ᱫᱚᱭ ᱢᱟᱹᱱ ᱟᱠᱟᱫ ᱛᱟᱵᱚᱱᱟ, ᱡᱟᱦᱟᱸᱭ ᱥᱮᱫᱟᱭ ᱠᱷᱚᱱ ᱱᱤᱛ ᱦᱟᱹᱵᱤᱡ ᱦᱚᱸ ᱪᱟᱞᱟᱣ ᱦᱤᱡᱩᱜ ᱠᱟᱱᱟ, ᱜᱚᱴᱟ ᱨᱮᱱ ᱦᱚᱲ ᱠᱚ ᱢᱟᱱᱟᱣ ᱟᱹᱜᱩᱭᱮᱫᱟ, ᱚᱱᱟᱜᱮ ᱫᱷᱚᱨᱚᱢ ᱞᱮᱠᱟᱛᱮ ᱢᱟᱹᱱᱢᱤ ᱥᱤᱠᱷᱱᱟᱹᱛ ᱮ ᱪᱟᱞ ᱟᱠᱟᱫ ᱠᱚᱣᱟ᱾ ᱟᱫᱚ ᱱᱚᱣᱟ ᱡᱩᱫᱤ ᱡᱟᱦᱟᱸᱭ ᱵᱤᱨᱳᱫᱷᱤᱛᱟᱭᱟᱭ, ᱚᱸᱰᱮ ᱜᱮᱠᱚ ᱞᱟᱹᱭᱫᱟ, ᱡᱟᱦᱟᱸᱭ ᱦᱚᱲ ᱥᱮ ᱡᱟᱦᱟᱸᱭ ᱥᱚᱝᱥᱛᱷᱟ ᱠᱤ ᱤᱱᱰᱤᱵᱷᱤᱡᱩᱣᱟᱞ ᱜᱮ ᱡᱩᱫᱤ ᱱᱚᱜᱼᱚ ᱱᱚᱝᱠᱟᱱᱟᱜ ᱢᱤᱫᱴᱟᱝ ᱟᱵᱚᱣᱟᱜ ᱫᱷᱚᱨᱢᱚ ᱵᱤᱥᱥᱟᱥ ᱡᱟᱦᱟᱸ ᱟᱜᱷᱟᱛ ᱮᱢᱟᱭ, ᱱᱚᱣᱟ ᱫᱚ ᱤᱱᱰᱤᱭᱟᱱ ᱯᱮᱱᱟᱞ ᱠᱳᱰ ᱨᱮᱱᱟᱜ ᱥᱮᱠᱥᱚᱱ 295 ᱞᱮᱠᱟᱛᱮ ᱩᱱᱠᱩ ᱫᱚ ᱠᱤᱱᱛᱩ ᱥᱟᱥᱛᱤ ᱠᱚ ᱧᱟᱢᱟ᱾ ᱠᱟᱨᱚᱱ ᱟᱢ ᱚᱠᱚᱭᱟᱜ ᱦᱚᱸ ᱫᱷᱚᱨᱢᱚ ᱵᱤᱥᱥᱟᱥ ᱨᱮ ᱟᱜᱷᱟᱛ ᱵᱟᱢ ᱧᱟᱢ ᱫᱟᱲᱮᱭᱟᱜᱼᱟ, ᱵᱟᱢ ᱮᱢ ᱫᱟᱲᱮᱭᱟᱜᱼᱟ, ᱮᱢ ᱨᱮᱱᱟᱜ ᱚᱫᱷᱤᱠᱟᱨ ᱵᱟᱹᱱᱩᱜ ᱛᱟᱢᱟ, ᱛᱟᱦᱚᱞᱮ ᱟᱢ ᱮᱜᱮᱱᱥᱴ ᱨᱮ ᱠᱤᱱᱛᱩ ᱠᱮᱥ ᱦᱩᱭᱩᱜᱼᱟ᱾ ᱟᱫᱚ ᱚᱱᱟ ᱦᱚᱛᱮᱡ ᱛᱮ ᱥᱚᱝᱵᱤᱫᱷᱟᱱ ᱨᱮᱜᱮ ᱱᱚᱣᱟ ᱨᱮᱱᱟᱜ ᱨᱟᱱ ᱦᱚᱸ ᱢᱮᱱᱟᱜᱼᱟ᱾ ᱡᱩᱫᱤ ᱟᱵᱚᱣᱟᱜ ᱱᱚᱣᱟ ᱫᱷᱚᱨᱢᱚ ᱯᱟᱹᱛᱭᱟᱹᱣ ᱥᱮ ᱱᱚᱣᱟ ᱠᱚ ᱡᱟᱦᱟᱸᱭ ᱨᱟᱹᱯᱩᱫ, ᱱᱚᱜᱼᱚᱭ ᱡᱮ ᱢᱟᱹᱡᱷᱤ ᱢᱮᱱᱟᱜ ᱠᱚ ᱛᱟᱵᱚᱱᱟ, ᱟᱵᱚᱣᱟᱜ ᱪᱟᱹᱣᱨᱤᱭᱟᱹ ᱢᱮᱞᱟ ᱨᱮᱱᱟᱜ ᱱᱤᱭᱚᱢ ᱞᱮᱠᱟ ᱛᱮᱜᱮ, ᱴᱷᱟᱹᱠᱩᱨ ᱡᱤᱣᱤᱭᱟᱜ ᱵᱤᱫᱷᱟᱱ ᱞᱮᱠᱟ ᱛᱮᱜᱮ, ᱢᱟᱨᱟᱝ ᱵᱩᱨᱩᱣᱟᱜ ᱟᱹᱭᱩᱨ ᱛᱮ ᱟᱵᱚ ᱥᱟᱱᱛᱟᱲ ᱢᱟᱹᱱᱢᱤ ᱱᱚᱜᱼᱚᱭ ᱡᱮ ᱥᱟᱶᱛᱟ ᱵᱚᱱ ᱪᱟᱞᱟᱣᱮᱫ ᱛᱟᱵᱚᱱᱟ, ᱟᱛᱳ ᱨᱤᱱᱤᱡ ᱢᱟᱹᱡᱷᱤ, ᱱᱟᱭᱠᱮ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱩᱠᱩ ᱠᱚ ᱟᱛᱮ ᱱᱚᱜᱼᱚᱭ ᱡᱮ ᱥᱟᱶᱛᱟᱭ ᱪᱟᱞᱟᱣ ᱮᱫᱟ, ᱱᱚᱣᱟ ᱨᱮ ᱡᱩᱫᱤ ᱵᱤᱨᱳᱫᱷᱤᱛᱟ ᱦᱤᱡᱩᱜᱼᱟ, ᱱᱚᱣᱟ ᱫᱚ ᱠᱤᱱᱛᱩ ᱟᱵᱚ ᱚᱱᱠᱟᱱ ᱥᱮᱠᱥᱚᱱ 295 ᱚᱯᱷ ᱤᱱᱰᱤᱭᱟᱱ ᱯᱮᱱᱟᱞ ᱠᱳᱰ ᱞᱮᱠᱟ ᱛᱮᱜᱮ ᱠᱤᱱᱛᱩ ᱱᱚᱣᱟ ᱨᱮᱱᱟᱜ ᱦᱚᱸ ᱨᱟᱱ ᱫᱚᱵᱚᱱ ᱠᱚᱴᱮᱡ ᱫᱟᱲᱮᱭᱟᱜᱼᱟ, ᱡᱟᱦᱟᱸᱭ ᱠᱚ ᱱᱚᱝᱠᱟ ᱠᱚ ᱵᱟᱹᱲᱤᱡᱟ᱾ ᱪᱮᱫᱟᱜ ᱥᱮ ᱢᱟᱹᱱᱢᱤᱭᱟᱜ ᱫᱷᱚᱨᱢᱚ ᱵᱤᱥᱥᱟᱥ ᱨᱮᱱᱟᱜ ᱚᱫᱷᱤᱠᱟᱨ ᱫᱚ ᱚᱠᱚᱭᱟᱜ ᱦᱚᱸ ᱵᱟᱹᱱᱩᱜᱼᱟ᱾ ᱚᱱᱮ ᱞᱟᱹᱭ ᱟᱠᱟᱫ ᱫᱚ, ᱟᱵᱚᱣᱟᱜ ᱯᱷᱨᱤᱰᱚᱢ ᱢᱮᱱᱟᱜᱼᱟ, ᱦᱮᱸ, ᱯᱷᱨᱤᱰᱚᱢ ᱢᱮᱱᱟᱜ ᱛᱟᱵᱚᱱᱟ ᱱᱤᱡᱮᱛᱮ ᱤᱭᱟᱹ ᱨᱮᱱᱟᱜ, ᱢᱟᱱᱮ ᱯᱷᱨᱤᱰᱚᱢ ᱚᱯᱷ ᱥᱯᱤᱪ ᱢᱮᱱᱟᱜ ᱛᱟᱵᱚᱱᱟ, freedom of faith, freedom of belief, ᱱᱚᱜᱼᱚᱭ ᱡᱮ ᱥᱚᱝᱵᱤᱫᱷᱟᱱ ᱨᱮ ᱮᱢ ᱟᱠᱟᱫ ᱵᱚᱱᱟᱭ, ᱟᱨ ᱵᱷᱟᱨᱚᱛ ᱫᱤᱥᱚᱢ ᱨᱮᱱᱟᱜ ᱚᱠᱟ ᱟᱭᱤᱱ ᱦᱚᱸ ᱥᱚᱝᱵᱤᱫᱷᱟᱱ ᱵᱟᱦᱨᱮ ᱫᱚ ᱵᱟᱝ ᱪᱟᱞᱟᱜᱼᱟ᱾ ᱚᱱᱟᱛᱮ ᱞᱳᱠᱥᱚᱵᱷᱟ, ᱵᱤᱫᱷᱟᱱ ᱥᱚᱵᱷᱟ ᱨᱮᱱᱟᱜ ᱧᱩᱛᱩᱢ ᱜᱮ ᱦᱩᱭᱩᱜ ᱠᱟᱱᱟ ᱵᱟᱝᱞᱟ ᱛᱮᱫᱚ ᱟᱭᱤᱱ ᱥᱚᱵᱷᱟ᱾ ᱟᱫᱚ ᱚᱸᱰᱮ ᱡᱟᱦᱟᱸ ᱛᱮᱭᱟᱨ ᱟᱠᱟᱱᱟ, ᱚᱱᱟ ᱵᱤᱨᱩᱫᱽ ᱨᱮ ᱡᱩᱫᱤ ᱪᱟᱞᱟᱜᱼᱟ, ᱡᱟᱦᱟᱸᱭ ᱦᱚᱲᱟᱜ ᱠᱟᱹᱢᱤ ᱡᱩᱫᱤ ᱚᱱᱠᱟ ᱦᱩᱭᱩᱜᱼᱟ, ᱚᱱᱟ ᱦᱚᱛᱮᱡ ᱛᱮ ᱟᱵᱚ ᱫᱚ ᱠᱮᱥ ᱨᱮ ᱚᱸᱰᱮ ᱪᱟᱞᱟᱜᱼᱟ᱾ ᱟᱫᱚ ᱦᱚᱸᱜᱼᱚ ᱱᱚᱣᱟ ᱠᱚᱦᱚᱸ ᱟᱵᱚᱣᱟᱜ ᱵᱟᱰᱟᱭ ᱫᱚᱨᱠᱟᱨ᱾ ᱛᱮᱦᱮᱧ ᱟᱢᱵᱮᱫᱠᱚᱨ ᱥᱟᱦᱮᱵᱟᱜ ᱱᱚᱣᱟ 65th ᱥᱮ ᱛᱤᱱᱟᱹᱜ ᱱᱚᱣᱟ ᱤᱭᱟᱹ ᱠᱟᱱ ᱛᱟᱵᱚᱱ ᱫᱚ, ᱜᱩᱨ ᱢᱟᱦᱟ, ᱦᱮᱸ, 65ᱛᱚᱢᱚ ᱜᱩᱨ ᱢᱟᱦᱟ ᱨᱮ ᱛᱮᱦᱮᱧ ᱱᱚᱜᱼᱚ ᱱᱟ ᱵᱚᱱ ᱜᱟᱞᱢᱟᱨᱟᱣ ᱮᱫᱟ, ᱱᱚᱣᱟ ᱫᱚ ᱟᱹᱰᱤ ᱜᱚᱱᱚᱝᱟᱱ ᱜᱟᱞᱢᱟᱨᱟᱣ ᱠᱟᱱᱟ, ᱡᱮ ᱟᱵᱚ ᱥᱚᱝᱵᱤᱫᱷᱟᱱ ᱨᱮᱜᱮ ᱚᱱᱟ ᱠᱚᱫᱚ ᱚᱞ ᱢᱮᱱᱟᱜᱼᱟ᱾ ᱟᱵᱚᱣᱟᱜ ᱫᱷᱚᱨᱢᱚ ᱵᱤᱥᱥᱟᱥ ᱡᱟᱦᱟᱸ ᱢᱮᱱᱟᱜ ᱛᱟᱵᱚᱱᱟ, ᱚᱱᱟ ᱡᱟᱦᱟᱸᱭ ᱚᱦᱚᱜᱮ ᱞᱮᱵᱮᱫ ᱞᱚᱴᱚᱢ ᱫᱟᱲᱮᱭᱟᱛᱟᱵᱚᱱᱟ᱾ ᱡᱩᱫᱤ ᱞᱮᱵᱮᱫ ᱞᱚᱴᱚᱢᱟᱭ, ᱚᱱᱟ ᱨᱮᱱᱟᱜ ᱦᱚᱸ ᱠᱤᱱᱛᱩ ᱥᱟᱥᱛᱤ ᱫᱚ ᱢᱮᱱᱟᱜᱼᱟ᱾ ᱮᱠᱟᱞ, ᱤᱧ ᱦᱟᱸᱜ, ᱟᱵᱚᱣᱟᱜ ᱦᱮᱸ, ᱞᱟᱹᱭ ᱞᱮᱢ᱾ ᱦᱮᱸ, ᱞᱟᱹᱭᱫᱟᱹᱧ, ᱠᱟᱨᱚᱱ ᱟᱵᱚ ᱫᱚ ᱡᱟᱦᱟᱸ ᱵᱚᱱ ᱢᱟᱱᱟᱣ ᱟᱹᱜᱩᱭᱮᱫᱟ, ᱱᱚᱣᱟ ᱫᱚ ᱵᱚᱸᱜᱟ ᱟᱲᱟᱝ ᱯᱟᱹᱛᱭᱟᱹᱣ ᱠᱟᱛᱮ ᱜᱮ ᱟᱵᱚ ᱱᱚᱣᱟ ᱵᱚᱱ ᱢᱟᱱᱟᱣ ᱟᱹᱜᱩᱭᱮᱫᱟ᱾ ᱚᱱᱟᱛᱮ ᱟᱵᱚᱣᱟᱜ ᱥᱟᱹᱨᱤ ᱫᱷᱚᱨᱚᱢ ᱫᱚ ᱵᱚᱸᱜᱟ ᱟᱲᱟᱝ ᱠᱟᱱᱟ᱾ ᱵᱚᱸᱜᱟ ᱟᱲᱟᱝ ᱠᱷᱚᱱ ᱜᱮ ᱱᱚᱣᱟ ᱫᱚ ᱦᱮᱡ, ᱵᱚᱸᱜᱟ ᱟᱲᱟᱝ ᱠᱟᱱᱟ᱾ ᱱᱚᱣᱟ ᱫᱚ ᱢᱮᱱᱢᱮᱰ ᱨᱤᱞᱤᱡᱤᱭᱟᱱ ᱫᱚ ᱵᱟᱝ ᱠᱟᱱᱟ᱾ ᱡᱟᱦᱟᱸ ᱠᱚ ᱢᱮᱱᱢᱮᱰ ᱨᱤᱞᱤᱡᱤᱭᱟᱱ ᱠᱟᱱᱟ, ᱚᱱᱟ ᱠᱚᱨᱮ ᱜᱮ ᱧᱮᱞ ᱯᱮ, ᱟᱹᱰᱤ ᱪᱚᱠᱨᱟᱱᱛᱚ, ᱟᱹᱰᱤ ᱥᱚᱱᱛᱨᱟᱥ, ᱟᱹᱰᱤ ᱠᱷᱩᱱ ᱠᱷᱟᱨᱟᱯᱤ, ᱟᱹᱰᱤ ᱠᱤᱪᱷᱩ ᱟᱵᱚ ᱵᱚᱱ ᱧᱮᱞᱟ ᱡᱩᱫᱤ ᱤᱛᱤᱦᱟᱥ ᱵᱚᱱ ᱯᱟᱸᱡᱟᱭᱟ᱾ ᱛᱚ ᱟᱵᱚᱣᱟᱜ ᱫᱷᱚᱨᱚᱢ ᱨᱮᱫᱚ ᱚᱱᱠᱟᱱ ᱠᱟᱹᱭᱡᱟᱹ ᱠᱷᱟᱹᱯᱟᱹᱨᱤ ᱛᱟᱯᱟᱢ, ᱚᱱᱠᱟ ᱨᱚᱠᱛᱚᱠᱠᱷᱚᱭ ᱥᱮ ᱮᱴᱟᱜ ᱦᱚᱲ ᱡᱳᱨ ᱠᱟᱛᱮ ᱟᱵᱚᱣᱟᱜ ᱫᱷᱚᱨᱚᱢ ᱵᱚᱱ ᱢᱟᱱᱟᱣ ᱦᱚᱪᱚᱭ ᱠᱟᱱᱟ, ᱚᱱᱟ ᱡᱤᱱᱤᱥ ᱵᱟᱹᱱᱩᱜᱼᱟ᱾ ᱢᱮᱱᱢᱮᱰ ᱨᱤᱞᱤᱡᱤᱭᱟᱱ ᱨᱮᱫᱚ ᱮᱴᱟᱜ ᱨᱤᱞᱤᱡᱤᱭᱟᱱ ᱦᱚᱲ ᱡᱳᱨ ᱠᱟᱛᱮ ᱟᱠᱚᱣᱟᱜ ᱨᱮᱠᱚ ᱜᱚᱦᱚᱲ ᱟᱹᱜᱩ ᱠᱚᱣᱟ᱾ ᱠᱤᱱᱛᱩ ᱟᱵᱚᱣᱟᱜ ᱥᱟᱹᱨᱤ ᱫᱷᱚᱨᱚᱢ ᱫᱚ ᱡᱳᱨ ᱠᱟᱛᱮ ᱫᱚ ᱵᱟᱵᱚᱱ ᱟᱹᱜᱩ ᱠᱚᱣᱟ᱾ ᱟᱵᱚ ᱫᱚ ᱢᱤᱫ ᱦᱚᱲ ᱵᱟᱭ ᱪᱷᱟᱹᱴᱭᱟᱹᱨ ᱞᱮᱱᱠᱷᱟᱱ ᱟᱵᱚ ᱥᱟᱹᱨᱤ ᱫᱷᱚᱨᱢᱤᱡ ᱦᱚᱲ ᱢᱮᱱᱛᱮ ᱜᱮ ᱢᱟᱹᱱ ᱵᱟᱭ ᱧᱟᱢᱟ᱾ ᱟᱫᱚ ᱦᱚᱸᱜᱼᱚ ᱱᱚᱣᱟ ᱫᱷᱚᱨᱢᱚ ᱵᱤᱥᱥᱟᱥ ᱟᱨ ᱱᱚᱜᱼᱚᱭ ᱟᱵᱚ ᱥᱚᱢᱟᱡᱽ ᱜᱚᱢᱠᱮ ᱡᱟᱦᱟᱸᱭ ᱞᱟᱹᱭ ᱠᱮᱫ ᱛᱟᱵᱚᱱᱟᱭ ᱡᱮ ᱵᱚᱸᱜᱟ ᱵᱩᱨᱩ ᱫᱚ ᱟᱵᱚ ᱟᱫᱣᱟ ᱪᱟᱣᱞᱮ ᱛᱮᱵᱚᱱ ᱥᱩᱯᱨᱩᱫ ᱟᱠᱚ ᱠᱟᱱᱟ᱾ ᱠᱷᱚᱸᱰ ᱨᱮ ᱡᱟᱦᱟᱸᱭ ᱠᱚᱨᱮ ᱵᱚᱱ ᱧᱮᱞ ᱠᱟᱫᱟ, ᱟᱫᱣᱟ ᱪᱟᱣᱞᱮ ᱵᱚᱱ ᱮᱢᱟ ᱠᱚᱣᱟ ᱮᱵᱚᱝ ᱚᱛ ᱨᱮᱵᱚᱱ ᱮᱢᱟ ᱠᱚᱣᱟ᱾ ᱟᱨ ᱡᱟᱦᱟᱸᱭ ᱠᱚ ᱜᱚᱡ ᱟᱠᱟᱱ, ᱜᱩᱨ ᱟᱠᱟᱱ, ᱚᱱᱟ ᱵᱷᱟᱸᱰᱟᱱ ᱨᱮᱵᱚᱱ ᱧᱮᱞᱟ, ᱯᱟᱛᱲᱟ ᱪᱚᱴ ᱨᱮ ᱛᱮᱠᱮ ᱪᱟᱣᱞᱮ ᱛᱮ ᱩᱱᱠᱩ ᱫᱚᱵᱚᱱ ᱤᱭᱟᱹ ᱟᱠᱚ ᱠᱚᱣᱟ, ᱵᱚᱸᱜᱟ ᱠᱟᱱᱟ᱾ ᱱᱚᱜᱼᱚᱭ ᱡᱮ ᱢᱤᱫᱴᱟᱝ ᱟᱵᱚᱣᱟᱜ ᱥᱤᱥᱴᱮᱢ ᱢᱮᱱᱟᱜᱼᱟ, ᱱᱚᱣᱟ ᱫᱚ ᱮᱴᱟᱜ ᱦᱚᱲᱟᱜ ᱫᱷᱚᱨᱚᱢ ᱵᱟᱹᱱᱩᱜᱼᱟ᱾ ᱵᱟᱹᱱᱩᱜᱼᱟ᱾ ᱟᱫᱚ ᱮᱴᱟᱜ ᱦᱚᱲᱟᱜ ᱫᱷᱚᱨᱚᱢ ᱨᱮ ᱵᱟᱹᱱᱩᱜᱼᱟ᱾ ᱦᱚᱸᱜᱼᱚᱭ ᱱᱚᱣᱟ ᱜᱮ ᱠᱤᱪᱷᱩ ᱡᱤᱱᱤᱥ ᱧᱮᱞ ᱧᱟᱢ ᱟᱠᱟᱱᱟ ᱥᱟᱱᱛᱟᱲ ᱛᱟᱞᱟᱨᱮ, ᱡᱮ ᱡᱟᱦᱟᱸᱛᱮ ᱵᱷᱮᱜᱟᱨ ᱜᱮᱭᱟ ᱥᱟᱱᱛᱟᱲ ᱥᱟᱶᱛᱟ, ᱚᱱᱟ ᱠᱚ ᱩᱯᱨᱩᱢ ᱠᱟᱱᱟ ᱥᱟᱱᱛᱟᱲ ᱥᱟᱶᱛᱟ ᱨᱮᱱᱟᱜ᱾ ᱱᱚᱣᱟ ᱧᱮᱞ ᱛᱮᱜᱮ, ᱱᱚᱣᱟ ᱱᱮᱭᱟᱢ ᱧᱮᱞᱛᱮ, ᱱᱚᱣᱟ ᱵᱮᱣᱦᱟᱨ ᱧᱮᱞ ᱛᱮᱜᱮ ᱵᱟᱰᱟᱭ ᱧᱟᱢᱚᱜᱚᱜᱼᱟ ᱡᱮ ᱱᱚᱣᱟ ᱥᱟᱱᱛᱟᱲ ᱥᱟᱶᱛᱟ ᱨᱮᱱᱟᱜ ᱢᱤᱫᱴᱟᱝ ᱥᱮᱨᱣᱟ ᱠᱟᱱᱟ, ᱟᱹᱨᱤᱪᱟᱹᱞᱤ ᱠᱟᱱᱟ ᱥᱮ ᱨᱟᱭᱨᱤᱛ ᱠᱟᱱᱟ᱾ ᱢᱮᱱᱠᱷᱟᱱ ᱱᱚᱰᱮ ᱤᱧ ᱢᱤᱫᱴᱟᱝ ᱠᱩᱠᱞᱤ ᱨᱤᱧ ᱪᱟᱞᱟᱜᱼᱟ ᱦᱟᱸᱜ ᱥᱚᱢᱟᱭ ᱜᱚᱢᱠᱮ ᱴᱷᱮᱱ, ᱡᱮ ᱛᱤᱦᱤᱧ ᱦᱟᱹᱵᱤᱡ ᱡᱮ ᱥᱟᱶᱛᱟ ᱦᱩᱭ ᱦᱮᱡ ᱟᱠᱟᱱᱟ, ᱟᱨ ᱢᱤᱫᱴᱟᱝ ᱚᱱᱚᱞᱤᱭᱟᱹ ᱦᱚᱸ ᱠᱟᱱᱟᱢ ᱥᱚᱢᱟᱭ ᱜᱚᱢᱠᱮ, ᱚᱱᱟ ᱞᱮᱠᱟᱨᱮ ᱥᱟᱶᱛᱟ ᱟᱨ ᱥᱟᱶᱦᱮᱫ ᱛᱟᱞᱟᱨᱮ ᱪᱮᱫ ᱥᱟᱹᱜᱟᱹᱭ ᱢᱮᱱᱟᱜ ᱟᱠᱟᱫᱟ? ᱢᱤᱫᱴᱟᱝ ᱥᱟᱶᱦᱮᱫ ᱵᱟᱝ ᱦᱩᱭ ᱫᱟᱲᱮᱭᱟᱜᱼᱟ, ᱟᱨ ᱫᱷᱚᱨᱚᱢ ᱪᱷᱟᱲᱟ ᱢᱤᱫᱴᱟᱝ ᱥᱟᱶᱛᱟ ᱵᱟᱝ ᱦᱩᱭ ᱫᱟᱲᱮᱭᱟᱜᱼᱟ᱾ ᱡᱷᱚᱛᱚ ᱫᱷᱟᱹᱨᱛᱤ ᱨᱮ ᱛᱤᱱᱟᱹᱜ ᱥᱟᱶᱛᱟ ᱢᱮᱱᱟᱜ ᱫᱚ, ᱥᱚᱢᱟᱡᱽ ᱢᱮᱱᱟᱜ ᱫᱚ, ᱱᱚᱣᱟ ᱫᱚ ᱟᱯᱟᱱ ᱟᱹᱯᱤᱱ ᱫᱷᱚᱨᱚᱢ ᱵᱮᱲᱦᱟᱭ ᱛᱮᱜᱮ ᱢᱮᱱᱟᱜᱼᱟ᱾ ᱫᱷᱚᱨᱚᱢ ᱦᱟᱹᱲᱩᱵ ᱠᱟᱛᱮ ᱜᱮ ᱥᱚᱢᱟᱡᱽ ᱥᱮ ᱥᱟᱶᱛᱟ ᱛᱮᱭᱟᱨ ᱠᱟᱱᱟ᱾ ᱛᱚ ᱚᱱᱟ ᱞᱮᱠᱟᱛᱮ ᱟᱵᱚ ᱦᱚᱲ ᱦᱚᱯᱚᱱᱟᱜ ᱡᱟᱦᱟᱸ ᱥᱚᱢᱟᱡᱽ ᱵᱮᱱᱟᱣ ᱟᱠᱟᱱ ᱫᱚ, ᱱᱚᱣᱟ ᱫᱚ ᱫᱷᱚᱨᱚᱢ ᱠᱟᱛᱮ, ᱫᱷᱚᱨᱚᱢ ᱵᱮᱲᱦᱟᱭ ᱛᱮ, ᱥᱟᱹᱨᱤ ᱫᱷᱚᱨᱚᱢ ᱵᱮᱲᱦᱟᱭ ᱛᱮ, ᱥᱮ ᱟᱵᱚᱣᱟᱜ ᱥᱟᱥᱛᱚᱨ ᱠᱟᱛᱷᱟ ᱵᱮᱲᱦᱟᱭ ᱛᱮ ᱱᱚᱣᱟ ᱥᱟᱵ ᱢᱮᱱᱟᱜᱼᱟ᱾ ᱱᱚᱣᱟ ᱫᱚ ᱟᱵᱚᱣᱟᱜ ᱡᱤᱭᱚᱱ ᱰᱟᱦᱟᱨ ᱛᱟᱵᱚᱱ, ᱡᱤᱭᱚᱱ ᱨᱮᱱᱟᱜ ᱦᱚᱨᱟ ᱛᱟᱵᱚᱱ᱾ ᱚᱱᱟ ᱥᱚᱢᱟᱡᱽ ᱪᱮᱛᱟᱱ ᱛᱮᱜᱮ, ᱥᱟᱶᱛᱟ ᱪᱮᱛᱟᱱ ᱛᱮᱜᱮ ᱥᱟᱶᱦᱮᱫ ᱛᱮᱭᱟᱨ ᱠᱟᱱᱟ᱾ ᱚᱱᱟ ᱛᱮᱵᱚᱱ ᱧᱮᱞᱟ, ᱢᱤᱢᱤᱫ ᱜᱚᱴᱟᱝ ᱯᱟᱹᱨᱥᱤ ᱨᱮᱱᱟᱜ ᱥᱟᱶᱦᱮᱫ ᱢᱤᱢᱤᱫ ᱜᱚᱴᱟᱝ ᱫᱷᱚᱨᱚᱢ ᱳᱨᱤᱭᱮᱱᱴᱮᱰ, ᱥᱚᱢᱟᱡᱽ ᱳᱨᱤᱭᱮᱱᱴᱮᱰ ᱢᱮᱱᱟᱜᱼᱟ᱾ ᱟᱵᱚ ᱡᱩᱫᱤ ᱨᱚᱵᱤᱱᱫᱨᱚᱱᱟᱛᱷ ᱥᱟᱦᱤᱛᱛᱚ ᱵᱚᱱ ᱧᱮᱞᱟ, ᱡᱷᱚᱛᱚ ᱜᱤᱛᱟ, ᱩᱯᱚᱱᱤᱥᱚᱫ, ᱵᱮᱫ, ᱚᱱᱟ ᱳᱨᱤᱭᱮᱱᱴᱮᱰ ᱠᱟᱱᱟ᱾ ᱟᱵᱚ ᱡᱩᱫᱤ ᱟᱨᱚ ᱩᱱᱠᱩ ᱥᱮᱠᱥᱯᱤᱭᱟᱨᱟᱜ ᱨᱚᱪᱚᱱᱟ ᱵᱚᱱ ᱧᱮᱞᱟ, ᱩᱱᱠᱩᱣᱟᱜ ᱤᱥᱟᱹᱭ ᱫᱷᱚᱨᱚᱢ, ᱚᱸᱰᱮᱱᱟᱜ ᱚᱱᱟ ᱳᱨᱤᱭᱮᱱᱴᱮᱰ ᱠᱟᱱᱟ᱾ ᱟᱵᱚ ᱢᱤᱨᱡᱟ ᱜᱮᱞᱤᱵᱟᱜ ᱵᱚᱱ ᱧᱮᱞᱟ, ᱛᱟᱦᱚᱞᱮ ᱩᱱᱤ ᱧᱮᱞᱟᱢ ᱩᱱᱠᱩᱣᱟᱜ ᱟᱠᱚᱣᱟᱜ ᱚᱱᱟ ᱫᱷᱚᱨᱚᱢ ᱳᱨᱤᱭᱮᱱᱴᱮᱰ ᱠᱟᱱᱟ, ᱤᱥᱞᱟᱢ ᱳᱨᱤᱭᱮᱱᱴᱮᱰ ᱠᱟᱱᱟ᱾ ᱛᱚ ᱚᱱᱟ ᱞᱮᱠᱟᱛᱮ ᱡᱚᱛᱚ ᱨᱚᱠᱚᱢ ᱡᱟᱦᱟᱸ ᱫᱷᱚᱨᱚᱢ ᱢᱮᱱᱟᱜ ᱫᱚ, ᱥᱟᱦᱤᱛᱛᱚ ᱢᱮᱱᱟᱜ ᱫᱚ, ᱚᱱᱟ ᱫᱚ ᱯᱚᱨᱚᱠᱠᱷᱚ ᱵᱷᱟᱵᱛᱮ ᱥᱟᱶᱛᱟ ᱠᱷᱚᱱᱟᱜ ᱜᱮ ᱦᱤᱡᱩᱜ ᱠᱟᱱᱟ, ᱫᱷᱚᱨᱚᱢ ᱵᱮᱲᱦᱟᱭ ᱥᱟᱶᱛᱟ, ᱥᱟᱶᱛᱟ ᱵᱮᱲᱦᱟᱭ ᱥᱟᱦᱤᱛᱛᱚ᱾ ᱮᱵᱚᱝ ᱚᱱᱟ ᱞᱮᱠᱟᱛᱮ ᱟᱵᱚ ᱦᱚᱲ ᱦᱚᱯᱚᱱᱟᱜ ᱡᱟᱦᱟᱸ ᱥᱟᱶᱦᱮᱫ ᱢᱮᱱᱟᱜ ᱛᱟᱵᱚᱱ ᱫᱚ, ᱥᱟᱦᱤᱛᱛᱚ ᱢᱮᱱᱟᱜ ᱛᱟᱵᱚᱱ ᱫᱚ, ᱟᱵᱚ ᱥᱟᱦᱤᱛᱛᱚ ᱛᱟᱞᱟ ᱨᱮᱜᱮ ᱟᱵᱚ ᱢᱤᱫᱴᱟᱝ ᱡᱟᱹᱛᱤᱭᱟᱜ ᱟᱹᱨᱥᱤ ᱵᱚᱱ ᱧᱮᱞ ᱧᱟᱢᱟ, ᱢᱮᱫᱦᱟ ᱵᱚᱱ ᱧᱮᱞ ᱧᱟᱢᱟ᱾ ᱛᱟᱦᱞᱮ ᱢᱤᱫᱴᱟᱝ ᱡᱟᱹᱛᱤᱭᱟᱜ ᱟᱹᱨᱥᱤ ᱟᱵᱚ ᱥᱟᱱᱛᱟᱲ ᱥᱚᱢᱟᱡᱽ ᱚᱠᱟ ᱨᱮᱵᱚᱱ ᱧᱮᱞᱟ? ᱥᱟᱱᱛᱟᱲ ᱥᱚᱢᱟᱡᱽ ᱨᱮᱱᱟᱜ ᱡᱟᱦᱟᱸ ᱵᱮᱵᱚᱥᱛᱷᱟ, ᱟᱵᱚᱣᱟᱜ ᱵᱟᱯᱞᱟ ᱵᱮᱵᱚᱥᱛᱷᱟ ᱢᱮᱱᱟᱜ ᱛᱟᱵᱚᱱᱟ, ᱟᱵᱚᱣᱟᱜ ᱪᱷᱟᱹᱴᱭᱟᱹᱨ ᱵᱮᱵᱚᱥᱛᱷᱟ ᱢᱮᱱᱟᱜᱼᱟ, ᱟᱵᱚᱣᱟᱜ ᱵᱚᱸᱜᱟ ᱵᱩᱨᱩ ᱨᱮᱱᱟᱜ ᱱᱮᱢᱟᱪᱟᱨ ᱢᱮᱱᱟᱜ ᱛᱟᱵᱚᱱᱟ, ᱟᱵᱚ ᱚᱲᱟᱜ ᱨᱮ ᱟᱵᱚᱨᱮᱱ ᱵᱟᱵᱟ ᱜᱮ ᱟᱵᱚ ᱨᱮᱱ ᱫᱚ ᱢᱩᱞ ᱜᱩᱨᱩ ᱠᱟᱱᱟᱭ᱾ ᱞᱤᱴᱟᱹ ᱢᱤᱫᱴᱟᱝ ᱟᱵᱚᱨᱮᱱ ᱡᱮ ᱜᱩᱨᱩ ᱛᱟᱦᱮᱸ ᱠᱟᱱᱟ, ᱥᱮᱬᱟᱣᱟᱫ ᱵᱚᱱᱟᱭ, ᱱᱤᱛᱚᱜ ᱫᱚ ᱵᱟᱵᱟᱭ ᱥᱮᱬᱟ ᱟᱵᱚᱱᱟ᱾ ᱵᱟᱵᱟ ᱜᱮ ᱵᱟᱵᱟ ᱦᱩᱭᱩᱜ ᱠᱟᱱᱟ ᱯᱟᱞᱟ, ᱢᱮᱱᱮᱠ ᱵᱟ ᱯᱟᱞᱟ, ᱥᱤᱸᱫᱩᱨ ᱥᱩᱠᱷᱟᱢ ᱪᱟᱞ ᱠᱟᱛᱮᱫ ᱟᱵᱚ ᱜᱤᱫᱽᱨᱟᱹᱭ ᱪᱟᱞ ᱟᱵᱚᱱᱟ᱾ ᱟᱵᱚᱨᱮᱱ ᱫᱚ ᱚᱱᱟ ᱞᱮᱠᱟᱛᱮ ᱱᱩᱠᱩ ᱫᱤᱠᱩ ᱠᱚ ᱢᱮᱱᱫᱟ ᱡᱮ ᱯᱤᱛᱟ ᱥᱚᱨᱜᱚ, ᱯᱤᱛᱟ ᱫᱷᱚᱨᱢᱚ, ᱯᱤᱛᱟ ᱦᱤ ᱯᱚᱨᱚᱢᱚᱝ ᱛᱚᱯᱚ, ᱯᱤᱛᱩᱨᱤ ᱯᱨᱤᱛᱤᱢᱟᱯᱚᱱᱱᱮ ᱯᱨᱤᱭᱚᱱᱛᱮ ᱥᱚᱨᱵᱚ ᱫᱮᱵᱚᱛᱟ, ᱢᱮᱱ ᱫᱟᱠᱚ, ᱠᱟᱛᱷᱟ ᱨᱮᱠᱚ ᱢᱮᱱᱫᱟ᱾ ᱠᱤᱱᱛᱩ ᱵᱟᱥᱛᱚᱵ ᱨᱮ ᱟᱵᱚ ᱫᱚ ᱵᱟᱵᱟ ᱜᱮ ᱠᱟᱱᱟᱭ᱾ ᱠᱟᱨᱚᱱ ᱟᱵᱚ ᱵᱟᱵᱟ ᱡᱟᱦᱟᱸᱭ ᱜᱚᱡ ᱞᱮᱱᱠᱷᱟᱱ ᱫᱚ, ᱜᱩᱨ ᱞᱮᱱᱠᱷᱟᱱ, ᱱᱩᱭ ᱜᱮ ᱠᱷᱩᱵ ᱥᱟᱢᱟᱝ ᱨᱮᱱ ᱵᱚᱸᱜᱟ ᱠᱟᱱᱟᱭ᱾ ᱚᱱᱟᱛᱮ ᱞᱟᱹᱭᱟ ᱵᱟᱵᱟ ᱫᱚ ᱚᱠᱟ ᱠᱟᱱᱟᱭ? ᱵᱚᱸᱜᱟ ᱠᱟᱱᱟᱭ ᱥᱮ ᱵᱮᱱᱟᱭ ᱠᱟᱱᱟ? ᱵᱚᱸᱜᱟ ᱠᱟᱱᱟᱭ᱾ ᱛᱟᱦᱞᱮ ᱚᱱᱟ ᱦᱚᱛᱮᱡ ᱛᱮ ᱱᱤᱛᱚᱜ ᱟᱵᱚᱨᱮᱱ ᱛᱤᱱᱟᱹᱜ ᱵᱚᱸᱜᱟ ᱵᱩᱨᱩ ᱦᱟᱱᱛᱮ ᱱᱟᱛᱮ ᱵᱚᱱ ᱟᱫ ᱟᱠᱟᱫ ᱠᱚᱫᱚ, ᱡᱩᱫᱤ ᱵᱟᱵᱟᱭ ᱵᱚᱸᱜᱟ ᱞᱮᱱᱠᱷᱟᱱ, ᱱᱩᱭ ᱫᱚ ᱛᱮᱞᱠᱩᱯᱤ ᱜᱟᱹᱭ ᱜᱷᱟᱴ ᱠᱷᱚᱱᱟᱜ ᱥᱤᱨ ᱥᱩᱛᱤ ᱠᱟᱛᱮ ᱛᱟᱞᱟ ᱚᱲᱟᱜ ᱥᱩᱫᱷ ᱵᱚᱱ ᱵᱟᱭ ᱠᱟᱛᱮ, ᱱᱩᱭ ᱵᱟᱵᱟ ᱵᱚᱱ ᱥᱟᱵ ᱞᱮᱠᱷᱟᱱ ᱜᱮ, ᱵᱟᱵᱟ ᱛᱟᱦᱞᱮ ᱟᱵᱚ ᱥᱟᱱᱟᱢ ᱵᱚᱸᱜᱟ ᱵᱩᱨᱩᱭ ᱞᱟᱹᱭ ᱟᱵᱚᱱᱟ᱾ ᱮᱵᱚᱝ ᱟᱵᱚ ᱚᱲᱟᱜ ᱨᱮ ᱡᱟᱦᱟᱸ ᱠᱷᱚᱸᱰ ᱛᱟᱞᱟᱨᱮ ᱵᱚᱸᱜᱟ ᱵᱩᱨᱩ ᱦᱩᱭᱩᱜ ᱫᱚ, ᱵᱷᱤᱛᱤᱨ ᱨᱮ ᱟᱵᱚ ᱵᱟᱵᱟ ᱜᱮ ᱠᱷᱚᱸᱰ ᱮ ᱞᱟᱹᱭ ᱟᱵᱚᱱᱟ, ᱱᱩᱠᱩ ᱠᱟᱱᱟ ᱠᱚ ᱵᱚᱸᱜᱟ, ᱱᱚᱝᱠᱟ ᱠᱟᱱᱟ ᱵᱚᱱ ᱱᱮᱢᱟᱪᱟᱨ᱾ ᱟᱵᱚᱣᱟᱜ ᱛᱤᱱᱟᱹᱜ ᱯᱟᱹᱨᱤᱥ ᱢᱮᱱᱟᱜ ᱫᱚ, ᱛᱤᱱᱟᱹᱜ ᱦᱚᱲᱟᱜ ᱟᱵᱚᱣᱟᱜ ᱟᱠᱚ ᱟᱯᱟᱱ ᱟᱹᱯᱤᱱ ᱜᱷᱟᱨᱚᱸᱡᱽ ᱢᱮᱱᱟᱜ ᱫᱚ, ᱱᱚᱣᱟ ᱥᱟᱱᱟᱢ ᱜᱷᱟᱨᱚᱸᱡᱽ ᱨᱮᱱᱟᱜ ᱵᱮᱵᱚᱥᱛᱷᱟ ᱵᱟᱵᱟ ᱜᱮ ᱟᱨᱚ ᱜᱤᱫᱽᱨᱟᱹᱭ ᱪᱟᱞ ᱦᱚᱴᱚᱣᱟᱭ ᱠᱟᱱᱟ᱾ ᱛᱟᱦᱞᱮ ᱚᱱᱮ ᱡᱮ ᱱᱚᱝᱠᱟ ᱟᱵᱚᱣᱟᱜ ᱡᱟᱦᱟᱸ ᱵᱮᱵᱚᱥᱛᱷᱟ ᱢᱮᱱᱟᱜ ᱛᱟᱵᱚᱱ ᱫᱚ, ᱱᱚᱣᱟ ᱫᱚ ᱚᱱᱟ ᱛᱮᱵᱚᱱ ᱧᱮᱞᱟ ᱟᱵᱚ ᱥᱟᱶᱛᱟ ᱨᱮᱱᱟᱜ ᱥᱟᱶᱦᱮᱫ ᱨᱮ ᱟᱵᱚᱨᱮ ᱚᱠᱟᱨᱮ ᱛᱟᱯᱟᱠᱤᱡ ᱵᱟᱹᱱᱩᱜᱼᱟ ᱚᱠᱚᱭ ᱥᱚᱸᱜᱮ ᱦᱚᱸ᱾ ᱟᱵᱚᱨᱮᱱ ᱢᱤᱫᱴᱟᱝ ᱦᱚᱸ ᱱᱚᱣᱟ ᱫᱷᱚᱨᱢᱚ ᱨᱮᱱᱟᱜ ᱱᱚᱣᱟ ᱡᱮ ᱵᱮᱵᱚᱥᱛᱷᱟ ᱢᱮᱱᱟᱜ ᱠᱷᱟᱹᱛᱤᱨ ᱛᱮ ᱟᱵᱚᱨᱮᱱ ᱢᱤᱫᱴᱟᱝ ᱟᱭᱳ ᱦᱚᱲ, ᱢᱤᱫᱴᱟᱝ ᱵᱟᱵᱟ ᱦᱚᱲ ᱦᱟᱲᱟᱢ ᱵᱩᱰᱷᱤ ᱵᱚᱭᱮᱥ ᱨᱮ ᱩᱱᱟᱹᱜ ᱨᱮᱸᱜᱮᱡ ᱜᱮᱵᱚᱱ ᱛᱟᱦᱮᱱ ᱨᱮᱦᱚᱸ, ᱠᱚᱭ ᱠᱟᱛᱮ ᱡᱚᱢ ᱦᱚᱲ ᱵᱟᱹᱱᱩᱜ ᱠᱚᱣᱟ᱾ ᱪᱮᱫᱟᱜ? ᱟᱵᱚᱣᱟᱜ ᱱᱚᱣᱟ ᱥᱚᱢᱟᱡᱽ ᱨᱮᱱᱟᱜ ᱥᱟᱶᱛᱟ ᱨᱮᱱᱟᱜ ᱥᱮᱨᱣᱟ ᱞᱮᱠᱟᱛᱮ ᱟᱵᱚ ᱟᱭᱳ ᱠᱚ ᱵᱟᱵᱟ ᱠᱚ ᱚᱲᱟᱜ ᱫᱚ ᱯᱩᱨᱟᱹ ᱡᱚᱛᱚᱱ ᱨᱮ ᱢᱮᱱᱟᱜ ᱠᱚᱣᱟ᱾ ᱟᱵᱚᱣᱟᱜ ᱫᱚ ᱵᱨᱤᱫᱽᱫᱷᱟᱥᱨᱚᱢ ᱞᱟᱹᱠᱛᱤ ᱵᱟᱹᱱᱩᱜᱼᱟ᱾ ᱟᱵᱚᱣᱟᱜ ᱵᱨᱤᱫᱽᱫᱷᱟᱥᱨᱚᱢ ᱮᱠᱷᱚᱱᱳ ᱵᱟᱝ ᱦᱩᱭ ᱠᱟᱱᱟ, ᱱᱚᱝᱠᱟᱱ ᱢᱤᱫᱴᱟᱝ ᱵᱟᱝ ᱦᱩᱭ ᱠᱟᱱᱟ, ᱱᱩᱱᱟᱹᱜ ᱡᱮ ᱱᱚᱣᱟ ᱦᱟᱱᱛᱮ ᱱᱟᱛᱮ ᱵᱚᱱ ᱧᱮᱞ ᱠᱚᱣᱟ, ᱥᱮᱱ ᱠᱚᱣᱟ, ᱴᱨᱮᱱ ᱠᱚᱨᱮ ᱠᱚᱭ ᱫᱟᱠᱚ, ᱢᱤᱫᱴᱟᱝ ᱦᱚᱸ ᱟᱭᱳ ᱵᱩᱰᱷᱤ, ᱢᱤᱫᱴᱟᱝ ᱦᱚᱸ ᱟᱭᱳ ᱦᱟᱲᱟᱢ ᱚᱠᱚᱭ ᱵᱟᱢ ᱧᱮᱞᱮᱭᱟ᱾ ᱴᱷᱤᱠ ᱩᱱᱤ ᱜᱤᱫᱽᱨᱟᱹ ᱟᱠᱚ ᱴᱷᱤᱠ ᱠᱚ ᱡᱚᱢ ᱦᱚᱪᱚ ᱠᱚᱣᱟ᱾ ᱡᱩᱫᱤ ᱜᱤᱫᱽᱨᱟᱹ ᱵᱟᱭ ᱛᱟᱦᱮᱱ ᱛᱟᱦᱮᱸᱫ, ᱠᱩᱲᱤ ᱜᱤᱫᱽᱨᱟᱹ ᱦᱚᱸᱭ ᱡᱚᱢ ᱦᱚᱪᱚᱭᱮᱭᱟ᱾ ᱚᱸᱰᱮ ᱦᱚᱸ ᱵᱟᱞᱟᱭᱟ ᱴᱷᱤᱠ ᱠᱚ ᱤᱭᱟᱹ ᱠᱚᱣᱟ᱾ ᱱᱚᱜᱼᱚᱭ ᱡᱮ ᱢᱤᱫᱴᱟᱝ ᱥᱤᱥᱴᱮᱢ ᱢᱮᱱᱟᱜ ᱛᱟᱵᱚᱱ ᱫᱚ, ᱱᱚᱣᱟ ᱫᱚ ᱟᱵᱚ ᱥᱟᱶᱛᱟ ᱠᱷᱚᱱᱟᱜ ᱟᱵᱚ ᱥᱟᱶᱦᱮᱫ ᱨᱮ ᱦᱮᱡ ᱟᱠᱟᱱᱟ, ᱥᱟᱶᱦᱮᱫ ᱠᱷᱚᱱᱟᱜ ᱟᱵᱚᱣᱟᱜ ᱡᱤᱭᱚᱱ ᱨᱮᱱᱟᱜ ᱡᱟᱦᱟᱸ ᱟᱹᱨᱥᱤ ᱥᱮ ᱫᱚᱨᱯᱚᱱ ᱦᱮᱡ ᱟᱠᱟᱱᱟ, ᱟᱵᱚ ᱢᱮᱫᱦᱟ ᱵᱚᱱ ᱧᱮᱞ ᱧᱟᱢᱟ᱾ ᱚᱱᱟ ᱞᱮᱠᱟᱛᱮ ᱟᱵᱚ ᱫᱚ ᱫᱚᱢᱮ ᱠᱤᱥᱟᱹᱬ ᱥᱟᱶᱦᱮᱫ ᱠᱟᱱ ᱛᱟᱵᱚᱱᱟ᱾ ᱮᱠᱟᱞ, ᱟᱨ ᱱᱚᱰᱮ ᱜᱮ ᱟᱨ ᱢᱤᱫᱴᱟᱝ ᱠᱩᱠᱞᱤ ᱤᱧ ᱦᱚᱸᱧ ᱡᱩᱴᱤᱡᱟᱜᱼᱟ ᱡᱮ ᱠᱤᱥᱟᱹᱬ ᱥᱟᱶᱦᱮᱫ ᱢᱟ ᱠᱟᱱ ᱜᱮ, ᱥᱟᱶᱛᱟ ᱛᱤᱱᱟᱹᱜ ᱠᱤᱥᱟᱹᱬᱟ ᱚᱱᱟ ᱦᱚᱸ ᱵᱟᱰᱟᱭ ᱥᱟᱱᱟᱧᱟ, ᱪᱮᱫᱟᱜ ᱥᱮ ᱥᱟᱱᱛᱟᱲ ᱥᱟᱶᱛᱟ ᱨᱮ ᱛᱤᱨᱞᱟᱹ ᱠᱚᱣᱟᱜ ᱴᱷᱟᱶ ᱚᱠᱟ ᱞᱮᱠᱟ, ᱛᱤᱱᱟᱹᱜ ᱥᱚᱨᱮᱥᱟᱱᱟᱜ ᱠᱟᱱᱟ? ᱦᱮᱸ, ᱟᱵᱚ ᱥᱚᱢᱟᱡᱽ ᱨᱮ, ᱟᱵᱚᱣᱟᱜ ᱥᱟᱶᱛᱟ ᱨᱮ, ᱟᱵᱚᱣᱟᱜ ᱫᱷᱚᱨᱚᱢ ᱨᱮ ᱛᱤᱨᱞᱟᱹ ᱠᱚᱫᱚ ᱟᱵᱚ ᱫᱚ ᱡᱚᱛᱚ ᱠᱷᱚᱱᱟᱜ ᱪᱮᱛᱟᱱ ᱴᱷᱟᱶ ᱨᱮ ᱢᱮᱱᱟᱜ ᱛᱟᱠᱚᱣᱟ᱾ ᱟᱵᱚᱨᱮᱱ ᱛᱤᱨᱞᱟᱹ ᱪᱮᱫᱟᱜ ᱪᱮᱛᱟᱱ ᱴᱷᱟᱶ ᱨᱮ ᱢᱮᱱᱟᱭᱟ? ᱟᱵᱚᱨᱮᱱ ᱡᱟᱦᱟᱸᱭ ᱚᱲᱟᱜ ᱨᱮ ᱟᱭᱳ ᱢᱮᱱᱟᱭ ᱫᱚ, ᱱᱩᱭ ᱜᱮ ᱡᱟᱦᱮᱨ ᱮᱨᱟ ᱠᱟᱱᱟᱭ᱾ ᱟᱵᱚ ᱟᱹᱛᱩ ᱨᱮ, ᱚᱲᱟᱜ ᱨᱮ ᱡᱟᱦᱟᱸᱭ, ᱟᱹᱛᱩ ᱛᱟᱞᱟᱨᱮ ᱢᱟᱹᱡᱷᱤ ᱠᱮᱱᱫᱨᱚ ᱠᱟᱛᱮ ᱢᱟᱹᱡᱷᱤᱭᱟᱜ ᱡᱟᱦᱟᱸ ᱢᱤᱫ ᱜᱚᱴᱟᱝ ᱢᱟᱹᱡᱷᱤᱭᱟᱜ ᱢᱤᱫ ᱜᱚᱴᱟᱝ ᱡᱟᱦᱮᱨ ᱛᱷᱟᱱ ᱢᱮᱱᱟᱜ ᱫᱚ, ᱫᱷᱚᱨᱚᱢ ᱠᱷᱩᱱᱴᱤ ᱢᱮᱱᱟᱜ ᱫᱚ, ᱴᱷᱟᱹᱠᱩᱨᱟᱜ ᱟᱨᱟᱫᱷᱚᱱ, ᱴᱷᱟᱹᱠᱩᱨ ᱴᱷᱟᱹᱠᱨᱟᱹᱱ ᱟᱨᱟᱫᱷᱚᱱ ᱨᱮᱱᱟᱜ ᱴᱷᱟᱶ ᱢᱮᱱᱟᱜ ᱫᱚ, ᱚᱱᱟ ᱫᱚ ᱟᱭᱳ ᱧᱩᱛᱩᱢ ᱛᱮ ᱢᱮᱱᱟᱜᱼᱟ, ᱡᱟᱦᱮᱨ ᱮᱨᱟ ᱧᱩᱛᱩᱢ ᱛᱮ ᱢᱮᱱᱟᱜᱼᱟ᱾ ᱩᱱᱤ ᱚᱲᱟᱜ ᱨᱮ ᱡᱟᱦᱮᱨ ᱮᱨᱟ ᱟᱭᱳ ᱢᱮᱱᱟᱭ ᱫᱚ, ᱡᱟᱦᱮᱨ ᱮᱨᱟ ᱢᱮᱱᱟᱭ ᱫᱚ, ᱚᱲᱟᱜ ᱨᱮᱫᱚ ᱟᱭᱳ ᱢᱮᱱᱟᱭᱟ᱾ ᱚᱱᱟᱛᱮ ᱵᱟᱵᱟᱭ ᱱᱩᱭ ᱭᱩ ᱫᱚ, ᱟᱵᱚᱨᱮᱱ ᱟᱭᱳ ᱫᱚ ᱚᱲᱟᱜ ᱮᱨᱟ ᱠᱚ ᱢᱮᱛᱟᱭᱟ᱾ ᱚᱱᱟᱛᱮ ᱟᱵᱚ ᱡᱚᱠᱷᱚᱱ ᱢᱤᱫᱴᱟᱝ ᱠᱩᱲᱤ ᱜᱤᱫᱽᱨᱟᱹ ᱦᱟᱨᱟᱭᱮᱱᱟ, ᱱᱩᱭ ᱫᱚ ᱪᱷᱤᱛᱟᱹ ᱨᱩᱯ ᱨᱮ ᱢᱮᱱᱟᱭᱟ᱾ ᱪᱷᱤᱛᱟᱹ ᱨᱩᱯ ᱫᱚ ᱚᱠᱚᱭ ᱠᱟᱱᱟᱭ? ᱡᱟᱦᱮᱨ ᱮᱨᱟᱭᱤᱡ ᱯᱳᱭᱞᱳ ᱜᱚᱲᱚᱢ ᱠᱟᱱᱟᱭ᱾ ᱩᱱᱤᱭᱟᱜ ᱧᱩᱛᱩᱢ ᱛᱮ ᱟᱵᱚ ᱥᱮᱨᱮᱧ ᱢᱮᱱᱟᱜ ᱛᱟᱵᱚᱱᱟ, ᱪᱮᱛᱮ ᱛᱮᱫᱚ ᱪᱷᱤᱛᱟᱹᱢ ᱜᱩᱜᱩᱨᱤᱡ ᱠᱟᱱ ᱫᱚ, ᱪᱮᱛᱮ ᱛᱮᱫᱚ ᱪᱷᱤᱛᱟᱹᱢ ᱞᱟᱲᱱᱟᱢᱟᱜ ᱠᱟᱱ᱾ ᱱᱩᱜᱼᱩ ᱠᱩᱲᱤ ᱜᱤᱫᱽᱨᱟᱹ ᱡᱟᱦᱟᱸ ᱯᱳᱭᱞᱳ ᱢᱮᱱᱟᱭ ᱛᱟᱭᱟ, ᱱᱩᱠᱩ ᱟᱵᱚ ᱟᱭᱳ ᱨᱮ ᱜᱚᱱᱚᱝ ᱯᱚᱱ ᱵᱚᱱ ᱮᱢᱟ ᱠᱚᱣᱟ, ᱩᱱᱤᱭᱟᱜ ᱢᱟᱹᱱ ᱵᱚᱱ ᱮᱢᱟᱣᱟᱜᱼᱟ᱾ ᱱᱩᱭ ᱡᱟᱦᱟᱸ ᱯᱚᱱ ᱵᱚᱱ ᱮᱢᱟ, ᱯᱮᱭᱟ ᱞᱩᱜᱽᱲᱤ ᱵᱚᱱ ᱮᱢᱟ ᱠᱚᱣᱟ, ᱢᱤᱫᱴᱟᱝ ᱠᱷᱟᱸᱰᱟ ᱞᱩᱜᱽᱲᱤ ᱯᱮᱭᱟ ᱵᱚᱱ ᱮᱢᱟ ᱠᱚᱣᱟ, ᱮᱸᱜᱟᱛ, ᱵᱚᱸᱜᱟ, ᱦᱮᱲᱮ᱾ ᱚᱠᱚᱭ ᱠᱟᱱᱟ ᱠᱚ ᱱᱩᱠᱩ ᱫᱚ? ᱡᱟᱦᱟᱸᱭ ᱠᱩᱲᱤ ᱜᱤᱫᱽᱨᱟᱹ ᱵᱚᱱ ᱟᱹᱜᱩᱭᱮ ᱠᱟᱱᱟ, ᱩᱱᱤ ᱨᱤᱱ ᱮᱸᱜᱟᱛ ᱛᱮᱫ, ᱚᱱᱟ ᱦᱚᱪᱪᱷᱮ ᱮᱸᱜᱟᱛ, ᱮᱸᱜᱟ ᱵᱤᱸᱫᱤ ᱜᱟᱱᱟᱜ ᱵᱚᱱ ᱞᱟᱹᱭᱟ᱾ ᱟᱨ ᱩᱱᱤ ᱡᱟᱦᱟᱸᱭ, ᱩᱱᱤ ᱮᱸᱜᱟᱛ ᱨᱮᱱ ᱮᱸᱜᱟᱛ ᱛᱮᱫ, ᱚᱱᱟ ᱫᱚ ᱦᱮᱲᱮ᱾ ᱟᱨ ᱩᱱᱤ ᱡᱟᱦᱟᱸᱭ ᱠᱩᱲᱤ ᱜᱤᱫᱽᱨᱟᱹ ᱨᱮᱱ ᱟᱯᱟᱛ ᱨᱮᱱ ᱮᱸᱜᱟᱛ ᱛᱮᱫ, ᱚᱱᱟ ᱦᱩᱭᱩᱜ ᱠᱟᱱᱟ ᱵᱚᱸᱜᱟ᱾ ᱮᱱᱛᱮ ᱠᱷᱟᱱ ᱤᱧ ᱱᱚᱣᱟ ᱠᱩᱠᱞᱤ ᱟᱛᱮ ᱜᱤᱧ ᱨᱩᱣᱟᱹᱲ ᱦᱤᱡᱩᱜ ᱠᱟᱱᱟ ᱦᱟᱸᱜ᱾ ᱜᱚᱝᱠᱮ, ᱤᱧ ᱱᱚᱣᱟ ᱠᱩᱠᱞᱤ ᱟᱛᱮ ᱜᱤᱧ ᱨᱩᱣᱟᱹᱲ ᱦᱤᱡᱩᱜ ᱠᱟᱱᱟ, ᱢᱮᱱᱠᱷᱟᱱ ᱱᱟᱥᱮᱱᱟᱜ ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱥᱟᱱᱛᱟᱲ ᱥᱟᱶᱛᱟ ᱨᱮᱱᱟᱜ ᱱᱟᱜᱟᱢ ᱥᱟᱶ ᱥᱟᱶᱛᱮ ᱰᱚᱠᱴᱚᱨ ᱵᱤ ᱟᱨ ᱟᱢᱵᱮᱫᱠᱚᱨ ᱵᱟᱵᱚᱫ ᱛᱮᱦᱚᱸ᱾ ᱮᱱᱛᱮ ᱠᱷᱟᱱ ᱡᱤᱨᱟᱹᱣ ᱥᱮᱱᱚᱜ ᱢᱟᱲᱟᱝ ᱨᱮ ᱥᱚᱢᱟᱭ ᱜᱚᱢᱠᱮ ᱴᱷᱮᱱ ᱢᱤᱫᱴᱟᱝ ᱠᱩᱠᱞᱤᱧ ᱫᱚᱦᱚ ᱞᱮᱫᱟ᱾ ᱚᱱᱟᱨᱮ ᱥᱚᱢᱟᱭ ᱜᱚᱢᱠᱮ ᱞᱟᱹᱭᱮᱫ ᱛᱟᱦᱮᱸᱫ ᱡᱮ ᱠᱩᱲᱤ ᱜᱤᱫᱟᱹᱨ ᱠᱚᱫᱚ ᱵᱟᱹᱱ ᱠᱚᱦᱚᱸ ᱵᱚᱱ ᱮᱢᱟ ᱠᱚᱣᱟ, ᱥᱚᱨᱮᱥ ᱴᱷᱟᱶ ᱨᱮᱵᱚᱱ ᱫᱚᱦᱚ ᱠᱚᱣᱟ, ᱚᱱᱟᱛᱮ ᱩᱱᱠᱩ ᱞᱟᱹᱜᱤᱫ ᱛᱮ ᱡᱟᱦᱟᱸ ᱮᱸᱜᱟ ᱵᱚᱸᱜᱟ ᱦᱮᱲᱮ ᱡᱟᱦᱟᱸ ᱥᱤᱨᱯᱟᱹ ᱠᱚᱵᱚᱱ ᱮᱢᱟ ᱠᱚᱣᱟ, ᱥᱟᱶ ᱥᱟᱶᱛᱮ ᱱᱚᱰᱮ ᱯᱚᱱ ᱴᱟᱠᱟ ᱦᱚᱸᱠᱚ ᱮᱢᱟ ᱠᱚᱣᱟ, ᱡᱟᱦᱟᱸ ᱛᱤᱱᱟᱹᱜ ᱵᱟᱲᱟᱭ ᱢᱮᱱᱟᱜ ᱟᱠᱟᱫᱟ ᱥᱟᱱᱛᱟᱲ ᱥᱟᱶᱛᱟ ᱵᱟᱵᱚᱫ ᱛᱮ᱾ ᱮᱱᱛᱮ ᱠᱷᱟᱱ ᱥᱚᱢᱟᱭ ᱜᱚᱢᱠᱮ, ᱱᱚᱰᱮ ᱠᱩᱠᱞᱤ ᱱᱚᱝᱠᱟ ᱦᱤᱡᱩᱜᱚᱜ ᱠᱟᱱᱟ ᱡᱮ ᱚᱱᱟ ᱠᱚ ᱥᱟᱹᱲᱤ ᱮᱢ ᱠᱟᱛᱮᱫ, ᱛᱟᱯᱚᱨᱮ ᱠᱩᱲᱤ ᱯᱟᱥᱴᱟ ᱨᱮᱱ ᱢᱟᱹᱡᱷᱤ ᱯᱚᱱ ᱴᱟᱠᱟ ᱦᱟᱛᱟᱣ ᱠᱟᱛᱮᱫ ᱩᱱᱤ ᱠᱩᱲᱤ ᱜᱤᱫᱽᱨᱟᱹ ᱫᱚᱠᱚ ᱟᱹᱠᱷᱨᱤᱧ ᱜᱤᱰᱤ ᱠᱟᱭ ᱠᱟᱱᱟ, ᱩᱱᱤ ᱫᱚᱠᱚ ᱥᱟᱦᱟ ᱜᱤᱰᱤ ᱠᱟᱭ ᱠᱟᱱᱟ, ᱟᱯᱱᱟᱨ ᱡᱟᱦᱟᱸᱭ ᱮᱸᱜᱟᱛ ᱟᱯᱟᱛᱟᱜ ᱡᱟᱦᱟᱸ ᱥᱚᱢᱯᱚᱛᱛᱤ ᱠᱟᱱᱟ ᱚᱱᱟ ᱠᱷᱚᱱ ᱠᱚ ᱪᱷᱩᱰᱟᱹᱨ ᱠᱟᱭ ᱠᱟᱱᱟ᱾ ᱠᱟᱱᱟ᱾ ᱱᱚᱣᱟ ᱫᱚ ᱪᱷᱩᱰᱟᱹᱨ ᱨᱮᱱᱟᱜ ᱫᱚ ᱦᱚᱭᱛᱳ ᱢᱚᱪᱟ ᱠᱚ ᱞᱟᱹᱭ ᱮᱫᱟ ᱱᱚᱣᱟ ᱠᱟᱛᱷᱟ, ᱩᱱᱤ ᱠᱩᱲᱤ ᱜᱤᱫᱽᱨᱟᱹ ᱱᱚᱝᱠᱟ ᱢᱟᱹᱱ ᱠᱟᱛᱮ ᱠᱚ ᱤᱫᱤᱭᱮ ᱠᱟᱱᱟ ᱡᱮ ᱱᱚᱣᱟ ᱴᱮᱱᱟ ᱠᱷᱚᱱ ᱦᱟᱱᱟ ᱴᱮᱱᱟ ᱛᱮᱠᱚ ᱩᱪᱟᱹᱲᱮ ᱠᱟᱱᱟ᱾ ᱚᱱᱟ ᱦᱩᱭᱩᱜ ᱠᱟᱱᱟ, ᱱᱩᱭ ᱫᱚ ᱡᱟᱦᱟᱸ ᱡᱟᱦᱮᱨ ᱮᱨᱟ, ᱡᱟᱦᱟᱸ ᱫᱟᱹᱲᱩᱣᱟᱹ ᱡᱟᱦᱮᱨ ᱛᱷᱟᱱ ᱨᱮ ᱥᱟᱯᱟᱵ ᱠᱟᱱ ᱛᱟᱭ ᱫᱤᱯᱤᱞᱟᱭ, ᱩᱱᱤ ᱡᱟᱦᱟᱸᱭ ᱠᱩᱲᱤ ᱜᱤᱫᱽᱨᱟᱹ ᱜᱚᱝ ᱦᱩᱭᱩᱜ ᱠᱟᱱᱟ, ᱱᱩᱭ ᱫᱚ ᱚᱱᱟ ᱞᱮᱵᱮᱫᱟᱭ, ᱚᱱᱟᱨᱮ ᱞᱮᱵᱮᱫ ᱠᱟᱛᱮ ᱚᱱᱟᱨᱮ ᱫᱩᱲᱩᱵ ᱟᱭ᱾ ᱛᱟᱦᱞᱮ ᱱᱩᱭᱟᱜ ᱛᱤᱱᱟᱹᱜ ᱢᱟᱹᱱ ᱠᱟᱱᱟ? ᱚᱠᱚᱭ ᱠᱟᱱᱟᱭ ᱱᱩᱭ ᱫᱚ? ᱱᱩᱭ ᱫᱚ ᱥᱤᱥᱤᱨᱡᱟᱹᱣᱤᱡ, ᱡᱟᱦᱟᱸᱭ ᱫᱚ ᱡᱟᱦᱮᱨ ᱮᱨᱟ ᱡᱟᱦᱟᱸᱭ ᱢᱟᱹᱱᱮ ᱫᱚᱦᱚᱭ ᱫᱚ, ᱩᱱᱤ ᱴᱷᱟᱹᱠᱨᱟᱹᱱ ᱠᱟᱱᱟᱭ, ᱥᱤᱥᱤᱨᱡᱚᱱ ᱨᱟᱹᱲ ᱠᱟᱱᱟᱭ, ᱩᱱᱤ ᱟᱭᱳ ᱨᱮᱱ ᱪᱚᱴ ᱨᱮᱱ ᱟᱭᱳ ᱠᱟᱱᱟᱭ᱾ ᱛᱟᱦᱞᱮ ᱩᱱᱤ ᱚᱱᱟ ᱫᱟᱹᱲᱩᱣᱟᱹ ᱛᱮ ᱛᱩᱞ ᱩᱫᱩᱜ ᱠᱟᱛᱮ ᱚᱱᱟ ᱥᱮᱨᱣᱟ ᱨᱮ, ᱟᱵᱚᱣᱟᱜ ᱥᱮᱨᱢᱟ ᱪᱚᱴ ᱨᱮ ᱵᱟᱯᱞᱟ ᱦᱩᱭᱩᱜ ᱠᱟᱱᱟ, ᱢᱟᱹᱱᱢᱤ ᱥᱟᱫᱚᱢ ᱨᱮ ᱴᱷᱟᱹᱠᱩᱨᱮ ᱟᱬᱜᱚ ᱟᱠᱟᱱᱟ, ᱟᱨ ᱡᱟᱦᱟᱸᱭ ᱫᱚ ᱢᱟᱨᱟᱝ ᱵᱩᱨᱩ ᱨᱩᱯ ᱨᱮ, ᱡᱟᱶᱟᱭ ᱨᱩᱯ ᱨᱮ ᱱᱚᱰᱮ ᱱᱚᱣᱟ ᱠᱟᱹᱢᱤ ᱨᱮ ᱥᱟᱯᱟᱵ ᱟᱠᱟᱱᱟ᱾ ᱟᱨ ᱫᱟᱹᱲᱩᱣᱟᱹ ᱪᱚᱴ ᱨᱮ ᱴᱷᱟᱹᱠᱨᱟᱹᱱ ᱮ ᱟᱬᱜᱚ ᱟᱠᱟᱱᱟ, ᱡᱟᱦᱟᱸᱭ ᱫᱚ ᱡᱟᱦᱮᱨ ᱮᱨᱟ ᱨᱩᱯ ᱨᱮ, ᱵᱟᱹᱦᱩ ᱠᱩᱲᱤᱭᱟᱜ ᱨᱩᱯ ᱨᱮ ᱱᱩᱭ ᱚᱱᱟ ᱠᱟᱹᱢᱤᱭᱮᱫᱟ ᱥᱮᱨᱢᱟ ᱪᱚᱴ ᱨᱮ᱾ ᱛᱟᱦᱞᱮ ᱱᱩᱭ ᱡᱟᱦᱟᱸ ᱠᱚ ᱤᱫᱤᱭᱮ ᱠᱟᱱᱟ, ᱵᱟᱠᱚ ᱵᱤᱫᱟᱹᱭᱮ ᱠᱟᱱᱟ᱾ ᱪᱮᱫᱟᱜ ᱠᱚ ᱵᱤᱫᱟᱹᱭᱮᱭᱟ? ᱚᱱᱟ ᱢᱤᱫᱴᱮᱱ ᱞᱚᱴᱟ ᱫᱟᱜ ᱠᱚ ᱫᱚᱲᱚᱢ ᱮᱫᱟ᱾ ᱱᱚᱰᱮ ᱠᱷᱚᱱ ᱟᱵᱚ ᱯᱚᱨᱚᱢᱯᱚᱨᱟ ᱥᱤᱥᱤᱨᱡᱚᱱ ᱨᱟᱹᱲ ᱞᱟᱦᱟ ᱨᱮᱜᱮ ᱠᱚ ᱤᱫᱤᱭᱮ ᱠᱟᱱᱟ᱾ ᱠᱟᱨᱚᱱ ᱯᱨᱚᱠᱨᱤᱛᱤ ᱟᱨ ᱯᱩᱨᱩᱥ, ᱢᱟᱱᱮ ᱵᱟᱹᱦᱩ ᱮᱵᱚᱝ ᱡᱟᱶᱟᱭ, ᱱᱩᱠᱤᱱᱟᱜ ᱥᱮ ᱴᱷᱟᱹᱠᱩᱨ ᱟᱨ ᱴᱷᱟᱹᱠᱨᱟᱹᱱ, ᱱᱩᱠᱤᱱᱟᱜ ᱢᱚᱫᱽᱫᱷᱮ ᱨᱮ ᱟᱭᱳ ᱟᱨ ᱵᱟᱵᱟ, ᱱᱚᱣᱟ ᱦᱤᱸᱥ ᱨᱮ ᱵᱟᱝ ᱢᱤᱞᱚᱱ ᱞᱮᱱᱠᱷᱟᱱ ᱴᱷᱟᱹᱠᱩᱨᱟᱜ ᱥᱤᱨᱡᱚᱱ ᱞᱟᱦᱟᱜᱼᱟ ᱪᱤᱠᱟᱹᱛᱮ? ᱟᱵᱚ ᱚᱱᱟᱛᱮ ᱩᱱᱤ ᱫᱚ ᱢᱟᱹᱱ ᱮᱢ ᱠᱟᱛᱮ ᱱᱚᱣᱟ ᱚᱲᱟᱜ ᱠᱷᱚᱱᱟᱜ ᱦᱟᱱᱟ ᱚᱲᱟᱜ ᱠᱚ ᱤᱫᱤᱭᱮ ᱠᱟᱱᱟ, ᱢᱟᱛᱠᱚᱢ ᱵᱩᱴᱟᱹᱭ ᱫᱟᱠᱚ, ᱢᱟᱹᱡᱷᱤ ᱠᱤᱱ ᱜᱟᱞᱢᱟᱨᱟᱣ ᱠᱟᱱᱟ ᱠᱤᱱ, ᱡᱮ ᱤᱧ ᱢᱟ ᱩᱱᱫᱤᱱ ᱫᱚ ᱱᱚᱰᱮ ᱛᱟᱦᱮᱸ ᱠᱟᱱ ᱛᱮ ᱤᱧ ᱦᱚᱸ ᱡᱟᱝ ᱢᱟ ᱡᱟᱝ, ᱛᱚᱨᱚᱡ ᱢᱟ ᱛᱚᱨᱚᱡ, ᱢᱟᱛᱠᱚᱢ ᱵᱩᱴᱟᱹ ᱨᱮᱠᱚ ᱜᱟᱞᱢᱟᱨᱟᱣ ᱮᱫᱟ᱾ ᱢᱟᱛᱠᱚᱢ ᱪᱮᱫ ᱠᱟᱱᱟ? ᱡᱟᱦᱟᱸ ᱵᱩᱴᱟᱹ ᱨᱮᱜᱮ ᱦᱩᱭᱩᱜ ᱫᱚ, ᱟᱨ ᱠᱩᱞᱦᱤ ᱢᱩᱪᱟᱹᱫ ᱨᱮᱠᱚ, ᱚᱱᱟ ᱫᱚ ᱢᱟᱛᱠᱚᱢ ᱵᱩᱴᱟᱹ ᱠᱚ ᱢᱮᱛᱟᱜᱼᱟ᱾ ᱱᱚᱣᱟ ᱠᱟᱨᱚᱱ ᱛᱮᱜᱮ ᱡᱮ ᱢᱚᱧᱪᱚᱯᱩᱨᱤ ᱨᱮ ᱴᱷᱟᱹᱠᱨᱟᱹᱱ ᱫᱚ ᱢᱟᱛᱠᱚᱢ ᱫᱟᱨᱮ ᱨᱩᱯ ᱨᱮ ᱢᱮᱱᱟᱭᱟ, ᱟᱨ ᱴᱷᱟᱹᱠᱩᱨ ᱫᱚ ᱥᱟᱨᱡᱚᱢ ᱫᱟᱨᱮ ᱨᱩᱯ ᱨᱮ ᱢᱮᱱᱟᱭᱟ᱾ ᱢᱟᱛᱠᱚᱢ ᱫᱟᱨᱮ ᱨᱩᱯ ᱨᱮ ᱢᱮᱱᱟᱭ ᱠᱷᱟᱹᱛᱤᱨ ᱛᱮ ᱱᱩᱭ ᱠᱩᱲᱤ ᱜᱤᱫᱽᱨᱟᱹ ᱥᱤᱠᱷᱟᱹ ᱯᱟᱲᱦᱟᱣ ᱨᱮᱱᱟᱜ ᱡᱟᱦᱟᱸ ᱢᱩᱪᱟᱹᱫ ᱵᱤᱫᱟᱹᱭ ᱮᱢᱚᱜ ᱨᱮᱱᱟᱜ ᱡᱟᱦᱟᱸ ᱠᱟᱹᱢᱤ ᱦᱚᱨᱟ, ᱞᱚᱴᱟ ᱫᱟᱜ ᱫᱚᱲᱚᱢ ᱠᱟᱛᱮ ᱠᱚ ᱵᱤᱫᱟᱹᱭᱮ ᱠᱟᱱ ᱫᱚ, ᱢᱟᱛᱠᱚᱢ ᱵᱩᱴᱟᱹ ᱨᱮᱱᱟᱜ ᱠᱟᱛᱷᱟ ᱠᱚ ᱛᱷᱩᱛᱤᱭᱮᱫ ᱫᱚ, ᱚᱱᱟ ᱫᱚ ᱢᱟᱛᱠᱚᱢ ᱵᱩᱴᱟᱹ ᱠᱟᱱᱟ, ᱢᱟᱱᱮ ᱟᱭᱳᱣᱟᱜ ᱠᱟᱛᱷᱟ ᱠᱚ ᱥᱤᱠᱷᱟᱹᱣᱟᱭ ᱠᱟᱱᱟ᱾ ᱛᱟᱦᱞᱮ ᱱᱚᱣᱟ ᱞᱮᱠᱟᱛᱮ ᱱᱩᱭ ᱫᱚ ᱢᱤᱫ ᱞᱚᱴᱟ ᱫᱟᱜ ᱦᱟᱸᱰᱮ ᱪᱟᱞᱟᱜ ᱠᱟᱱᱟ, ᱱᱚᱣᱟ ᱫᱚ ᱵᱟᱝ ᱵᱤᱫᱟᱹᱭᱚᱜ ᱠᱟᱱᱟ᱾ ᱡᱟᱦᱟᱸ ᱴᱟᱠᱟ ᱮᱢ ᱦᱩᱭ ᱠᱟᱱᱟ, ᱟᱹᱠᱷᱨᱤᱧ ᱫᱚ ᱵᱟᱝ ᱦᱩᱭ ᱠᱟᱱᱟ᱾ ᱱᱚᱣᱟ ᱫᱚ ᱜᱚᱱᱚᱝ ᱢᱟᱹᱱ ᱮᱢ ᱦᱩᱭ ᱠᱟᱱᱟ, ᱠᱩᱲᱤ ᱜᱤᱫᱽᱨᱟᱹ ᱢᱟᱹᱱ᱾ ᱱᱚᱣᱟ ᱫᱚ ᱛᱤᱱᱟᱹᱜ ᱴᱟᱠᱟ ᱠᱟᱱᱟ? 7 ᱴᱟᱠᱟ ᱪᱮ 3 ᱴᱟᱠᱟ, 5 ᱴᱟᱠᱟ, ᱱᱚᱣᱟ ᱫᱚ ᱢᱤᱫᱴᱟᱝ ᱯᱨᱚᱛᱤᱠ ᱠᱟᱱᱟ, ᱢᱟᱹᱱ ᱮᱢᱚᱜ ᱦᱩᱭᱩᱜ ᱠᱟᱱᱟ᱾ ᱚᱱᱟ ᱦᱚᱛᱮᱡ ᱛᱮ ᱟᱵᱚ ᱱᱚᱣᱟ ᱠᱩᱲᱤ ᱜᱤᱫᱽᱨᱟᱹ ᱢᱟᱹᱱ ᱢᱮᱱᱟᱜ ᱠᱷᱟᱹᱛᱤᱨ ᱛᱮ ᱟᱵᱚ ᱯᱚᱱ ᱯᱨᱚᱛᱷᱟ ᱟᱵᱚ ᱥᱚᱢᱟᱡᱽ ᱨᱮ ᱵᱟᱝ ᱵᱚᱞᱚ ᱟᱠᱟᱱᱟ᱾ ᱱᱚᱣᱟ ᱥᱚᱢᱟᱡᱽ ᱨᱮᱱᱟᱜ ᱵᱮᱵᱚᱥᱛᱷᱟ ᱡᱟᱦᱟᱸᱭ ᱡᱩᱫᱤ ᱛᱟᱞᱚᱢ ᱯᱟᱨ ᱚᱪᱚᱜᱟᱵᱚᱱ, ᱛᱟᱦᱚᱞᱮ ᱟᱵᱚᱣᱟᱜ ᱡᱟᱦᱟᱸ ᱵᱤᱥᱮᱥᱚᱛᱟ, ᱟᱵᱚ ᱱᱩᱱ ᱢᱟᱨᱟᱝ ᱡᱮ ᱵᱮᱵᱚᱥᱛᱷᱟ, ᱟᱵᱚ ᱠᱩᱲᱤ ᱜᱤᱫᱽᱨᱟᱹ ᱟᱵᱚᱣᱟᱜ ᱯᱚᱱ ᱯᱨᱚᱛᱷᱟ ᱨᱮ ᱢᱤᱫᱴᱟᱝ ᱦᱚᱸ ᱵᱟᱠᱚ ᱜᱩᱡᱩᱜ ᱛᱟᱵᱚᱱᱟ᱾ ᱟᱵᱚ ᱵᱟᱨᱭᱟ ᱢᱟᱹᱡᱷᱤ ᱴᱷᱤᱠ ᱠᱤᱱ ᱜᱟᱞᱢᱟᱨᱟᱣ ᱜᱚᱴᱟᱭᱟ ᱠᱤᱱ, ᱞᱟᱹᱭᱟ ᱠᱤᱱ, "ᱡᱟᱝ ᱜᱚ ᱡᱟᱝ ᱛᱚᱨᱚᱡ ᱛᱚᱨᱚᱡ ᱮᱢᱟᱫ ᱢᱮᱭᱟ, ᱢᱮᱱᱠᱷᱟᱱ ᱞᱩᱛᱩᱨ ᱢᱟᱭᱟᱢ ᱟᱨ ᱱᱚᱣᱟ ᱡᱤᱣᱤ ᱟᱸᱥ ᱫᱚᱧ ᱯᱟᱸᱡᱟᱭ ᱜᱮᱭᱟ᱾" ᱛᱟᱦᱚᱞᱮ ᱱᱚᱜᱼᱚᱭ ᱡᱮ ᱢᱤᱫᱴᱟᱝ ᱠᱟᱛᱷᱟ ᱢᱮᱱᱟᱜ ᱛᱟᱵᱚᱱ ᱫᱚ, ᱟᱵᱚ ᱱᱚᱣᱟ ᱡᱟᱦᱟᱸ ᱦᱟᱺᱰᱤ ᱨᱮᱱᱟᱜ ᱡᱟᱦᱟᱸ ᱠᱟᱛᱷᱟ ᱚᱱᱟ ᱵᱚ ᱞᱟᱹᱭᱮᱫ ᱛᱟᱦᱮᱱ, ᱞᱟᱹᱭ ᱢᱤᱫᱴᱟᱝ ᱚᱱᱟ ᱠᱟᱛᱷᱟ ᱞᱟᱹᱭ ᱫᱚ ᱪᱮᱫ ᱞᱮᱠᱟᱱᱟᱜ ᱟᱵᱚ ᱥᱤᱥᱴᱮᱢ ᱨᱮᱱᱟᱜ ᱠᱟᱹᱢᱤ ᱢᱮᱱᱟᱜᱼᱟ᱾ ᱯᱳᱭᱞᱳ ᱡᱮ ᱦᱤᱞᱳᱜ ᱦᱟᱺᱰᱤ ᱢᱚᱧᱪᱚᱯᱩᱨᱤ ᱨᱮ ᱞᱤᱴᱟᱹ, ᱡᱟᱦᱮᱨ ᱮᱨᱟᱭ, ᱯᱤᱞᱪᱩ ᱵᱩᱰᱷᱤ ᱫᱚᱦᱚ ᱦᱚᱪᱚ ᱞᱮᱫᱮᱭᱟ, ᱚᱱᱟ ᱦᱟᱺᱰᱤ ᱨᱮᱱᱟᱜ ᱨᱟᱥᱟ ᱛᱮ ᱮᱱᱦᱤᱞᱳᱜ ᱱᱩᱠᱩ ᱥᱮᱱᱤᱴᱟᱭᱤᱡᱽ ᱦᱩᱭ ᱞᱮᱱᱟ᱾ ᱥᱮᱨᱢᱟᱯᱩᱨᱤ ᱠᱚ ᱡᱟᱦᱟᱸ ᱩᱜᱽᱞᱤ ᱞᱮᱱᱟ, ᱩᱜᱽᱞᱤ ᱚᱱᱟ ᱦᱟᱺᱰᱤ ᱨᱟᱥᱟ ᱛᱮ ᱟᱹᱨᱩᱵ ᱠᱟᱛᱮ ᱛᱚᱵᱮ ᱱᱟᱹᱲ ᱜᱮᱫ ᱦᱩᱭ ᱞᱮᱱᱟ᱾ ᱛᱟᱦᱞᱮ ᱚᱱᱟ ᱦᱟᱺᱰᱤ ᱨᱮᱱᱟᱜ ᱞᱟᱹᱠᱛᱤ ᱫᱚ ᱩᱱ ᱥᱚᱢᱚᱭ ᱫᱚ ᱟᱵᱚ ᱥᱚᱢᱟᱡᱽ ᱨᱮ ᱚᱱᱟ ᱥᱮᱱᱤᱴᱟᱭᱡᱮᱥᱚᱱ ᱞᱟᱹᱜᱤᱫ ᱦᱮᱡ ᱞᱮᱱᱟ᱾ ᱚᱱᱟ ᱚᱱᱠᱟᱱᱟᱜ ᱠᱟᱹᱢᱤ ᱠᱟᱱᱟ᱾ ᱛᱚ ᱱᱤᱛᱚᱜ ᱱᱚᱣᱟ ᱥᱟᱢᱚᱜᱽᱨᱤ ᱟᱵᱚ ᱡᱟᱦᱟᱸ ᱵᱮᱯᱟᱨ ᱫᱚ, ᱚᱱᱟ ᱫᱚ ᱱᱤᱛᱚᱜ ᱱᱩᱠᱩ ᱡᱮ ᱠᱩᱲᱤ ᱜᱤᱫᱽᱨᱟᱹ ᱠᱚ ᱵᱤᱫᱟᱹᱭ ᱠᱟᱱᱟ, ᱡᱮ ᱟᱹᱠᱷᱨᱤᱧ ᱠᱟᱱᱟ ᱠᱚ, ᱱᱚᱣᱟ ᱠᱟᱛᱷᱟ ᱫᱚ ᱠᱟᱛᱷᱟ ᱨᱮᱱᱟᱜ ᱠᱚ ᱞᱟᱹᱭ᱾ ᱟᱹᱰᱤ ᱦᱚᱲ ᱱᱚᱝᱠᱟ ᱠᱚ ᱢᱮᱱᱟ, ᱠᱩᱞᱤᱭᱟ ᱡᱮ, "ᱧᱩᱛ ᱧᱤᱫᱟᱹ ᱠᱟᱲᱟᱝ ᱠᱩᱪᱟᱝ ᱛᱚᱠᱟᱢ ᱪᱟᱞᱟᱜ ᱵᱟᱹᱵᱩ ᱨᱟᱡᱚᱱ ᱵᱟᱡᱚᱱ, ᱛᱚᱠᱟᱢ ᱪᱟᱞᱟᱜ ᱵᱟᱹᱵᱩ ᱨᱟᱡᱚᱱ ᱵᱟᱡᱚᱱ, ᱟᱭᱳᱭ ᱵᱤᱫᱟᱹᱧ ᱠᱟᱱᱟ, ᱵᱟᱵᱟᱭ ᱤᱫᱤᱧ ᱠᱟᱱᱟ, ᱤᱧ ᱫᱩᱧ ᱪᱟᱞᱟᱜ ᱠᱟᱱᱟ ᱫᱩᱣᱟᱹᱨ ᱥᱤᱸᱫᱩᱨ᱾" ᱟᱫᱚ ᱟᱭᱳᱭ ᱠᱩᱞᱤᱭᱮᱭᱟ ᱡᱮ ᱚᱱᱟ ᱴᱟᱠᱟᱭ ᱮᱢᱟᱭᱟ, 16 ᱟᱱᱟ ᱢᱤᱫᱴᱟᱝ, 1 ᱴᱟᱠᱟ ᱢᱚᱪᱟᱨᱮ ᱮᱢᱟᱭᱟ, ᱟᱵᱟᱨ ᱯᱮ ᱫᱷᱟᱣ ᱩᱞᱟᱹᱭᱟ, ᱢᱮᱱᱠᱷᱟᱱ ᱚᱠᱟᱛᱮ ᱵᱮᱴᱟᱢ ᱪᱟᱞᱟᱜ ᱠᱟᱱᱟ? ᱟᱫᱚ ᱱᱩᱭᱮ ᱞᱟᱹᱭᱟ ᱡᱮ ᱟᱢ ᱞᱟᱹᱜᱤᱫ ᱜᱚᱜᱚᱨ ᱥᱟᱞᱚ ᱚᱲᱟᱜ ᱞᱩᱠᱷᱤ ᱟᱹᱜᱩᱧ ᱪᱟᱞᱟᱜ ᱠᱟᱱᱟ᱾ ᱟᱫᱚ ᱟᱵᱚ ᱦᱚᱲ ᱠᱚ ᱚᱱᱟ ᱠᱚ ᱞᱟᱹᱭ ᱢᱮ, ᱠᱟᱹᱲᱢᱤ ᱟᱹᱜᱩᱧ ᱪᱟᱞᱟᱜ ᱠᱟᱱᱟ᱾ ᱚᱱᱟ ᱫᱚ ᱥᱤᱥᱴᱮᱢ ᱫᱚ ᱵᱟᱝ ᱠᱟᱱᱟ᱾ ᱟᱵᱟᱨ ᱚᱱᱮ ᱚᱱᱟ, ᱛᱟᱦᱞᱮ ᱩᱱᱤ ᱚᱲᱟᱜ ᱞᱩᱠᱷᱤ, ᱜᱚᱜᱚᱨ ᱥᱟᱞᱚ ᱚᱲᱟᱜ ᱞᱩᱠᱷᱤ ᱟᱹᱜᱩ ᱪᱟᱞᱟᱜ ᱠᱟᱱᱟ, ᱩᱱᱤ ᱫᱚ ᱚᱱᱟ ᱠᱤᱨᱤᱧ ᱟᱹᱜᱩ ᱫᱚ ᱵᱟᱭ ᱪᱟᱞᱟᱜ ᱠᱟᱱᱟ᱾ ᱱᱩᱭ ᱛᱚ ᱱᱚᱣᱟ ᱟᱭᱟᱜ ᱯᱤᱲᱦᱤ ᱟᱹᱛᱤᱧᱚᱜ ᱛᱟᱭᱟ, ᱱᱩᱱᱟᱹᱜ ᱢᱟᱹᱱ ᱢᱮᱱᱟᱜ ᱛᱟᱭᱟ᱾ ᱛᱟᱦᱞᱮ ᱟᱨᱚ ᱱᱚᱜᱼᱚᱭ ᱛᱚ ᱩᱞ ᱥᱟᱠᱟᱢ ᱛᱮ ᱫᱟᱜ ᱤᱨᱪᱤᱭᱟᱭ ᱠᱟᱱᱟ, ᱚᱱᱟ ᱫᱚ ᱥᱟᱹᱜᱩᱱ ᱫᱟᱜ ᱠᱤᱱ ᱛᱤᱨᱯᱤ ᱡᱚᱝ ᱠᱟᱱᱟ᱾ ᱟᱵᱚᱣᱟᱜ ᱡᱚᱢᱥᱤᱢ ᱵᱤᱱᱛᱤ ᱨᱮᱱᱟᱜ ᱚᱱᱟ ᱩᱞᱟᱜ ᱤᱭᱟᱹ ᱢᱮᱱᱟᱜ ᱛᱟᱵᱚᱱᱟ, ᱦᱤᱸᱥ ᱢᱮᱱᱟᱜ ᱛᱟᱵᱚᱱᱟ᱾ ᱟᱫᱚ ᱟᱵᱚ ᱱᱩᱠᱩ ᱦᱚᱲ ᱠᱚ ᱞᱟᱹᱭᱫᱟ, "ᱢᱟ ᱫᱟᱞᱮ ᱢᱮ, ᱫᱟᱞᱮ ᱢᱮ, ᱢᱩᱪᱟᱹᱫ ᱫᱟᱞ ᱫᱟᱞᱮ ᱢᱮ, ᱢᱟ ᱢᱟᱹᱭ ᱫᱟᱞᱮ ᱢᱮ᱾" ᱱᱚᱜᱼᱚᱭ ᱡᱮ ᱱᱚᱣᱟ ᱠᱟᱛᱷᱟ ᱦᱮᱡ ᱠᱟᱱᱟ, ᱱᱚᱣᱟ ᱠᱚᱫᱚ ᱵᱟᱹᱲᱤᱡ ᱠᱟᱱᱟ᱾ ᱚᱱᱠᱟ ᱦᱟᱺᱰᱤ ᱧᱩ ᱦᱮᱡ ᱠᱟᱱᱟ, ᱦᱟᱺᱰᱤ ᱫᱚ ᱟᱵᱚ ᱢᱟᱹᱱᱢᱤᱭᱟᱜ ᱵᱚᱸᱜᱟᱭ ᱞᱟᱹᱜᱤᱫ ᱜᱮ, ᱧᱩᱭ ᱞᱟᱹᱜᱤᱫ ᱫᱚ ᱵᱟᱝ᱾ ᱱᱤᱛᱚᱜ ᱫᱚ ᱧᱩ ᱠᱚ ᱚᱠᱚᱭ ᱡᱩᱫᱤ ᱵᱩᱞᱚᱜ ᱠᱷᱟᱱ ᱫᱚ ᱚᱱᱟ ᱫᱟᱭᱤᱛᱛᱚ ᱥᱚᱢᱟᱡᱽ ᱦᱟᱛᱟᱣᱟ? ᱵᱟᱵᱚᱱ ᱦᱟᱛᱟᱣᱟ᱾ ᱛᱚ ᱱᱚᱜᱼᱚ ᱱᱚᱝᱠᱟ ᱞᱮᱠᱟᱛᱮ ᱟᱵᱚ ᱟᱭᱳᱣᱟᱜ ᱢᱟᱹᱱ ᱨᱮᱱᱟᱜ ᱡᱟᱦᱟᱸ ᱠᱟᱛᱷᱟ, ᱟᱵᱚᱣᱟᱜ ᱠᱩᱲᱤ ᱜᱤᱫᱽᱨᱟᱹ ᱟᱹᱠᱷᱨᱤᱧ ᱫᱚ ᱵᱟᱭ ᱟᱹᱠᱷᱨᱤᱧᱚᱜ ᱠᱟᱱᱟ, ᱠᱩᱲᱤ ᱜᱤᱫᱽᱨᱟᱹ ᱞᱚᱴᱟ ᱫᱟᱜ ᱥᱮᱱᱚᱜ ᱠᱟᱱᱟ, ᱢᱤᱫᱴᱟᱝ ᱞᱚᱴᱟ ᱠᱷᱚᱱ ᱟᱨ ᱢᱤᱫᱴᱟᱝ᱾ ᱮᱠᱟᱞ᱾ ᱢᱟᱱᱮ ᱢᱤᱫ ᱚᱲᱟᱜ ᱠᱷᱚᱱ ᱟᱨ ᱢᱤᱫ ᱚᱲᱟᱜ ᱨᱮ ᱩᱪᱟᱹᱲᱚᱜ ᱠᱟᱱᱟᱭ, ᱢᱟᱹᱱ ᱥᱟᱛᱟᱞᱟᱜ ᱜᱮ ᱩᱪᱟᱹᱲᱚᱜ ᱠᱟᱱᱟ᱾ ᱢᱮᱱᱠᱷᱟᱱ ᱤᱧ ᱱᱚᱰᱮ ᱟᱨᱦᱚᱸ ᱢᱤᱫᱴᱟᱝ ᱠᱩᱠᱞᱤ ᱱᱚᱰᱮᱧ ᱟᱹᱜᱩᱭᱟ, ᱥᱩᱵᱳᱫᱷ ᱜᱚᱢᱠᱮ ᱴᱷᱮᱱᱤᱧ ᱫᱚᱦᱚᱭᱟ᱾ ᱛᱤᱦᱤᱧ ᱞᱮᱠᱟᱱ ᱫᱤᱱ ᱨᱮ ᱡᱩᱫᱤ ᱧᱮᱞᱚᱜᱚᱜᱼᱟ, ᱥᱟᱶᱛᱟ ᱟᱹᱨᱤ ᱟᱨ ᱨᱟᱡᱽ ᱟᱹᱨᱤ, ᱱᱚᱣᱟ ᱠᱤᱱ ᱛᱟᱞᱟᱨᱮ ᱵᱷᱮᱱᱮᱜᱟᱨ ᱫᱚ ᱪᱮᱫ ᱢᱮᱱᱟᱜ ᱟᱠᱟᱫᱟ, ᱥᱮ ᱢᱤᱫ ᱜᱮᱭᱟ ᱥᱟᱶᱛᱟ ᱟᱹᱨᱤ ᱨᱟᱡᱽ ᱟᱹᱨᱤ? ᱟᱪᱪᱷᱟ, ᱦᱮᱸ, ᱟᱫᱚ ᱵᱷᱮᱱᱮᱜᱟᱨ ᱫᱚ ᱵᱟᱝ ᱵᱷᱮᱱᱮᱜᱟᱨ ᱨᱮᱦᱚᱸ ᱱᱟᱥᱮᱱᱟᱜ ᱵᱷᱮᱱᱮᱜᱟᱨ ᱫᱚ ᱢᱮᱱᱟᱜᱼᱟ᱾ ᱥᱟᱶᱛᱟ ᱟᱹᱨᱤ ᱨᱮᱫᱚ ᱢᱟᱹᱱᱢᱤ ᱥᱟᱶᱛᱟ ᱨᱮᱱ ᱪᱮᱫ ᱞᱮᱠᱟ ᱛᱮᱠᱚ ᱪᱟᱞᱟᱜᱼᱟ, ᱪᱮᱫ ᱞᱮᱠᱟᱛᱮ ᱟᱠᱚᱣᱟᱜ ᱫᱤᱱ ᱠᱚ ᱠᱷᱮᱢᱟᱣ ᱛᱟᱠᱚᱣᱟ, ᱱᱚᱣᱟ ᱫᱚ ᱥᱟᱶᱛᱟ ᱜᱮ ᱧᱮᱞᱟᱭ᱾ ᱱᱚᱜᱼᱚᱭ ᱡᱮᱢᱚᱱ ᱠᱚᱞᱮ ᱵᱟᱞᱮ ᱠᱚ ᱦᱮᱡ ᱞᱮᱱᱠᱷᱟᱱ ᱡᱟᱦᱟᱸ ᱠᱟᱹᱢᱤ ᱠᱚ ᱦᱩᱭᱩᱜ ᱠᱟᱱᱟ, ᱱᱚᱣᱟ ᱢᱚᱬᱮ ᱢᱟᱦᱟ, ᱪᱷᱟᱹᱴᱭᱟᱹᱨ, ᱱᱚᱣᱟ ᱠᱚᱫᱚ ᱠᱤᱱᱛᱩ ᱥᱚᱨᱠᱟᱨ ᱫᱚ, ᱮᱰᱢᱤᱱᱤᱥᱴᱨᱮᱥᱚᱱ ᱫᱚ ᱵᱟᱭ ᱧᱮᱞ ᱮᱫᱟ, ᱱᱚᱣᱟ ᱫᱚ ᱥᱚᱢᱟᱡᱽ ᱜᱮ ᱧᱮᱞᱟᱭ᱾ ᱪᱮᱫ ᱞᱮᱠᱟ ᱠᱟᱛᱮ ᱵᱟᱯᱞᱟ ᱦᱩᱭᱩᱜᱼᱟ, ᱥᱩᱱᱩᱢ ᱥᱟᱥᱟᱝ ᱚᱡᱚᱜ ᱠᱷᱚᱱ ᱮᱦᱚᱵ ᱠᱟᱛᱮ ᱴᱳᱴᱟᱞ ᱵᱟᱯᱞᱟ ᱨᱮᱱᱟᱜ ᱯᱨᱚᱥᱮᱥ ᱪᱮᱫ ᱞᱮᱠᱟᱛᱮ ᱠᱚᱢᱯᱞᱤᱴᱚᱜᱼᱟ, ᱱᱚᱣᱟ ᱫᱚ ᱟᱵᱚ ᱫᱚ ᱟᱛᱳ ᱢᱚᱬᱮ ᱦᱚᱲᱮ ᱧᱮᱞᱟ᱾ ᱯᱨᱚᱛᱛᱮᱠᱴᱤ ᱥᱚᱢᱟᱡᱽ ᱨᱮ ᱚᱱᱟ ᱫᱚ ᱢᱮᱱᱟᱜᱼᱟ᱾ ᱟᱫᱚ ᱨᱟᱥᱴᱨᱚ ᱫᱚ ᱱᱚᱣᱟᱭ ᱚᱫᱷᱤᱠᱟᱨᱮ ᱮᱢ ᱟᱠᱟᱫ ᱵᱚᱱᱟ, ᱯᱨᱚᱛᱛᱮᱠ ᱥᱚᱢᱟᱡᱽ ᱟᱠᱚᱣᱟᱜ ᱚᱱᱟ ᱢᱮᱨᱮᱡᱽ ᱮᱠᱴ ᱞᱮᱠᱟᱛᱮ ᱪᱟᱞᱟᱜ ᱛᱟᱠᱚᱣᱟ᱾ ᱡᱮᱢᱚᱱ ᱦᱤᱱᱫᱩ ᱢᱮᱨᱮᱡᱽ ᱮᱠᱴ ᱫᱚ ᱥᱯᱮᱥᱟᱞ ᱢᱮᱨᱮᱡᱽ ᱮᱠᱴ 1955 ᱞᱮᱠᱟᱛᱮ, ᱟᱨ ᱟᱵᱚᱣᱟᱜ ᱫᱚ ᱥᱯᱮᱥᱟᱞ ᱢᱮᱨᱮᱡᱽ ᱮᱠᱴ 1954 ᱞᱮᱠᱟᱛᱮ᱾ ᱟᱫᱚ ᱟᱵᱚᱣᱟᱜ ᱱᱚᱣᱟ ᱥᱟᱢᱟᱡᱤᱠ ᱠᱟᱹᱢᱤ ᱥᱚᱨᱠᱟᱨ ᱫᱚ ᱥᱤᱠᱨᱤᱛᱤ ᱮᱢ ᱟᱠᱟᱫᱟᱭ᱾ ᱚᱱᱟ ᱦᱚᱛᱮᱡ ᱛᱮ ᱟᱵᱚ ᱫᱚ ᱠᱳᱨᱴ ᱨᱮ ᱵᱟᱯᱞᱟᱜ ᱟᱨ ᱵᱟᱵᱚᱱ ᱵᱟᱯᱞᱟᱜ, ᱱᱚᱣᱟ ᱫᱚ ᱠᱤᱱᱛᱩ ᱥᱚᱨᱠᱟᱨᱮ ᱮᱠᱥᱮᱯᱴᱟ᱾ ᱱᱚᱜᱼᱚᱭ ᱱᱮᱛᱟᱨ ᱦᱚᱸ ᱧᱮᱞ ᱯᱮ, ᱡᱟᱦᱟᱸᱭ ᱠᱚ ᱜᱚᱡ ᱜᱩᱨ ᱞᱮᱱᱠᱷᱟᱱ ᱪᱟᱹᱠᱨᱤ ᱚᱠᱛᱚ, ᱩᱱᱤ ᱫᱚ ᱠᱳᱨᱴ ᱨᱮ ᱵᱟᱹᱠᱤᱱ ᱵᱟᱯᱞᱟ ᱟᱠᱟᱱ ᱨᱮᱦᱚᱸ ᱥᱚᱨᱠᱟᱨᱮ ᱵᱟᱛᱟᱣ ᱮᱫᱟ᱾ ᱠᱟᱨᱚᱱ ᱟᱵᱚ ᱥᱟᱱᱛᱟᱲᱟᱜ ᱱᱚᱣᱟ ᱫᱚ ᱥᱚᱨᱠᱟᱨ ᱫᱚ ᱢᱟᱱᱟᱣ ᱟᱠᱟᱫ ᱜᱮᱭᱟ᱾ ᱟᱫᱚ ᱯᱨᱚᱥᱟᱥᱚᱱ ᱨᱮᱫᱚ ᱦᱚᱲᱟᱜ ᱯᱟᱵᱽᱞᱤᱠ ᱤᱭᱩᱴᱤᱞᱤᱴᱤ ᱠᱚ ᱧᱮᱞᱟ᱾ ᱫᱷᱚᱨᱚ ᱢᱤᱫᱴᱟᱝ ᱮᱞᱟᱠᱟ ᱨᱮ ᱦᱚᱲ, ᱫᱤᱠᱩ, ᱛᱩᱲᱩᱠ ᱥᱟᱱᱟᱢ ᱠᱚᱜᱮ ᱢᱮᱱᱟᱜ ᱠᱚᱣᱟ᱾ ᱚᱸᱰᱮ ᱢᱤᱫᱴᱟᱝ ᱦᱚᱨ ᱫᱚᱨᱠᱟᱨ᱾ ᱚᱱᱟ ᱫᱚ ᱦᱚᱨ ᱫᱚᱭ ᱛᱮᱭᱟᱨᱟ ᱥᱚᱨᱠᱟᱨ, ᱢᱟᱱᱮ ᱮᱰᱢᱤᱱᱤᱥᱴᱨᱮᱥᱚᱱ ᱠᱷᱚᱱ᱾ ᱧᱩ ᱫᱟᱜ, ᱤᱞᱮᱠᱴᱨᱤᱥᱤᱴᱤ ᱥᱮ ᱟᱨᱦᱚᱸ ᱡᱟᱦᱟᱸ ᱞᱮᱠᱟᱱᱟᱜ ᱜᱮ ᱯᱟᱵᱽᱞᱤᱠ ᱤᱭᱩᱴᱤᱞᱤᱴᱤ ᱫᱚ ᱚᱱᱟᱭ ᱧᱮᱞᱟ᱾ ᱟᱨ ᱟᱵᱚ ᱥᱟᱢᱟᱡᱤᱠ ᱵᱤᱥᱚᱭ ᱠᱚᱫᱚ ᱟᱵᱚᱨᱮᱱ ᱥᱚᱢᱟᱡᱽ ᱨᱮᱱ ᱦᱚᱲ ᱚᱱᱟ ᱫᱚᱠᱚ ᱧᱮᱞ ᱛᱟᱵᱚᱱᱟ᱾ ᱚᱱᱟ ᱠᱟᱨᱚᱱ ᱛᱮ ᱥᱚᱢᱟᱡᱽ ᱥᱟᱶ ᱨᱟᱡᱽᱱᱤᱛᱤ ᱨᱮᱱᱟᱜ ᱫᱚ ᱠᱤᱱᱛᱩ ᱠᱷᱟᱹᱯᱟᱹᱨᱤᱭᱟᱹ ᱫᱚ ᱵᱟᱹᱱᱩᱜᱼᱟ᱾ ᱛᱚᱵᱮ ᱯᱚᱨᱚᱥᱯᱚᱨ ᱯᱚᱨᱚᱥᱯᱚᱨ ᱨᱮᱱ ᱯᱚᱨᱤᱯᱩᱨᱚᱠ ᱠᱟᱱᱟ ᱠᱤᱱ᱾ ᱥᱚᱢᱟᱡᱽ ᱡᱟᱦᱟᱸ ᱠᱚᱭ ᱠᱟᱹᱢᱤᱭᱟ, ᱚᱱᱟ ᱦᱚᱸ ᱫᱤᱥᱚᱢ ᱵᱤᱨᱩᱫᱽ ᱨᱮᱫᱚ ᱵᱟᱝ ᱪᱟᱞᱟᱜᱼᱟ᱾ ᱫᱤᱥᱚᱢ ᱡᱟᱦᱟᱸᱭ ᱠᱟᱹᱢᱤᱭᱟ, ᱚᱱᱟ ᱥᱚᱢᱟᱡᱽ ᱵᱤᱨᱩᱫᱽ ᱨᱮᱫᱚ ᱵᱟᱝ ᱪᱟᱞᱟᱜᱼᱟ᱾ ᱚᱱᱟ ᱫᱚ ᱢᱤᱫᱴᱟᱝ ᱤᱭᱩᱴᱳᱯᱤᱭᱟᱱ ᱥᱳᱥᱟᱭᱴᱤ, ᱱᱚᱣᱟ ᱜᱮ ᱦᱚᱣᱟ ᱩᱪᱤᱛ᱾ ᱠᱤᱱᱛᱩ ᱟᱹᱰᱤ ᱠᱷᱮᱛᱨᱮ ᱴᱷᱚᱯᱚᱠᱟᱣ ᱦᱩᱭᱩᱜ ᱜᱮᱭᱟ ᱟᱵᱚᱨᱮᱱ ᱟᱹᱭᱩᱨᱤᱭᱟᱹ ᱠᱚᱣᱟᱜ ᱵᱷᱩᱞ ᱠᱟᱨᱚᱱ ᱛᱮ᱾ ᱠᱤᱪᱷᱩ ᱦᱚᱲ ᱠᱚ ᱢᱚᱱᱮ ᱜᱮᱭᱟ ᱡᱮ ᱨᱟᱡᱽᱟᱹᱨᱤ ᱪᱷᱟᱲᱟ ᱵᱟᱭ ᱜᱟᱱᱚᱜᱼᱟ, ᱟᱨ ᱠᱤᱪᱷᱩ ᱦᱚᱲ ᱠᱚ ᱢᱮᱱᱟ ᱵᱟᱝ, ᱨᱟᱡᱽᱟᱹᱨᱤ ᱨᱮᱱᱟᱜ ᱞᱟᱹᱠᱛᱤ ᱵᱟᱹᱱᱩᱜᱼᱟ᱾ ᱠᱤᱱᱛᱩ ᱡᱤᱱᱤᱥᱴᱟᱜ ᱫᱚ ᱦᱩᱭᱩᱜ ᱠᱟᱱᱟ, ᱨᱟᱡᱽᱱᱳᱭᱛᱤᱠ ᱠᱟᱹᱢᱤ ᱠᱚᱫᱚ ᱠᱳᱱᱳ ᱢᱤᱫᱴᱟᱝ ᱥᱚᱢᱟᱡᱽ ᱪᱮᱛᱟᱱ ᱨᱮ ᱵᱟᱫᱽᱫᱷᱚᱵᱟᱫᱷᱚᱠᱚᱛᱟ ᱵᱟᱹᱱᱩᱜ ᱛᱟᱭᱟ, ᱠᱤᱱᱛᱩ ᱥᱚᱢᱟᱡᱽ ᱨᱮᱱ ᱦᱚᱲᱟᱜ ᱫᱚ ᱵᱟᱫᱽᱫᱷᱚᱵᱟᱫᱷᱚᱠᱚᱛᱟ ᱢᱮᱱᱟᱜᱼᱟ᱾ ᱟᱢ ᱧᱮᱞ ᱢᱮ, ᱢᱤᱫᱴᱟᱝ ᱜᱤᱫᱽᱨᱟᱹᱭ ᱩᱭᱩᱜ ᱞᱮᱱᱠᱷᱟᱱ ᱥᱚᱨᱠᱟᱨ ᱪᱮᱫ ᱦᱚᱸ ᱵᱟᱭ ᱞᱟᱹᱭ ᱨᱮᱦᱚᱸ ᱥᱚᱢᱟᱡᱽ ᱨᱮᱱ ᱦᱚᱲ ᱚᱱᱟ ᱞᱤᱭᱮ ᱠᱚ ᱫᱟᱹᱲ ᱫᱷᱟᱯᱟ ᱠᱚ᱾ ᱱᱚᱜᱼᱚᱭ ᱡᱮ ᱱᱩᱭ ᱜᱤᱫᱽᱨᱟᱹ ᱫᱷᱩᱲᱤ ᱫᱷᱟᱹᱨᱛᱤ ᱨᱮ ᱱᱚᱜᱼᱚᱭ ᱚᱢᱚᱱᱮᱱ ᱫᱚ, ᱱᱩᱭᱟᱜ ᱪᱮᱫ ᱦᱩᱭᱩᱜᱼᱟ? ᱚᱱᱟᱛᱮ ᱥᱚᱢᱟᱡᱽ ᱨᱮᱱ ᱢᱩᱠᱷᱤᱭᱟᱹ ᱠᱚ, ᱟᱛᱳ ᱢᱚᱬᱮ ᱦᱚᱲ ᱠᱚ ᱫᱩᱲᱩᱵ ᱠᱟᱛᱮ ᱩᱱᱤ ᱥᱚᱢᱟᱡᱽ ᱨᱮᱠᱚ ᱟᱛᱟᱝ ᱫᱟᱨᱟᱢᱮ ᱠᱟᱱᱟ, ᱮᱠᱥᱮᱯᱴ ᱠᱮᱫᱮᱭᱟ ᱠᱚ᱾ ᱚᱱᱟ ᱦᱚᱛᱮᱡ ᱛᱮ ᱱᱚᱣᱟ ᱥᱳᱥᱟᱞ ᱨᱤᱪᱩᱣᱟᱞᱥ, ᱚᱱᱟᱛᱮ ᱮᱱᱟᱝ ᱵᱟᱢ ᱞᱟᱹᱭᱮᱫ ᱛᱟᱵᱚᱱ ᱛᱟᱦᱮᱸᱜᱼᱟ, ᱥᱟᱶᱦᱮᱫ ᱥᱟᱶᱛᱮ ᱫᱷᱚᱨᱚᱢ ᱨᱮᱱᱟᱜ ᱪᱮᱫ ᱥᱟᱹᱜᱟᱹᱭ ᱢᱮᱱᱟᱜᱼᱟ? ᱚᱸᱰᱮ ᱜᱮᱛᱚ ᱥᱟᱶᱦᱮᱫ ᱥᱟᱶᱛᱮ ᱫᱚ ᱱᱚᱜᱼᱚᱭ ᱟᱵᱚ ᱵᱚᱱ ᱧᱮᱞ ᱟᱠᱟᱫᱟ, ᱚᱱᱟ ᱫᱷᱚᱨᱚᱢ ᱨᱮᱱᱟᱜ ᱡᱟᱦᱟᱸ ᱠᱟᱹᱢᱤ ᱠᱚ ᱡᱷᱚᱛᱚ ᱜᱮ ᱥᱟᱦᱤᱛᱛᱚ ᱨᱮᱱᱟᱜ ᱥᱚᱢᱵᱷᱟᱨ ᱠᱟᱱᱟ᱾ ᱱᱚᱜᱼᱚᱭ ᱪᱷᱟᱹᱴᱭᱟᱹᱨ ᱥᱚᱢᱚᱭ ᱵᱚᱱ ᱞᱟᱹᱭᱟ, ᱪᱮᱫ ᱠᱚ ᱟᱵᱚ ᱵᱚᱱ ᱟᱸᱡᱚᱢ ᱟᱠᱟᱫᱟ, ᱪᱷᱟᱹᱴᱭᱟᱹᱨ ᱨᱮ ᱱᱚᱝᱠᱟ ᱞᱟᱹᱭᱟ, "ᱟᱢᱜᱮ ᱵᱟᱵᱟ ᱯᱤᱞᱪᱩ ᱦᱟᱲᱟᱢ, ᱟᱢᱜᱮ ᱟᱭᱳ ᱯᱤᱞᱪᱩ ᱵᱩᱲᱦᱤ, ᱡᱟᱱᱟᱢ ᱵᱟᱵᱟ ᱵᱤᱱ ᱡᱟᱱᱟᱢ ᱠᱤᱫᱤᱧ, ᱡᱟᱹᱛ ᱵᱟᱵᱟ ᱜᱚ ᱵᱟᱵᱟ ᱵᱤᱱ ᱮᱢᱟᱫᱤᱧ, ᱤᱧ ᱫᱚ ᱵᱟᱵᱟ, ᱤᱧ ᱫᱚ ᱵᱟᱵᱟ, ᱫᱤᱥᱚᱢ ᱵᱟᱹᱱᱩᱜ ᱛᱤᱧ᱾ ᱟᱛᱱᱟᱜ ᱥᱟᱠᱟᱢ ᱨᱮ ᱦᱚᱵᱚᱨ ᱠᱟᱛᱮ ᱡᱟᱹᱛ ᱵᱟᱹᱵᱩ ᱞᱤᱧ ᱮᱢᱟᱫ ᱢᱮ, ᱡᱟᱹᱛ ᱵᱟᱹᱵᱩ ᱡᱟ ᱡᱟᱹᱛᱤ ᱠᱷᱮᱨᱣᱟᱲ, ᱞᱮ ᱞᱮᱸᱜᱮᱫ, ᱞᱮ ᱞᱮᱸᱜᱮᱫ, ᱫᱤᱥᱚᱢ ᱵᱟᱹᱵᱩ ᱡᱟ ᱢᱮᱱᱟᱜ ᱛᱟᱢ, ᱟᱢ ᱡᱟ ᱵᱟᱹᱵᱩ, ᱟᱢ ᱡᱟ ᱵᱟᱹᱵᱩ, ᱫᱤᱥᱚᱢ ᱞᱮ ᱞᱮᱸᱜᱮᱫ᱾" ᱟᱫᱚ ᱚᱠᱟ ᱚᱲᱟᱜ ᱨᱮ ᱦᱩᱭ ᱠᱟᱱᱟ, ᱩᱱᱠᱩᱣᱟᱜ ᱚᱱᱟ ᱯᱟᱹᱨᱤᱥ ᱞᱟᱹᱭ ᱠᱟᱛᱮ ᱱᱚᱝᱠᱟ ᱠᱚ ᱥᱮᱨᱮᱧᱟ᱾ ᱱᱚᱣᱟ ᱫᱚ ᱥᱟᱦᱤᱛᱛᱚ ᱨᱮᱱᱟᱜ ᱢᱤᱫᱴᱟᱝ ᱚᱝᱥᱚ ᱠᱟᱱᱟ᱾ ᱱᱚᱜᱼᱚᱭ ᱡᱮ ᱟᱛᱱᱟᱜ ᱥᱟᱠᱟᱢ, ᱱᱚᱰᱮ ᱦᱚᱸ ᱟᱵᱚ ᱵᱚᱱ ᱵᱟᱲᱟᱭᱟ, ᱟᱛᱱᱟᱜ ᱫᱟᱨᱮ ᱦᱚᱸ ᱠᱤᱱᱛᱩ ᱢᱤᱫᱴᱟᱝ ᱟᱵᱚ ᱵᱚᱸᱜᱟ ᱪᱤᱱ ᱛᱮᱜᱮ ᱩᱱᱤ ᱫᱚ ᱫᱷᱟᱹᱨᱛᱤ ᱨᱮ ᱢᱮᱱᱟᱭᱟ᱾ ᱯᱨᱚᱛᱛᱮᱠᱴᱤ ᱱᱚᱣᱟ ᱫᱟᱨᱮ, ᱚᱱᱮ ᱥᱟᱹᱨᱤ ᱫᱷᱚᱨᱚᱢ ᱯᱟᱸᱡᱟ ᱥᱚᱢᱚᱭ ᱡᱟᱦᱟᱸ ᱡᱟᱦᱟᱸ ᱫᱟᱨᱮ ᱠᱚᱨᱮ ᱮᱲᱮ ᱟᱛᱱᱟᱜ, ᱞᱮᱯᱮᱡ ᱛᱮᱨᱮᱞ ᱠᱚ ᱡᱟᱦᱟᱸ ᱠᱚᱵᱚᱱ ᱧᱟᱢ ᱟᱹᱜᱩ ᱟᱠᱟᱫ ᱛᱮ, ᱢᱩᱪᱟᱹᱫ ᱨᱮ ᱥᱟᱹᱨᱤ ᱥᱟᱨᱡᱚᱢ ᱫᱟᱨᱮ ᱵᱩᱴᱟᱹ ᱨᱮ ᱫᱷᱚᱨᱚᱢ ᱧᱟᱢ ᱩᱛᱟᱹᱨ ᱠᱟᱛᱮ ᱫᱷᱚᱨᱢᱤᱭᱚ ᱵᱤᱫᱷᱟᱱ ᱡᱟᱦᱟᱸ ᱛᱚᱞ ᱮᱱ ᱛᱟᱵᱚᱱᱟ, ᱥᱟᱱᱟᱢᱟᱜ ᱜᱮ ᱠᱤᱱᱛᱩ ᱴᱷᱟᱹᱠᱩᱨᱡᱤᱭᱟᱜ ᱱᱤᱨᱫᱮᱥ ᱛᱮ, ᱴᱷᱟᱹᱠᱨᱟᱹᱱᱟᱜ ᱱᱤᱨᱫᱮᱥ ᱛᱮ ᱞᱤᱴᱟᱹ ᱜᱚᱰᱮᱛ ᱥᱟᱱᱟᱢᱟᱜ ᱮ ᱠᱚᱢᱯᱞᱤᱴ ᱦᱚᱪᱚ ᱟᱠᱟᱫ ᱵᱚᱱᱟ, ᱢᱟᱹᱱᱢᱤ ᱢᱤᱫᱴᱟᱝ ᱴᱤᱪᱤᱝ ᱮ ᱮᱢ ᱟᱠᱟᱫ ᱵᱚᱱᱟ᱾ ᱚᱸᱰᱮ ᱠᱷᱚᱱ ᱜᱮ ᱥᱤᱨᱡᱟᱹᱣ ᱮᱱᱟ ᱟᱵᱚᱣᱟᱜ ᱥᱟᱶᱦᱮᱫ᱾ ᱠᱤᱱᱛᱩ ᱚᱱᱟᱛᱮ ᱥᱟᱶᱦᱮᱫ ᱨᱮᱱᱟᱜ ᱟᱥᱚᱞ ᱡᱩᱫᱤᱢ ᱞᱟᱹᱭᱟ ᱠᱷᱚᱱᱤ, ᱚᱱᱟ ᱫᱚ ᱟᱵᱚᱣᱟᱜ ᱡᱚᱢᱥᱤᱢ ᱵᱤᱱᱛᱤ᱾ ᱦᱚᱸᱜᱼᱚ ᱱᱚᱣᱟ ᱜᱮ ᱠᱟᱱᱟ ᱠᱟᱛᱷᱟ᱾ ᱠᱟᱡᱮᱭ ᱨᱟᱥᱴᱨᱚ ᱥᱟᱶ, ᱨᱟᱡᱽᱱᱤᱛᱤ ᱥᱟᱶ ᱥᱚᱢᱟᱡᱽᱱᱤᱛᱤ ᱨᱮᱱᱟᱜ ᱫᱚ ᱠᱷᱟᱹᱯᱟᱹᱨᱤᱭᱟᱹ ᱦᱚᱸ ᱵᱟᱹᱱᱩᱜᱼᱟ᱾ ᱠᱷᱟᱹᱞᱤ ᱟᱫᱚ ᱯᱨᱚᱭᱳᱜᱽ ᱥᱚᱢᱚᱭ ᱠᱤᱪᱷᱩ ᱠᱤᱪᱷᱩ ᱦᱚᱲ ᱠᱚ ᱵᱷᱩᱞ ᱠᱷᱟᱹᱛᱤᱨ ᱛᱮᱜᱮ ᱢᱤᱫᱴᱟᱝ ᱵᱷᱩᱞ ᱵᱷᱟᱵᱽᱱᱟ ᱚᱸᱰᱮ ᱦᱤᱡᱩᱜᱼᱟ᱾ ᱚᱱᱮ ᱡᱮᱢᱚᱱ ᱮᱱᱟᱝ ᱮᱢ ᱞᱟᱹᱭᱫᱟ, ᱚᱠᱚᱭ ᱠᱚᱪᱚ ᱠᱚ ᱞᱟᱹᱭ ᱠᱟᱫᱟ, ᱚᱱᱟ ᱟᱠᱷᱨᱤᱧ ᱜᱤᱰᱤᱭᱮᱫ ᱠᱚᱣᱟ ᱠᱩᱲᱤ ᱜᱤᱫᱽᱨᱟᱹ᱾ ᱵᱟᱝ, ᱟᱠᱷᱨᱤᱧ ᱜᱤᱰᱤ ᱫᱚ ᱵᱟᱝ ᱛᱚ᱾ ᱟᱵᱚ ᱛᱚ ᱱᱚᱜᱼᱚᱭ ᱩᱱᱠᱩ ᱟᱹᱰᱤ ᱢᱟᱹᱱ ᱟᱛᱮ ᱜᱮᱵᱚᱱ ᱵᱤᱫᱟᱹᱭᱮᱫ ᱠᱚᱣᱟ᱾ ᱩᱱᱤ ᱫᱚ ᱚᱸᱰᱮ ᱡᱟᱦᱟᱸ ᱚᱲᱟᱜ ᱨᱮᱠᱚ ᱛᱟᱞᱟ ᱚᱲᱟᱜᱮᱭᱟ, ᱚᱸᱰᱮ ᱨᱤᱱᱤᱡ ᱠᱤᱱᱛᱩ ᱩᱱᱤᱜᱮ ᱚᱸᱰᱮᱱᱤᱡ, ᱢᱟᱱᱮ ᱪᱮᱫ ᱞᱮᱠᱟ, ᱨᱟᱱᱤ ᱞᱮᱠᱟ, ᱩᱱᱤ ᱚᱸᱰᱮᱱᱤᱡ ᱡᱷᱚᱛᱚ ᱨᱚᱠᱚᱢ ᱩᱱᱤᱭᱟᱜ ᱚᱫᱷᱤᱠᱟᱨ ᱩᱱᱤᱭᱟᱜ ᱛᱟᱦᱮᱱ ᱠᱟᱱ ᱛᱟᱭᱟ᱾ ᱚᱱᱟᱛᱮ ᱫᱟᱸᱥᱟᱭ ᱮᱱᱮᱡ ᱥᱚᱢᱚᱭ ᱡᱚᱠᱷᱚᱱ ᱵᱚᱱ ᱧᱮᱞᱟ, ᱚᱲᱟᱜ ᱨᱤᱱᱤᱡ ᱵᱟᱹᱦᱩ ᱴᱷᱮᱱ ᱩᱱ ᱫᱚ ᱡᱷᱚᱛᱚ ᱦᱚᱲ ᱜᱮᱠᱚ ᱜᱚᱸᱰᱟ᱾ ᱦᱮᱸ, ᱚᱱᱮ ᱡᱚᱠᱷᱚᱱ ᱟᱠᱚ ᱫᱟᱸᱥᱟᱭ ᱮᱱᱮᱡ ᱠᱟᱛᱮ ᱡᱚᱠᱷᱚᱱ ᱠᱚ ᱥᱚᱝ ᱟᱠᱚ ᱠᱟᱱᱟ, ᱯᱟᱹᱭ ᱛᱮᱜᱮ ᱯᱟᱹᱭᱞᱟᱹ ᱛᱮ ᱥᱚᱝ ᱟᱞᱮᱯᱮ, ᱦᱟᱴᱟᱜ ᱛᱮᱜᱮ ᱥᱚᱞᱚᱝ ᱟᱞᱮᱯᱮ, ᱱᱚᱜᱼᱚᱭ ᱱᱚᱣᱟ ᱠᱟᱛᱷᱟ ᱠᱚ ᱡᱮ ᱢᱮᱱᱟᱜᱼᱟ, ᱚᱠᱚᱭᱮ ᱮᱢ ᱮᱫᱟ? ᱩᱱᱤ ᱚᱲᱟᱜ ᱨᱤᱱᱤᱡ ᱡᱟᱦᱟᱸᱭ ᱩᱱᱤ ᱱᱟᱠᱷᱟᱭ ᱵᱟᱯᱞᱟ ᱠᱟᱛᱮ ᱵᱟᱹᱦᱩᱲᱤᱭᱟᱹ ᱦᱮᱡ ᱮᱱᱟ, ᱚᱱᱟ ᱚᱲᱟᱜ ᱨᱤᱱᱤᱡ ᱟᱡ ᱢᱟᱹᱞᱤᱠ ᱞᱮᱠᱟᱛᱮ᱾ ᱠᱟᱡᱮᱭ ᱱᱚᱰᱮ ᱟᱠᱷᱨᱤᱧ ᱜᱤᱰᱤ ᱨᱮᱱᱟᱜ ᱠᱟᱛᱷᱟ ᱫᱚ ᱵᱟᱝ, ᱱᱚᱝᱠᱟᱱ ᱴᱟᱨᱢ ᱠᱚᱫᱚ ᱤᱧᱟᱹᱜ ᱢᱚᱱᱮ ᱦᱩᱭᱩᱜ ᱠᱟᱱᱟ ᱟᱵᱚ ᱫᱚ ᱵᱟᱵᱚᱱ ᱞᱟᱹᱭ ᱞᱮᱠᱷᱟᱱ ᱜᱮ ᱵᱷᱟᱜᱮᱭᱟ, ᱠᱟᱨᱚᱱ ᱱᱚᱣᱟ ᱫᱚ ᱟᱵᱚ ᱛᱮᱫᱚ ᱟᱵᱚ ᱨᱮᱱ ᱦᱚᱲ ᱵᱟᱵᱚᱱ ᱠᱷᱟᱴᱚ ᱠᱚᱣᱟ᱾ ᱟᱫᱚ ᱦᱚᱸᱜᱼᱚ ᱱᱚᱣᱟ ᱜᱮ ᱤᱧ ᱫᱩᱧ ᱞᱟᱹᱭᱟ, ᱨᱟᱡᱽᱱᱤᱛᱤ ᱫᱚ ᱨᱟᱡᱽᱱᱤᱛᱤ ᱴᱷᱮᱱ ᱜᱮ, ᱚᱱᱟ ᱫᱚ ᱨᱟᱥᱴᱨᱚ ᱱᱤᱛᱤ ᱠᱚᱭ ᱤᱭᱟᱹᱭᱟ, ᱟᱱᱛᱚᱨᱡᱟᱛᱤᱠ ᱥᱚᱢᱯᱚᱨᱠᱚ ᱠᱚᱭ ᱧᱮᱞ ᱛᱟᱭᱟ, ᱚᱨᱛᱷᱚᱱᱤᱛᱤ ᱪᱤᱠᱟᱹᱛᱮ ᱵᱮᱠᱟᱨ ᱥᱚᱢᱚᱥᱥᱟ ᱥᱚᱢᱟᱫᱷᱟᱱᱚᱜᱼᱟ, ᱪᱤᱠᱟᱹᱛᱮ ᱢᱟᱹᱱᱢᱤ ᱡᱚᱢ ᱧᱩ ᱦᱚᱨᱚᱜ ᱵᱟᱸᱫᱮ ᱵᱚᱦᱚᱜ ᱥᱩᱱᱩᱡ ᱴᱷᱟᱶ ᱠᱚ ᱧᱟᱢᱟ, ᱡᱟᱦᱟᱸ ᱠᱚ ᱞᱟᱹᱭᱟ ᱛᱷᱨᱤ ᱤᱠᱳᱱᱚᱢᱤᱠ ᱣᱟᱱᱴᱥ, ᱦᱮᱸ, fooding, lodging, clothing and shelter. ᱟᱫᱚ ᱦᱚᱸᱜᱼᱚ ᱱᱚᱣᱟ ᱠᱚᱫᱚ ᱨᱟᱡᱽᱱᱤᱛᱤᱭᱟᱜ ᱠᱟᱹᱢᱤ ᱠᱟᱱᱟ᱾ ᱟᱨ ᱥᱚᱢᱟᱡᱽ ᱱᱤᱛᱤ ᱥᱮ ᱫᱷᱚᱨᱚᱢ ᱨᱮᱱᱟᱜ ᱱᱤᱛᱤ ᱫᱚ ᱥᱟᱶᱛᱟ ᱴᱷᱤᱠ ᱴᱷᱟᱠ ᱠᱚ ᱧᱮᱞᱟ, ᱥᱟᱶᱛᱟ ᱡᱟᱛᱮ ᱟᱞᱚ ᱵᱟᱹᱲᱤᱡᱚᱜ ᱢᱟ᱾ ᱚᱱᱟ ᱦᱚᱛᱮᱡ ᱛᱮ ᱦᱤᱱᱫᱩ ᱥᱚᱢᱟᱡᱽ ᱫᱚ ᱵᱟᱠᱚ ᱫᱟᱲᱮ ᱠᱟᱣᱫᱟ ᱵᱚᱨᱯᱚᱱ ᱯᱨᱚᱛᱷᱟ ᱟᱴᱚᱠ, ᱟᱨ ᱟᱵᱚ ᱥᱟᱱᱛᱟᱲ ᱥᱚᱢᱟᱡᱽ ᱫᱚᱵᱚᱱ ᱫᱟᱲᱮ ᱠᱟᱣᱫᱟ, ᱵᱚᱨᱯᱚᱱ ᱞᱮᱠᱟᱱ ᱡᱤᱱᱤᱥ ᱜᱮ ᱵᱟᱝ ᱵᱚᱞᱚ ᱟᱠᱟᱱᱟ᱾ ᱠᱟᱨᱚᱱ ᱥᱟᱶᱛᱟ ᱨᱮᱱ ᱜᱟᱹᱠᱷᱩᱲᱤᱭᱟᱹ, ᱟᱵᱚᱨᱮᱱ ᱦᱟᱯᱲᱟᱢ ᱠᱚ ᱱᱚᱝᱠᱟ ᱜᱮᱠᱚ ᱛᱚᱞ ᱦᱚᱴᱚ ᱟᱠᱟᱫ ᱛᱟᱵᱚᱱᱟ ᱡᱮ ᱱᱚᱣᱟ ᱫᱚ ᱛᱤᱥ ᱦᱚᱸ ᱵᱟᱝ ᱞᱟᱲᱟᱜᱼᱟ᱾ ᱮᱠᱟᱞ᱾ ᱚᱱᱟ ᱦᱚᱛᱮᱡ ᱛᱮ ᱩᱱᱟᱹᱜ ᱠᱮᱴᱮᱡ ᱢᱮᱱᱟᱜ ᱛᱟᱵᱚᱱᱟ᱾ ᱦᱳᱭ᱾ ᱚᱱᱟ ᱦᱩᱭᱩᱜ ᱠᱟᱱᱟ ᱠᱟᱛᱷᱟ᱾ ᱠᱟᱡᱮ ᱥᱟᱶᱛᱟ ᱟᱨ ᱨᱟᱡᱽᱱᱤᱛᱤ ᱨᱮᱫᱚ ᱠᱟᱹᱭᱡᱟᱹ ᱠᱷᱟᱹᱯᱟᱹᱨᱤ ᱛᱟᱦᱮᱸ ᱨᱮᱱᱟᱜ ᱞᱟᱹᱠᱛᱤ ᱫᱚ ᱵᱟᱝ ᱠᱟᱱᱟ᱾ ᱵᱟᱝ ᱠᱟᱱᱟ᱾ ᱟᱨ ᱪᱮᱫᱟᱜ ᱠᱟᱹᱭᱡᱟᱹ ᱠᱷᱟᱹᱯᱟᱹᱨᱤ ᱦᱩᱭᱩᱜᱚᱜᱼᱟ? ᱡᱚᱛᱚ ᱠᱷᱚᱱ ᱢᱟᱨᱟᱝ ᱠᱟᱛᱷᱟ ᱱᱚᱣᱟ ᱠᱟᱱᱟ᱾ ᱟᱨ ᱥᱟᱶᱛᱟ ᱨᱮᱱᱟᱜ ᱡᱟᱦᱟᱸ ᱢᱤᱫᱴᱟᱝ ᱵᱷᱮᱜᱟᱨ ᱩᱯᱨᱩᱢ ᱥᱟᱱᱛᱟᱲ ᱥᱟᱶᱛᱟ ᱨᱮᱱᱟᱜ ᱢᱮᱱᱟᱜ ᱟᱠᱟᱫᱟ, ᱚᱱᱟ ᱵᱚᱱ ᱟᱸᱡᱚᱢ ᱠᱮᱫ ᱜᱮᱭᱟ᱾ ᱟᱨ ᱱᱚᱜᱼᱚᱭ ᱱᱚᱣᱟ ᱠᱚᱜᱮ ᱦᱩᱭᱩᱜ ᱠᱟᱱᱟ ᱡᱚᱛᱚ ᱠᱷᱚᱱ ᱢᱟᱨᱟᱝ ᱩᱯᱨᱩᱢ᱾ ᱡᱮ ᱦᱤᱞᱳᱜ ᱱᱚᱣᱟ ᱠᱚ ᱠᱷᱚᱱ ᱢᱤᱫᱴᱤᱡ ᱢᱤᱫᱴᱤᱡ ᱟᱫᱚᱜᱼᱟ, ᱩᱱᱫᱚ ᱮᱴᱟᱜ ᱥᱟᱶᱛᱟ ᱥᱟᱞᱟᱜ ᱛᱩᱞᱟᱹ ᱡᱚᱠᱷᱟᱜᱼᱟ, ᱮᱴᱟᱜ ᱥᱟᱶᱛᱟ ᱥᱟᱞᱟᱜ ᱢᱤᱫᱚᱜᱼᱟ, ᱩᱱ ᱫᱚ ᱥᱟᱱᱛᱟᱲ ᱥᱟᱶᱛᱟ ᱨᱮᱱᱟᱜ ᱵᱷᱮᱜᱟᱨ ᱢᱤᱫᱴᱟᱝ ᱩᱯᱨᱩᱢ ᱵᱟᱭ ᱛᱟᱦᱮᱱᱟ᱾ ᱮᱱᱛᱮ ᱠᱷᱟᱱ ᱪᱚᱞᱚ ᱟᱵᱚ ᱛᱤᱦᱤᱧ ᱵᱚᱱ ᱜᱟᱞᱢᱟᱨᱟᱣ ᱠᱮᱫᱟ ᱛᱤᱦᱤᱧ ᱥᱟᱶᱛᱟ ᱨᱮᱱᱟᱜ ᱱᱟᱜᱟᱢ ᱥᱟᱶ ᱥᱟᱶᱛᱮ ᱛᱤᱦᱤᱧ ᱰᱚᱠᱴᱚᱨ ᱵᱷᱤᱢᱨᱟᱣ ᱟᱢᱵᱮᱫᱠᱚᱨᱟᱜ ᱡᱟᱦᱟᱸ ᱜᱩᱨ ᱢᱟᱦᱟ ᱠᱟᱱᱟ, ᱚᱱᱟ ᱵᱟᱵᱚᱫ ᱛᱮ ᱱᱟᱥᱮᱱᱟᱜ ᱥᱚᱝᱵᱤᱫᱷᱟᱱ ᱟᱹᱱ ᱟᱹᱨᱤ ᱦᱚᱸᱵᱚᱱ ᱛᱩᱞᱟᱹ ᱡᱚᱠᱷᱟ ᱠᱮᱫᱟ᱾ ᱟᱨ ᱛᱤᱦᱤᱧ ᱫᱚ ᱚᱠᱛᱚ ᱦᱚᱸ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱵᱤᱫᱟᱹᱭ ᱢᱟᱲᱟᱝ ᱨᱮ ᱛᱤᱦᱤᱧᱟᱜ ᱟᱠᱷᱲᱟ ᱨᱮᱠᱤᱱ ᱥᱮᱞᱮᱫ ᱟᱠᱟᱱ ᱛᱟᱦᱮᱸᱫ ᱢᱟᱱᱚᱛᱟᱱ ᱥᱩᱵᱳᱫᱷ ᱦᱟᱸᱥᱫᱟ ᱜᱚᱢᱠᱮ, ᱰᱚᱠᱴᱚᱨ ᱥᱩᱵᱳᱫᱷ ᱦᱟᱸᱥᱫᱟ ᱜᱚᱢᱠᱮ ᱟᱨ ᱥᱟᱶᱛᱮ ᱥᱚᱢᱟᱭ ᱠᱤᱥᱠᱩ ᱜᱚᱢᱠᱮ, ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱦᱩᱭᱩᱜ ᱠᱟᱱᱟ᱾ ᱟᱨ ᱱᱤᱛ ᱚᱠᱛᱚ ᱦᱚᱸ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾